ᱥᱟᱱᱟᱢ ᱜᱮ ᱥᱟᱹᱜᱩᱱ ᱫᱟᱨᱟᱢ᱾ ᱟᱨ ᱟᱯᱮ ᱯᱮ ᱧᱮᱞ ᱮᱫᱟ ᱫᱤᱱᱟᱹᱢ ᱠᱷᱚᱵᱚᱨ, ᱟᱨ ᱫᱤᱱᱟᱹᱢ ᱠᱷᱚᱵᱚᱨ ᱨᱮᱱᱟᱜ ᱛᱮᱦᱮᱧ ᱢᱤᱫᱴᱟᱝ ᱜᱟᱯᱟᱞᱢᱟᱨᱟᱣ ᱟᱠᱷᱲᱟ ᱨᱮ ᱛᱮᱦᱮᱧ ᱢᱤᱫᱴᱟᱝ ᱱᱤᱝᱠᱟᱹᱱ ᱜᱚᱢᱠᱮ ᱵᱚᱱ ᱧᱟᱢ ᱟᱠᱟᱫᱮᱭᱟ, ᱡᱟᱦᱟᱸᱭ ᱜᱚᱢᱠᱮ ᱫᱚ ᱦᱩᱭᱩᱜ ᱠᱟᱱᱟᱭ ᱵᱟᱦᱟᱫᱩᱨ ᱥᱚᱨᱮᱱ, ᱡᱟᱦᱟᱸ ᱫᱚ ᱟᱵᱚ ᱵᱚᱱ ᱧᱮᱞ ᱟᱠᱟᱫ ᱜᱮᱭᱟ ᱟᱹᱰᱤ ᱟᱭᱢᱟ ᱚᱠᱛᱚ ᱨᱮ ᱟᱹᱰᱤ ᱴᱚᱴᱷᱟ ᱠᱚᱨᱮ ᱜᱮ ᱡᱩᱢᱤᱫ ᱢᱮᱱᱛᱮ ᱢᱤᱫᱴᱟᱝ ᱡᱟᱦᱟᱸ ᱵᱤᱡᱽᱱᱮᱥ ᱮ ᱪᱟᱞᱟᱣ ᱮᱫᱟ, ᱱᱚᱣᱟ ᱡᱩᱢᱤᱫ ᱨᱮᱱᱟᱜ ᱵᱤᱡᱽᱱᱮᱥ ᱤᱫᱤ ᱠᱟᱛᱮ ᱜᱮ ᱟᱹᱰᱤ ᱡᱟᱭᱜᱟ ᱨᱮ ᱫᱟᱬᱟ ᱟᱠᱟᱫᱟᱭ᱾ ᱟᱫᱚ ᱚᱱᱟ ᱞᱮᱠᱟᱛᱮ ᱟᱵᱚ ᱛᱤᱱᱟᱹᱜ ᱴᱟ ᱵᱚᱱ ᱞᱟᱹᱭ ᱮᱫᱟ, ᱚᱱᱟ ᱠᱷᱚᱱᱟᱜ ᱟᱨᱦᱚᱸ ᱡᱟᱹᱥᱛᱤ ᱠᱟᱭᱛᱮ ᱱᱩᱭ ᱡᱟᱦᱟᱸᱭ ᱜᱚᱢᱠᱮ ᱵᱚᱱ ᱧᱟᱢ ᱟᱠᱟᱫᱮᱭᱟ, ᱱᱩᱭᱟᱜ ᱢᱚᱪᱟ ᱠᱷᱚᱱᱟᱜ ᱵᱚᱱ ᱟᱸᱡᱚᱢᱟ᱾ ᱟᱪᱪᱷᱟ ᱜᱚᱢᱠᱮ, ᱟᱢᱟᱜ ᱦᱩᱰᱤᱧ ᱢᱟᱪᱷᱟ ᱢᱤᱫᱴᱟᱝ ᱩᱯᱨᱩᱢ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱥᱟᱱᱟᱢ ᱠᱚ ᱡᱚᱦᱟᱨ ᱜᱮ᱾ ᱟᱹᱞᱤᱧᱟᱜ ᱩᱯᱨᱩᱢ ᱫᱚ ᱥᱟᱶᱛᱟ ᱟᱹᱨᱤ ᱩᱯᱨᱩᱢ ᱞᱮᱠᱟ ᱛᱮᱫᱚ, ᱟᱹᱞᱤᱧ ᱫᱚ ᱩᱰᱤᱥᱟ ᱯᱚᱱᱚᱛ ᱛᱤᱨᱤᱧ ᱯᱤᱲ ᱨᱤᱱᱤᱡ ᱢᱤᱫᱴᱮᱡ ᱟᱹᱛᱩ, ᱵᱚᱱᱠᱟᱴᱷᱤ ᱟᱹᱛᱩ ᱨᱤᱱᱤᱡ ᱢᱟᱹᱡᱷᱤ ᱦᱚᱯᱚᱱ ᱠᱟᱱᱟᱞᱤᱧ᱾ ᱟᱨ ᱱᱚᱰᱮ ᱪᱟᱹᱠᱨᱤ ᱜᱟᱶᱛᱟ ᱠᱚᱣᱟᱜ ᱢᱤᱫᱴᱟᱝ ᱜᱟᱶᱛᱟ ᱠᱟᱱᱟ, ᱥᱟᱱᱛᱟᱲ ᱡᱩᱢᱤᱫ ᱜᱟᱶᱛᱟ᱾ ᱱᱚᱣᱟ ᱜᱟᱶᱛᱟ ᱨᱤᱱᱤᱡ ᱡᱚᱜᱚ ᱥᱩᱛᱨᱮᱛ ᱞᱮᱠᱟ ᱠᱟᱱᱟᱞᱤᱧ᱾ ᱥᱟᱶᱛᱟ ᱟᱹᱨᱤ ᱩᱯᱨᱩᱢ ᱫᱚ ᱟᱹᱞᱤᱧ ᱱᱤᱝᱠᱟᱹ ᱜᱮ᱾ ᱟᱪᱪᱷᱟ᱾ ᱟᱫᱚ ᱱᱟᱜ ᱛᱮᱦᱮᱧ ᱱᱚᱣᱟ ᱡᱟᱦᱟᱸ ᱜᱟᱯᱟᱞᱢᱟᱨᱟᱣ ᱞᱟᱹᱜᱤᱫ ᱱᱚᱰᱮ ᱱᱩᱭ ᱜᱚᱢᱠᱮ ᱵᱚᱱ ᱧᱟᱢ ᱟᱠᱟᱫᱮᱭᱟ, ᱱᱚᱣᱟ ᱫᱚ ᱦᱩᱭᱩᱜ ᱠᱟᱱᱟ, ᱱᱤᱛᱚᱜ ᱟᱹᱰᱤ ᱟᱭᱢᱟ ᱟᱹᱫᱤᱵᱟᱹᱥᱤ ᱥᱚᱝᱜᱚᱴᱷᱚᱱ ᱠᱚ ᱟᱹᱰᱤ ᱟᱭᱢᱟ ᱚᱠᱛᱚ ᱨᱮ ᱯᱚᱞᱤᱴᱤᱠᱟᱞ ᱞᱮᱠᱟᱛᱮ ᱵᱟᱝ ᱱᱚᱱ ᱯᱚᱞᱤᱴᱤᱠᱟᱞ ᱞᱮᱠᱟᱛᱮ ᱦᱚᱸ ᱠᱚ ᱞᱟᱹᱲᱦᱟᱹᱭ ᱠᱟᱱ ᱛᱟᱵᱚᱱᱟ ᱟᱵᱚᱣᱟᱜ ᱟᱹᱰᱤ ᱟᱭᱢᱟ ᱚᱫᱷᱤᱠᱟᱨ ᱥᱮ ᱥᱟᱝᱵᱤᱫᱷᱟᱱᱤᱠ ᱚᱫᱷᱤᱠᱟᱨ ᱧᱟᱢ ᱞᱟᱹᱜᱤᱫ ᱛᱮ᱾ ᱟᱫᱚ ᱚᱱᱟ ᱞᱮᱠᱟᱛᱮ ᱛᱮᱦᱮᱧ ᱱᱩᱭ ᱡᱟᱦᱟᱸ ᱜᱚᱢᱠᱮ ᱜᱟᱯᱟᱞᱢᱟᱨᱟᱣ ᱞᱟᱹᱜᱤᱫ ᱵᱚᱱ ᱧᱟᱢ ᱟᱠᱟᱫᱮᱭᱟ, ᱱᱚᱣᱟ ᱫᱚ ᱦᱩᱭᱩᱜ ᱠᱟᱱᱟ ᱥᱳᱥᱤᱭᱳ ᱯᱚᱞᱤᱴᱤᱠᱥ᱾ ᱱᱚᱣᱟ ᱥᱳᱥᱤᱭᱳ ᱯᱚᱞᱤᱴᱤᱠᱥ ᱫᱚ ᱪᱮᱫ ᱠᱟᱱᱟ ᱟᱨ ᱱᱚᱣᱟ ᱤᱫᱤ ᱠᱟᱛᱮ ᱜᱮ ᱛᱮᱦᱮᱧ ᱫᱚᱵᱚᱱ ᱜᱟᱞᱢᱟᱨᱟᱣᱟ᱾ ᱟᱫᱚ ᱜᱚᱢᱠᱮ, ᱱᱚᱜᱼᱚᱭ ᱯᱳᱭᱞᱳ ᱨᱮ ᱠᱩᱠᱞᱤ ᱛᱟᱦᱮᱱ ᱠᱟᱱᱟ ᱟᱵᱤᱱ ᱴᱷᱮᱱ ᱡᱮ ᱥᱳᱥᱤᱭᱳ ᱯᱚᱞᱤᱴᱤᱠᱥ ᱡᱟᱦᱟᱸ ᱠᱟᱛᱷᱟ ᱦᱤᱡᱩᱜ ᱠᱟᱱᱟ, ᱚᱱᱟ ᱥᱳᱥᱤᱭᱳ ᱯᱚᱞᱤᱴᱤᱠᱥ ᱫᱚ ᱪᱮᱫ ᱠᱟᱱᱟ? ᱱᱚᱣᱟ ᱤᱫᱤ ᱠᱟᱛᱮ ᱡᱩᱫᱤ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱥᱳᱥᱤᱭᱳ ᱯᱚᱞᱤᱴᱤᱠᱥ ᱫᱚ ᱡᱟᱦᱟᱸ ᱥᱳᱥᱤᱭᱳ ᱮᱡᱩᱠᱮᱥᱚᱱ ᱡᱟᱦᱟᱸ ᱞᱮᱠᱟ ᱥᱟᱶᱛᱟ ᱟᱹᱨᱤ ᱥᱮᱪᱮᱫ, ᱚᱱᱠᱟ ᱜᱮ ᱦᱩᱭᱩᱜ ᱠᱟᱱᱟ ᱥᱳᱥᱤᱭᱳ ᱯᱚᱞᱤᱴᱤᱠᱥ ᱫᱚ ᱥᱟᱶᱛᱟ ᱟᱹᱨᱤ ᱪᱮ ᱥᱟᱶᱛᱟ ᱟᱹᱨᱤ ᱛᱮ ᱡᱟᱦᱟᱸ ᱟᱵᱚ ᱨᱟᱡᱽᱱᱤᱛᱤ ᱪᱮ ᱨᱟᱡᱽᱟᱹᱨᱤ ᱵᱚᱱ ᱠᱚᱨᱟᱣᱟ, ᱚᱱᱟ ᱠᱟᱱᱟ᱾ ᱟᱨ ᱢᱮᱱᱛᱮ ᱢᱮᱱ ᱞᱮᱠᱷᱟᱡ ᱫᱚ ᱨᱟᱡᱽᱟᱹᱨᱤ ᱡᱟᱦᱟᱸ ᱟᱵᱚ ᱱᱤᱛᱚᱜ ᱵᱚᱱ ᱠᱚᱨᱟᱣᱮᱫᱼᱟ, ᱚᱱᱟ ᱥᱟᱞᱟᱜ ᱥᱚᱢᱟᱱ ᱜᱮᱵᱚᱱ ᱵᱷᱟᱹᱵᱤ ᱞᱮᱠᱷᱟᱡ ᱫᱚ ᱱᱚᱣᱟ ᱫᱚ ᱢᱤᱫ ᱞᱮᱠᱟ ᱜᱟᱱᱚᱜᱼᱟ᱾ ᱟᱨ ᱥᱟᱶᱛᱟ ᱟᱹᱨᱤ ᱫᱚ ᱡᱟᱦᱟᱸ ᱥᱟᱶᱛᱟ ᱛᱩᱞᱩᱡ ᱛᱮ ᱪᱮ ᱥᱟᱶᱛᱟ ᱨᱮᱱᱟᱜ ᱵᱷᱟᱹᱞᱟᱹᱭ ᱞᱟᱹᱜᱤᱫ ᱛᱮ ᱡᱟᱦᱟᱸ ᱟᱵᱚ ᱨᱟᱡᱽᱟᱹᱨᱤ ᱱᱤᱛᱚᱜ ᱵᱚᱱ ᱠᱚᱨᱟᱣᱮᱫᱼᱟ, ᱪᱮ ᱚᱱᱟ ᱠᱚᱜᱮ ᱦᱩᱭᱩᱜ ᱠᱟᱱᱟ ᱟᱵᱚᱣᱟᱜ ᱫᱚ ᱥᱟᱶᱛᱟ ᱟᱹᱨᱤ ᱨᱟᱡᱽᱱᱤᱛᱤ ᱪᱮ ᱥᱳᱥᱤᱭᱳ ᱯᱚᱞᱤᱴᱤᱠᱥ ᱫᱚ, ᱡᱟᱦᱟᱸ ᱟᱵᱚ ᱱᱤᱛᱚᱜ ᱥᱟᱶᱛᱟ ᱛᱩᱞᱩᱡ ᱛᱮᱵᱚᱱ ᱨᱟᱡᱽᱱᱤᱛᱤᱭᱮᱫᱼᱟ᱾ ᱟᱨ ᱱᱚᱣᱟ ᱨᱮ ᱟᱨ ᱢᱤᱫᱴᱮᱱ ᱞᱤᱧ ᱛᱩᱞᱟᱹ ᱧᱚᱜᱮᱜᱼᱟ, ᱟᱹᱰᱤ ᱦᱚᱲ ᱜᱮ ᱱᱚᱝᱠᱟ ᱥᱟᱶᱛᱟ ᱟᱹᱨᱤ ᱥᱚᱝᱜᱚᱴᱷᱚᱱ ᱠᱚᱵᱚᱱ ᱢᱮᱱᱮᱜᱼᱟ, ᱟᱵᱚ ᱫᱚ ᱱᱚᱱ ᱯᱚᱞᱤᱴᱤᱠᱥ ᱠᱟᱱᱟ ᱵᱚᱱ, ᱢᱟᱱᱮ ᱟᱵᱚ ᱫᱚ ᱨᱟᱡᱽᱟᱹᱨᱤ ᱦᱚᱲ ᱫᱚᱵᱚᱱ ᱵᱟᱝ ᱠᱟᱱᱟ᱾ ᱤᱠᱷᱟᱹᱱ ᱟᱵᱚ ᱦᱚᱸ ᱠᱤᱪᱷᱩ ᱫᱚ ᱨᱟᱡᱽᱟᱹᱨᱤ ᱜᱮᱵᱚᱱ ᱠᱟᱹᱢᱤᱭᱮᱫᱼᱟ᱾ ᱟᱫᱚ ᱱᱚᱣᱟ ᱜᱮ ᱥᱟᱶᱛᱟ ᱟᱹᱨᱤ, ᱢᱟᱱᱮ ᱥᱟᱶᱛᱟ ᱛᱩᱞᱩᱡ ᱛᱮ ᱨᱟᱡᱽᱟᱹᱨᱤ, ᱱᱚᱣᱟ ᱜᱮ ᱥᱳᱥᱤᱭᱳ ᱯᱚᱞᱤᱴᱤᱠᱥ ᱞᱮᱠᱟ ᱫᱚ ᱱᱟᱦᱟᱜ ᱟᱹᱞᱤᱧᱟᱜ ᱵᱟᱲᱟᱭ ᱫᱚ᱾ ᱢᱟᱱᱮ ᱢᱤᱫ ᱥᱮᱫ ᱫᱚ ᱦᱩᱭᱩᱜ ᱠᱟᱱᱟ ᱥᱟᱶᱛᱟ ᱨᱮᱱᱟᱜ ᱠᱟᱹᱢᱤᱭᱟ, ᱚᱱᱟ ᱥᱟᱶᱛᱮ ᱥᱟᱶᱛᱟ ᱨᱮᱱᱟᱜ ᱠᱟᱹᱢᱤ ᱥᱟᱶ ᱥᱟᱶᱛᱮ ᱥᱟᱶᱛᱟ ᱨᱮᱜᱮ ᱛᱟᱦᱮᱸ ᱠᱟᱛᱮ, ᱡᱟᱦᱟᱸ ᱫᱚ ᱦᱩᱭᱩᱜ ᱠᱟᱱᱟ ᱰᱟᱭᱨᱮᱠᱴᱞᱤ ᱯᱚᱞᱤᱴᱤᱠᱟᱞ ᱨᱮ ᱵᱟᱝ ᱡᱚᱭᱮᱱ ᱠᱟᱛᱮ, ᱢᱮᱱᱠᱷᱟᱱ ᱥᱟᱶᱛᱟ ᱟᱹᱨᱤ ᱠᱟᱹᱢᱤ ᱥᱟᱶ ᱥᱟᱶᱛᱮ ᱪᱮᱫ ᱞᱮᱠᱟᱛᱮ ᱟᱵᱚ ᱥᱟᱝᱵᱤᱫᱷᱟᱱᱤᱠ ᱚᱫᱷᱤᱠᱟᱨ ᱠᱚᱵᱚᱱ ᱟᱹᱫᱟᱹᱭ ᱫᱟᱲᱮᱭᱟᱜᱼᱟ, ᱛᱟᱦᱞᱮ ᱱᱚᱣᱟ ᱜᱮ ᱯᱟᱞᱮᱱ ᱥᱳᱥᱤᱭᱳ ᱯᱚᱞᱤᱴᱤᱠᱥ ᱫᱚ ᱠᱟᱱᱟ᱾ ᱚᱱᱟ ᱩᱛᱟᱹᱨ ᱜᱮ, ᱚᱱᱟ ᱩᱛᱟᱹᱨ ᱜᱮ᱾ ᱟᱪᱪᱷᱟ ᱜᱚᱢᱠᱮ, ᱦᱳᱭ, ᱦᱳᱭ, ᱱᱚᱜᱼᱚᱭ ᱡᱟᱦᱟᱸ ᱞᱮᱠᱟ ᱵᱤᱱ ᱞᱟᱹᱭ ᱠᱮᱫᱟ, ᱟᱹᱰᱤ ᱱᱟᱯᱟᱭ ᱢᱤᱫᱴᱟᱝ ᱱᱚᱣᱟ ᱠᱩᱠᱞᱤ ᱨᱮᱱᱟᱜ ᱛᱮᱞᱟ ᱵᱤᱱ ᱞᱟᱹᱭ ᱠᱮᱫᱟ᱾ ᱟᱪᱪᱷᱟ ᱜᱚᱢᱠᱮ, ᱱᱚᱜᱼᱚᱭ ᱡᱮ ᱱᱚᱜᱼᱚᱭ ᱱᱤᱝᱠᱟᱹ ᱠᱟᱛᱮ ᱱᱤᱛᱚᱜ ᱟᱹᱰᱤ ᱟᱭᱢᱟ ᱟᱹᱫᱤᱵᱟᱹᱥᱤ ᱥᱚᱝᱜᱚᱴᱷᱚᱱ ᱠᱚ ᱵᱟᱝ ᱟᱵᱚᱣᱟᱜ ᱟᱹᱰᱤ ᱟᱥᱛᱟᱢ ᱱᱤᱝᱠᱟᱹ ᱥᱟᱝᱵᱤᱫᱷᱟᱱᱤᱠ ᱚᱫᱷᱤᱠᱟᱨ ᱢᱮᱱᱟᱜ ᱛᱟᱵᱚᱱᱟ᱾ ᱚᱱᱟ ᱞᱮᱠᱟᱛᱮ ᱱᱤᱛᱚᱜ ᱥᱟᱱᱟᱢ ᱯᱟᱠᱟᱲ ᱜᱮ ᱱᱚᱣᱟ ᱟᱵᱚ ᱱᱚᱣᱟ ᱥᱤᱧᱚᱛ ᱫᱤᱥᱚᱢ ᱨᱮ ᱟᱹᱰᱤ ᱟᱭᱢᱟ ᱴᱚᱴᱷᱟ ᱠᱚᱨᱮ ᱜᱮ ᱱᱤᱛᱚᱜ ᱟᱹᱰᱤ ᱟᱭᱢᱟ ᱟᱹᱫᱤᱵᱟᱹᱥᱤ ᱥᱚᱝᱜᱚᱴᱷᱚᱱ ᱠᱚ ᱢᱮᱱᱟᱜ ᱠᱚᱣᱟ, ᱡᱟᱦᱟᱸᱭ ᱫᱚ ᱦᱩᱭᱩᱜ ᱠᱟᱱᱟ ᱱᱚᱱ ᱯᱚᱞᱤᱴᱤᱠᱟᱞ ᱞᱮᱠᱟᱛᱮ ᱠᱚ ᱞᱟᱹᱲᱦᱟᱹᱭ ᱠᱟᱱᱟ ᱠᱚ᱾ ᱢᱮᱱᱠᱷᱟᱱ ᱱᱚᱱ ᱯᱚᱞᱤᱴᱤᱠᱟᱞ ᱞᱮᱠᱟᱛᱮ ᱠᱚ ᱞᱟᱹᱲᱦᱟᱹᱭ ᱠᱟᱱ ᱨᱮᱦᱚᱸ, ᱢᱮᱱᱠᱷᱟᱱ ᱠᱤᱪᱷᱩ ᱠᱤᱪᱷᱩ ᱱᱤᱝᱠᱟᱹᱱᱟᱜ ᱟᱵᱚ ᱦᱚᱠ ᱟᱹᱭᱫᱟᱹᱨ ᱢᱮᱱᱟᱜ ᱛᱟᱵᱚᱱᱟ, ᱡᱟᱦᱟᱸ ᱫᱚ ᱥᱟᱝᱵᱤᱫᱷᱟᱱᱤᱠ ᱚᱫᱷᱤᱠᱟᱨ᱾ ᱱᱚᱣᱟ ᱧᱟᱢ ᱞᱟᱹᱜᱤᱫ ᱛᱮ ᱠᱷᱟᱱ ᱫᱚ ᱟᱹᱰᱤ ᱟᱭᱢᱟ ᱚᱠᱛᱚ ᱨᱮᱫᱚ ᱠᱚ ᱞᱟᱹᱭ ᱞᱮᱠᱟ ᱡᱮ ᱯᱚᱞᱤᱴᱤᱠᱟᱞ ᱨᱮ ᱰᱟᱭᱨᱮᱠᱴ ᱡᱚᱭᱮᱱ ᱦᱩᱭᱩᱜ ᱛᱟᱵᱚᱱᱟ, ᱦᱮᱸ ᱥᱮ? ᱢᱮᱱᱠᱷᱟᱱ ᱱᱤᱛᱚᱜ ᱱᱚᱜᱼᱚᱭ ᱡᱟᱦᱟᱸ ᱥᱳᱥᱤᱭᱳ ᱯᱚᱞᱤᱴᱤᱠᱥ, ᱱᱚᱣᱟ ᱥᱳᱥᱤᱭᱳ ᱯᱚᱞᱤᱴᱤᱠᱥ ᱟᱵᱚ ᱥᱟᱶᱛᱟ ᱛᱟᱞᱟᱨᱮ ᱪᱮᱫ ᱞᱮᱠᱟᱛᱮ ᱵᱚᱱ ᱤᱢᱯᱞᱤᱢᱮᱱᱴ ᱫᱟᱲᱮᱭᱟᱜᱼᱟ, ᱟᱨ ᱱᱚᱣᱟ ᱤᱢᱯᱞᱤᱢᱮᱱᱴ ᱠᱟᱛᱮ ᱪᱮᱫ ᱞᱮᱠᱟᱛᱮ ᱟᱵᱚ ᱱᱤᱛᱚᱜ ᱥᱟᱝᱵᱤᱫᱷᱟᱱᱤᱠ ᱚᱫᱷᱤᱠᱟᱨ ᱠᱚ ᱵᱤᱱᱟᱹ ᱯᱚᱞᱤᱴᱤᱠᱟᱞ ᱨᱮ ᱡᱚᱭᱮᱱ ᱠᱟᱛᱮ ᱵᱚᱱ ᱧᱟᱢ ᱫᱟᱲᱮᱭᱟᱜᱼᱟ, ᱱᱚᱣᱟᱴᱟᱜ ᱠᱟᱹᱴᱤᱡ ᱡᱩᱫᱤᱢ ᱞᱟᱹᱭ ᱞᱮᱠᱷᱟᱱ ᱱᱟᱯᱟᱭ ᱠᱚᱜᱼᱟ᱾ ᱱᱚᱰᱮᱱᱟᱜ ᱡᱚᱠᱷᱚᱱ ᱥᱳᱥᱤᱭᱳ ᱯᱚᱞᱤᱴᱤᱠᱥ ᱨᱮᱱᱟᱜ ᱠᱟᱛᱷᱟ ᱨᱟᱠᱟᱵ ᱠᱟᱱᱟ, ᱱᱚᱣᱟ ᱫᱚ ᱟᱵᱚᱣᱟᱜ ᱱᱤᱛᱚᱜ ᱡᱟᱦᱟᱸ ᱯᱟᱨᱴᱤ ᱯᱚᱞᱤᱴᱤᱠᱥ, ᱚᱱᱟ ᱠᱷᱚᱱ ᱫᱚ ᱵᱷᱤᱱᱟᱹ ᱜᱮᱭᱟ᱾ ᱢᱤᱫᱴᱤᱡ ᱯᱚᱞᱤᱴᱤᱠᱥ ᱡᱩᱫᱤ ᱟᱹᱵᱤᱱ ᱨᱟᱡᱽᱱᱤᱛᱤ ᱵᱤᱱ ᱢᱮᱱᱟ, ᱢᱤᱫᱴᱤᱡ ᱫᱚ ᱦᱩᱭᱩᱜ ᱠᱟᱱᱟ ᱯᱟᱨᱴᱤ ᱤᱫᱤ ᱠᱟᱛᱮ ᱨᱟᱡᱽᱱᱤᱛᱤ, ᱟᱨ ᱢᱤᱫᱴᱤᱡ ᱫᱚ ᱦᱩᱭᱩᱜ ᱠᱟᱱᱟ ᱟᱵᱚᱣᱟᱜ ᱦᱩᱭᱩᱜ ᱠᱟᱱᱟ ᱥᱟᱶᱛᱟ ᱤᱫᱤ ᱠᱟᱛᱮ ᱨᱟᱡᱽᱱᱤᱛᱤ᱾ ᱱᱚᱣᱟ ᱫᱚ ᱵᱷᱤᱱᱟᱹ ᱵᱷᱤᱱᱟᱹ ᱜᱮᱭᱟ᱾ ᱱᱚᱰᱮ ᱠᱟᱛᱷᱟ ᱨᱟᱠᱟᱵ ᱠᱟᱱᱟ, ᱯᱟᱨᱴᱤ ᱤᱫᱤ ᱠᱟᱛᱮ ᱡᱚᱠᱷᱚᱱ ᱜᱮ ᱟᱵᱚ ᱵᱚᱱ ᱨᱟᱡᱽᱱᱤᱛᱤᱭᱮᱜᱼᱟ, ᱟᱵᱚ ᱥᱟᱶᱛᱟ ᱨᱮ ᱚᱸᱰᱮ ᱫᱚ ᱦᱟᱹᱴᱤᱧ ᱦᱩᱭᱩᱜ ᱠᱟᱱᱟ, ᱦᱟᱹᱴᱤᱧᱚᱜ ᱠᱟᱱᱟ ᱵᱚᱱ ᱵᱷᱤᱱᱟᱹ ᱵᱷᱤᱱᱟᱹ ᱯᱚᱞᱤᱴᱤᱠᱟᱞ ᱯᱟᱨᱴᱤ ᱨᱮ᱾ ᱟᱨ ᱡᱚᱠᱷᱚᱱ ᱜᱮ ᱟᱵᱚ ᱥᱟᱶᱛᱟ ᱟᱹᱨᱤ ᱨᱟᱡᱽᱱᱤᱛᱤ, ᱥᱳᱥᱤᱭᱳ ᱯᱚᱞᱤᱴᱤᱠᱥ ᱪᱮᱛᱟᱱ ᱛᱮᱵᱚᱱ ᱠᱟᱛᱷᱟᱭᱮᱜᱼᱟ ᱪᱮ ᱵᱚᱱ ᱠᱟᱹᱢᱤ ᱠᱟᱱᱟ, ᱮᱱᱠᱷᱟᱡ ᱫᱚ ᱚᱱᱟ ᱢᱤᱫᱴᱤᱡ ᱥᱟᱶᱛᱟ ᱨᱮ ᱛᱟᱦᱮᱸ ᱠᱟᱛᱮ ᱟᱵᱚ ᱵᱚᱱ ᱚᱱᱟ ᱜᱮᱵᱚᱱ ᱨᱟᱡᱽᱱᱤᱛᱤᱭᱮᱜᱼᱟ᱾ ᱵᱟᱱᱟᱨ ᱨᱮᱱᱟᱝ ᱩᱭᱦᱟᱹᱨ ᱫᱚ ᱦᱩᱭᱩᱜ ᱠᱟᱱᱟ ᱱᱚᱣᱟ ᱜᱮ, ᱡᱮ ᱟᱵᱚ ᱥᱚᱝᱵᱤᱫᱷᱟᱱᱤᱠ ᱚᱫᱷᱤᱠᱟᱨ ᱠᱚ ᱪᱮᱫ ᱞᱮᱠᱟ ᱛᱮᱵᱚᱱ ᱧᱟᱢᱟ᱾ ᱢᱤᱫᱴᱤᱡ ᱫᱚ ᱨᱟᱡᱽᱱᱤᱛᱤ ᱰᱟᱭᱨᱮᱠᱴ ᱯᱚᱞᱤᱴᱤᱠᱥ ᱛᱮ ᱨᱮ ᱥᱮᱴᱮᱨ ᱠᱟᱛᱮ ᱵᱤᱱ ᱧᱟᱢᱟ, ᱟᱨ ᱢᱤᱫᱴᱤᱡ ᱫᱚ ᱦᱩᱭᱩᱜ ᱠᱟᱱᱟ ᱟᱵᱚ ᱪᱮᱫ ᱞᱮᱠᱟ ᱥᱟᱶᱛᱟ ᱨᱮ ᱟᱵᱚ ᱦᱚᱸ ᱚᱸᱰᱮ ᱵᱚᱱ ᱥᱮᱴᱮᱨ ᱫᱟᱲᱮᱭᱟᱜᱼᱟ᱾ ᱟᱵᱚᱣᱟᱜ ᱥᱚᱝᱵᱤᱫᱷᱟᱱᱤᱠ ᱚᱫᱷᱤᱠᱟᱨ ᱫᱚ ᱵᱟᱨ ᱨᱚᱠᱚᱢ ᱛᱮ ᱚᱸᱰᱮ ᱠᱷᱚᱱ ᱫᱚ ᱡᱩᱲᱩ ᱫᱚ ᱧᱟᱢᱚᱜᱼᱟ᱾ ᱢᱤᱫᱴᱤᱡ ᱦᱩᱭᱩᱜ ᱠᱟᱱᱟ ᱟᱵᱚ ᱚᱸᱰᱮ ᱫᱚ ᱞᱟᱹᱲᱦᱟᱹᱭᱟᱵᱚᱱ, ᱪᱮ ᱠᱚᱠᱚᱭᱟᱵᱚᱱ, ᱥᱚᱨᱠᱟᱨ ᱴᱷᱮᱡ ᱥᱚᱝᱵᱤᱫᱷᱟᱱ ᱨᱮ ᱟᱵᱚ ᱚᱫᱷᱤᱠᱟᱨ ᱮ ᱮᱢ ᱟᱠᱟᱫ ᱵᱚᱱᱟ, ᱟᱵᱚᱣᱟᱜ ᱠᱚᱠᱚᱭ ᱞᱟᱹᱜᱤᱫ, ᱰᱤᱢᱟᱱᱰ ᱞᱟᱹᱜᱤᱫ᱾ ᱟᱨ ᱵᱟᱭ ᱢᱟᱱᱟᱣ ᱠᱷᱟᱡ ᱫᱚ ᱟᱵᱚ ᱰᱮᱢᱚᱱᱥᱴᱨᱮᱥᱚᱱ ᱟᱵᱚᱱ, ᱪᱮ ᱵᱚᱱ ᱫᱷᱟᱨᱱᱟᱭᱟᱵᱚᱱ, ᱟᱡ ᱵᱚᱱ ᱵᱟᱰᱟᱭ ᱦᱚᱪᱚᱭᱮᱭᱟ, ᱪᱮ ᱟᱡ ᱵᱚᱱ ᱵᱚᱛᱚᱨ ᱦᱚᱪᱚᱭᱮᱭᱟ᱾ ᱱᱚᱜᱼᱚ ᱱᱚᱝᱠᱟᱱᱟᱜ ᱛᱮ ᱟᱡ ᱵᱚᱱ ᱢᱚᱡᱽᱵᱩᱨ ᱛᱮ ᱟᱵᱚ ᱚᱱᱟ ᱟᱵᱚ ᱥᱚᱝᱵᱤᱫᱷᱟᱱᱤᱠ ᱚᱫᱷᱤᱠᱟᱨ ᱮ ᱮᱢᱟ ᱵᱚᱱᱟ᱾ ᱟᱨ ᱢᱤᱫᱴᱤᱡ ᱫᱚ ᱦᱩᱭᱩᱜ ᱠᱟᱱᱟ, ᱟᱵᱚᱨᱤᱱ ᱦᱚᱲ ᱡᱩᱫᱤ ᱚᱸᱰᱮ ᱡᱟᱦᱟᱸ ᱨᱮ ᱡᱩᱲᱩ ᱦᱟᱹᱴᱤᱧᱚᱜᱼᱟ, ᱪᱮ ᱥᱚᱝᱵᱤᱫᱷᱟᱱ ᱚᱫᱷᱤᱠᱟᱨᱤ ᱡᱟᱦᱟᱸ ᱨᱮ ᱟᱵᱚ ᱠᱚ ᱮᱢᱚᱜ ᱠᱟᱱᱟ, ᱚᱸᱰᱮ ᱟᱵᱚᱨᱤᱱ ᱦᱚᱲ ᱠᱚ ᱛᱟᱦᱮᱱ ᱠᱷᱟᱡ ᱫᱚ ᱩᱱᱠᱩ ᱟᱵᱚ ᱠᱚ ᱮᱢᱟ ᱵᱚᱱᱟ᱾ ᱛᱚ ᱱᱚᱜᱼᱚ ᱱᱚᱣᱟ ᱡᱤᱱᱤᱥ ᱠᱟᱱᱟ, ᱦᱩᱭᱩᱜ ᱠᱟᱱᱟ ᱟᱵᱚ ᱥᱚᱝᱵᱤᱫᱷᱟᱱᱤᱠ ᱚᱫᱷᱤᱠᱟᱨ ᱧᱟᱢ ᱞᱟᱹᱜᱤᱫ ᱛᱮᱜᱮ ᱟᱵᱚ ᱫᱚ ᱦᱩᱭᱩᱜ ᱠᱟᱱᱟ ᱥᱳᱥᱤᱭᱳ ᱯᱚᱞᱤᱴᱤᱠᱥ ᱫᱚ ᱠᱚᱨᱟᱣ ᱦᱩᱭ ᱟᱵᱚᱱᱟ᱾ ᱟᱨ ᱱᱚᱣᱟ ᱫᱚ ᱟᱵᱚ ᱥᱟᱶᱛᱟ ᱨᱮᱫᱚ ᱥᱳᱥᱤᱭᱳ ᱢᱟᱱᱮ ᱫᱚ ᱥᱟᱶᱛᱟ ᱨᱮ ᱟᱵᱚᱣᱟᱜ ᱡᱟᱦᱟᱸ ᱛᱟᱵᱚ ᱫᱟᱲᱮ ᱢᱮᱱᱟᱜᱼᱟ, ᱡᱩᱢᱤᱫ ᱫᱟᱲᱮ, ᱪᱮ ᱱᱤᱛᱚᱜ ᱵᱟᱹᱱᱩᱜ ᱨᱮᱦᱚᱸ ᱡᱟᱦᱟᱸ ᱛᱟᱵᱚ ᱟᱵᱚ ᱥᱮᱫᱟᱭ ᱦᱟᱯᱲᱟᱢ ᱠᱚ ᱮᱢ ᱟᱠᱟᱫ ᱵᱚᱱᱟ, ᱟᱵᱚ ᱦᱩᱭᱩᱜ ᱠᱟᱱᱟ ᱢᱟᱹᱡᱷᱤ ᱟᱹᱨᱤ ᱛᱮ ᱢᱟᱹᱡᱷᱤ ᱯᱟᱨᱜᱟᱱᱟ ᱤᱫᱤ ᱠᱟᱛᱮ ᱡᱟᱦᱟᱸ ᱥᱟᱶᱛᱟ ᱨᱮ ᱛᱟᱵᱚ ᱡᱩᱢᱤᱫ ᱫᱟᱲᱮ ᱢᱮᱱᱟᱜᱼᱟ, ᱠᱮᱴᱮᱡ ᱢᱮᱱᱟᱜᱼᱟ, ᱚᱱᱟᱜᱮ ᱟᱵᱚ ᱯᱚᱞᱤᱴᱤᱠᱟᱞᱤ ᱟᱵᱚ ᱪᱮᱫ ᱞᱮᱠᱟᱛᱮ ᱫᱟᱲᱮ ᱵᱚᱱ ᱠᱚᱱᱵᱷᱟᱨᱴ ᱫᱟᱲᱮᱭᱟᱜᱼᱟ, ᱪᱮᱫ ᱞᱮᱠᱟᱛᱮ ᱟᱵᱚ ᱢᱟᱹᱡᱷᱤ ᱯᱟᱨᱜᱟᱱᱟ ᱠᱚᱣᱟᱜ ᱫᱟᱲᱮ ᱟᱵᱚ ᱱᱩᱠᱩ ᱰᱟᱭᱨᱮᱠᱴ ᱱᱩᱠᱩ ᱯᱚᱞᱤᱴᱤᱠᱟᱞ ᱯᱟᱨᱴᱤ ᱪᱮ ᱥᱚᱨᱠᱟᱨ ᱴᱷᱮᱡ ᱢᱟᱱᱮ ᱚᱱᱟ ᱤᱯᱷᱮᱠᱴ ᱮ ᱯᱟᱲᱟᱣᱟ, ᱪᱮ ᱢᱤᱫᱴᱤᱡ ᱞᱟᱜᱟᱢ ᱡᱟᱦᱟᱸ ᱛᱟᱦᱮᱱᱟ, ᱚᱱᱟ ᱞᱟᱜᱟᱢ ᱟᱠᱚᱣᱟᱜ ᱛᱤᱨᱮ ᱛᱟᱦᱮᱱᱟ᱾ ᱱᱚᱜᱼᱚ ᱱᱚᱣᱟ ᱜᱮ ᱟᱵᱚᱣᱟᱜ ᱫᱚ ᱯᱚᱞᱤᱴᱤᱠᱟᱞ ᱡᱮ ᱥᱳᱥᱤᱭᱳ ᱯᱚᱞᱤᱴᱤᱠᱥ ᱨᱮᱱᱟᱜ ᱮᱢ ᱫᱚ, ᱱᱚᱣᱟ ᱪᱮᱫ ᱞᱮᱠᱟ ᱛᱮᱵᱚᱱ ᱤᱢᱯᱞᱤᱢᱮᱱᱴ ᱫᱟᱲᱮᱭᱟᱜᱼᱟ? ᱱᱚᱣᱟ ᱫᱚ ᱟᱹᱰᱤ ᱥᱚᱡᱷᱟ ᱠᱟᱛᱷᱟ ᱠᱟᱱᱟ, ᱥᱤᱫᱷᱟᱹ ᱠᱟᱛᱷᱟ ᱠᱟᱱᱟ᱾ ᱟᱵᱚᱨᱤᱱ ᱦᱚᱲ ᱡᱟᱦᱟᱸ ᱨᱮ ᱡᱩᱲᱩ ᱦᱟᱹᱴᱤᱧᱚᱜ ᱠᱟᱱᱟ ᱥᱚᱝᱵᱤᱫᱷᱟᱱ ᱨᱮ, ᱟᱵᱚ ᱵᱚᱱ ᱵᱷᱮᱡᱟ ᱠᱚᱣᱟ᱾ ᱱᱤᱛ ᱫᱷᱟᱹᱨᱤᱡ ᱛᱮᱫᱚ ᱟᱵᱚᱨᱤᱱ ᱦᱚᱲ ᱫᱚ ᱵᱟᱵᱚ ᱵᱷᱮᱡᱟ ᱟᱠᱟᱫ ᱠᱚᱣᱟ, ᱥᱟᱶᱛᱟ ᱠᱷᱚᱱ ᱨᱤᱯᱨᱮᱡᱮᱱᱴ ᱫᱚ ᱵᱟᱵᱚ ᱵᱷᱮᱡᱟ ᱟᱠᱟᱫ ᱠᱚᱣᱟ᱾ ᱦᱚᱭᱛᱳ ᱟᱵᱚᱣᱟᱜ ᱡᱟᱦᱟᱸ ᱥᱟᱶᱛᱟ ᱨᱤᱱ ᱦᱚᱲ ᱜᱮ ᱡᱟᱦᱟᱸ ᱯᱟᱨᱴᱤ ᱨᱤᱱᱤᱡ ᱨᱤᱯᱨᱮᱡᱮᱱᱴᱮᱴᱤᱵᱷ ᱦᱤᱥᱟᱹᱵ ᱠᱟᱛᱮ ᱠᱚ ᱪᱟᱞᱟᱣ ᱟᱠᱟᱱᱟ, ᱪᱮ ᱵᱚᱱ ᱵᱷᱮᱡᱟ ᱟᱠᱟᱫ ᱠᱚᱣᱟ᱾ ᱟᱵᱚ ᱥᱟᱶᱛᱟ ᱠᱷᱚᱱ ᱫᱚ ᱩᱱᱠᱩ ᱫᱚ ᱵᱟᱵᱚ ᱵᱷᱮᱡᱟ ᱟᱠᱟᱫ ᱠᱚᱣᱟ᱾ ᱛᱚ ᱱᱚᱜᱼᱚ ᱱᱚᱣᱟ ᱥᱟᱶᱛᱟ ᱠᱷᱚᱱ ᱵᱷᱮᱡᱟ ᱜᱮ ᱟᱵᱚᱨᱤᱱ ᱦᱚᱲ ᱥᱚᱝᱵᱤᱫᱷᱟᱱ ᱨᱮ ᱡᱟᱦᱟᱸ ᱠᱷᱚᱡ ᱟᱵᱚᱣᱟᱜ ᱡᱩᱲᱩ ᱧᱟᱢᱚᱜᱼᱟ ᱪᱮ ᱚᱫᱷᱤᱠᱟᱨ ᱧᱟᱢᱚᱜᱼᱟ, ᱱᱚᱜᱼᱚ ᱱᱚᱣᱟ ᱜᱮ ᱦᱩᱭᱩᱜ ᱠᱟᱱᱟ ᱥᱟᱶᱛᱟ ᱟᱹᱨᱤ ᱯᱚᱞᱤᱴᱤᱠᱥ ᱫᱚ᱾ ᱟᱨ ᱱᱚᱣᱟ ᱰᱮᱞᱤᱵᱷᱟᱨ ᱧᱮᱞ ᱟᱠᱟᱱᱟ, ᱱᱚᱜᱼᱚ ᱱᱤᱝᱠᱟᱹ ᱱᱚᱰᱮ ᱡᱟᱦᱟᱸ ᱞᱮᱠᱟ ᱧᱮᱞ ᱟᱠᱟᱱᱟ, ᱟᱹᱰᱤ ᱟᱭᱢᱟ ᱚᱠᱛᱚ ᱨᱮ ᱡᱟᱦᱟᱸ ᱟᱵᱚᱨᱮᱱ ᱥᱟᱢᱟᱡᱤᱠ ᱥᱚᱝᱜᱚᱴᱷᱚᱱ ᱥᱮ ᱱᱚᱱ ᱯᱚᱞᱤᱴᱤᱠᱟᱞ ᱥᱚᱝᱜᱚᱴᱷᱚᱱ ᱠᱚ ᱟᱹᱰᱤ ᱟᱭᱢᱟ ᱡᱟᱭᱜᱟ ᱨᱮ ᱫᱷᱚᱨᱱᱟᱭ ᱫᱟᱠᱚ, ᱵᱟᱝ ᱚᱱᱟ ᱤᱫᱤ ᱠᱟᱛᱮ ᱠᱚ ᱟᱱᱫᱳᱞᱚᱱ ᱫᱟᱠᱚ᱾ ᱱᱤᱝᱠᱟᱹ ᱠᱤ ᱡᱟᱦᱟᱸ ᱡᱟᱹᱛᱤ ᱠᱚ ᱱᱤᱝᱠᱟᱹᱱᱟᱜ ᱫᱟᱹᱭᱠᱟᱹ ᱥᱮ ᱩᱫᱟᱦᱚᱨᱚᱱ ᱧᱮᱞ ᱟᱠᱟᱱᱟ, ᱡᱟᱦᱟᱸ ᱠᱚᱫᱚ ᱦᱩᱭᱩᱜ ᱠᱟᱱᱟ ᱥᱳᱥᱤᱭᱳ ᱯᱚᱞᱤᱴᱤᱠᱥ ᱛᱟᱞᱟ ᱛᱮᱜᱮ ᱟᱠᱚᱣᱟᱜ ᱦᱚᱠ ᱟᱹᱭᱫᱟᱹᱨ ᱠᱚ ᱟᱹᱫᱟᱹᱭ ᱟᱠᱟᱫᱟ, ᱢᱮᱱᱠᱷᱟᱱ ᱵᱤᱱᱟᱹ ᱫᱷᱚᱨᱱᱟ ᱛᱮ, ᱵᱤᱱᱟᱹ ᱱᱤᱝᱠᱟᱹ ᱟᱱᱫᱳᱞᱚᱱ ᱛᱟᱞᱟᱛᱮ, ᱱᱤᱝᱠᱟᱹ ᱡᱟᱦᱟᱸ ᱠᱤ ᱤᱱᱠᱟᱹ ᱫᱟᱹᱭᱠᱟᱹ ᱦᱮᱱᱟᱜᱼᱟ? ᱱᱚᱣᱟ ᱢᱟᱵᱚᱱ ᱧᱮᱞᱮᱫ ᱜᱮᱭᱟ᱾ ᱟᱵᱚ ᱱᱤᱛᱚᱜ ᱱᱟᱦᱟᱜ ᱡᱟᱦᱟᱸ ᱠᱚ ᱞᱟᱦᱟ ᱟᱠᱟᱱᱟ ᱡᱟᱹᱛᱤ ᱠᱚ, ᱫᱤᱠᱩ ᱡᱟᱹᱛᱤ ᱠᱚ, ᱱᱩᱠᱩ ᱱᱤᱛᱚᱜ ᱵᱤᱱᱟᱹ ᱟᱱᱫᱳᱞᱚᱱ ᱛᱮ, ᱵᱤᱱᱟᱹ ᱠᱚᱭ ᱛᱮ ᱟᱠᱚ ᱠᱚ ᱧᱟᱢ ᱟᱠᱟᱫ ᱱᱚᱝᱠᱟᱱᱟᱜ ᱚᱫᱷᱤᱠᱟᱨ ᱦᱚᱸ ᱢᱮᱱᱟᱜᱼᱟ᱾ ᱡᱟᱦᱟᱸ ᱢᱤᱫᱴᱤᱡ 10% ᱱᱤᱛᱚᱜ ᱨᱤᱡᱟᱨᱵᱷᱮᱥᱚᱱ ᱟᱵᱚ ᱩᱱᱠᱩ ᱟᱯᱟᱨ ᱠᱟᱥᱴ ᱠᱚ ᱧᱟᱢ ᱟᱠᱟᱫᱼᱟ, ᱚᱱᱟ ᱫᱚ ᱟᱠᱚ ᱛᱤᱥ ᱦᱚᱸ ᱵᱟᱠᱚ ᱰᱤᱢᱟᱱᱰ ᱟᱠᱟᱫᱼᱟ, ᱵᱟᱠᱚ ᱫᱷᱟᱨᱱᱟ ᱟᱠᱟᱫᱼᱟ᱾ ᱮᱠᱮᱱ ᱟᱠᱚᱨᱮᱱ ᱦᱚᱲ ᱚᱱᱟ ᱪᱮᱫ ᱚᱸᱰᱮ ᱠᱚ ᱢᱮᱱᱟᱜ ᱠᱚᱣᱟ, ᱟᱠᱚ ᱠᱚ ᱮᱢ ᱟᱠᱟᱫ ᱠᱚᱣᱟ᱾ ᱱᱚᱣᱟ ᱢᱟ ᱟᱹᱰᱤ ᱢᱟᱨᱟᱝ ᱩᱫᱟᱦᱚᱨᱚᱱ ᱠᱟᱱᱟ᱾ ᱟᱨ ᱱᱤᱛᱚᱜ ᱡᱟᱦᱟᱸ ᱜᱮ ᱱᱤᱛᱚᱜ ᱫᱤᱠᱩ ᱡᱟᱹᱛᱤ ᱡᱟᱦᱟᱸ ᱠᱚ ᱮᱰᱵᱷᱟᱱᱥ ᱟᱠᱟᱱᱟ, ᱞᱟᱦᱟ ᱟᱠᱟᱱᱟ ᱠᱚ, ᱱᱩᱠᱩ ᱢᱟ ᱛᱤᱥ ᱦᱚᱸ ᱟᱠᱚᱣᱟᱜ ᱚᱫᱷᱤᱠᱟᱨ ᱞᱟᱹᱜᱤᱫ ᱱᱚᱣᱟ ᱵᱟᱠᱚ ᱰᱤᱢᱟᱱᱰ ᱟᱠᱟᱫᱼᱟ ᱪᱮ ᱵᱟᱠᱚ ᱫᱷᱟᱨᱱᱟ ᱟᱠᱟᱫᱼᱟ᱾ ᱤᱠᱷᱟᱹᱱ ᱟᱠᱚ ᱡᱚᱛᱚᱣᱟᱜ ᱟᱠᱚᱣᱟᱜ ᱫᱚ ᱦᱚᱠ ᱠᱚ ᱧᱟᱢᱮᱫ ᱜᱮᱭᱟ᱾ ᱪᱮᱠᱟᱛᱮ ᱟᱠᱚ ᱚᱸᱰᱮ ᱠᱚ ᱥᱮᱴᱮᱨ ᱟᱠᱟᱱᱟ, ᱟᱠᱚᱨᱮᱱ ᱦᱚᱲ ᱠᱚ ᱥᱮᱴᱮᱨ ᱟᱠᱟᱫ ᱠᱚᱣᱟ, ᱟᱠᱚᱨᱮᱱ ᱦᱚᱲ, ᱟᱠᱚ ᱦᱩᱭᱩᱜ ᱠᱟᱱᱟ ᱫᱷᱚᱨᱚᱢ ᱤᱫᱤ ᱠᱟᱛᱮ ᱠᱚ ᱥᱮᱴᱮᱨ ᱟᱠᱟᱫ ᱠᱚ᱾ ᱛᱚ ᱟᱵᱚ ᱚᱱᱟ ᱜᱮᱵᱚᱱ ᱧᱮᱞ ᱠᱟᱱᱟ, ᱥᱟᱶᱛᱟ ᱨᱮᱱ ᱤᱫᱤ ᱠᱟᱛᱮ ᱵᱚᱱ ᱥᱮᱴᱮᱨ ᱠᱚᱣᱟ᱾ ᱛᱚ ᱥᱟᱶᱛᱟ ᱨᱮᱱ ᱤᱫᱤ ᱠᱟᱛᱮ ᱥᱮᱴᱮᱨ ᱫᱚ ᱦᱩᱭᱩᱜ ᱠᱟᱱᱟ ᱥᱟᱶᱛᱟ ᱨᱮᱱ ᱢᱟᱹᱡᱷᱤ ᱯᱟᱨᱜᱟᱱᱟ ᱠᱷᱚᱡ ᱜᱮ ᱪᱮ ᱢᱟᱹᱡᱷᱤ ᱨᱮᱱ ᱦᱚᱯᱚᱱ ᱵᱷᱤᱛᱤᱨ ᱠᱷᱚᱡ ᱜᱮ ᱥᱟᱶᱛᱟ ᱠᱷᱚᱡ ᱟᱵᱚ ᱚᱸᱰᱮ ᱵᱚᱱ ᱥᱮᱴᱮᱨ ᱠᱚᱣᱟ᱾ ᱤᱱᱟᱹᱜᱮ ᱠᱟᱛᱷᱟ ᱫᱚ, ᱤᱱᱟᱹᱜᱮ᱾ ᱤᱠᱷᱟᱹᱱ ᱟᱵᱚᱨᱮᱱ ᱦᱚᱲ ᱵᱟᱵᱚ ᱥᱮᱴᱮᱨ ᱟᱠᱟᱫ ᱠᱚᱛᱮ ᱱᱤᱛᱚᱜ ᱱᱟᱦᱟᱜ ᱟᱵᱚ ᱱᱚᱣᱟ ᱥᱳᱥᱤᱭᱳ ᱯᱚᱞᱤᱴᱤᱠᱥ ᱡᱟᱦᱟᱸ ᱦᱩᱭᱩᱜ ᱠᱟᱱᱟ, ᱱᱚᱣᱟ ᱵᱟᱵᱚ ᱜᱟᱱᱮᱜᱼᱟ᱾ ᱟᱨ ᱱᱚᱜᱼᱚᱭ ᱡᱟᱦᱟᱸ ᱠᱟᱛᱷᱟ ᱵᱤᱱ ᱢᱮᱱᱮᱫᱼᱟ, ᱱᱤᱛᱚᱜ ᱱᱟᱦᱟᱜ ᱡᱟᱦᱟᱸ ᱥᱚᱝᱜᱚᱴᱷᱚᱱ ᱠᱚᱜᱮ ᱟᱵᱚ ᱫᱷᱟᱨᱱᱟᱭᱮᱫᱼᱟ ᱵᱚᱱ ᱪᱮ ᱯᱨᱚᱫᱚᱨᱥᱚᱱᱮᱫᱼᱟ ᱵᱚᱱ, ᱢᱤᱪᱷᱤᱞᱮᱫᱼᱟ ᱵᱚᱱ ᱟᱵᱚᱣᱟᱜ ᱦᱚᱠ ᱟᱹᱭᱫᱟᱹᱨᱤ ᱧᱟᱢ ᱞᱟᱹᱜᱤᱫ᱾ ᱟᱨ ᱱᱩᱠᱩ ᱦᱚᱸᱵᱚᱱ ᱞᱟᱹᱭᱩᱜ ᱠᱟᱱ ᱜᱮᱭᱟ ᱟᱵᱚ ᱫᱚ ᱱᱚᱱ ᱯᱚᱞᱤᱴᱤᱠᱥ ᱠᱟᱱᱟ ᱵᱚᱱ᱾ ᱤᱠᱷᱟᱹᱱ ᱚᱱᱟ ᱯᱚᱞᱤᱴᱤᱠᱥ ᱨᱮᱱᱟᱜ ᱠᱟᱹᱢᱤ ᱵᱚᱱ ᱠᱟᱹᱢᱤᱭᱮᱫᱼᱟ᱾ ᱛᱚ ᱟᱵᱚ ᱫᱚ ᱜᱩᱡᱩᱜ ᱠᱷᱚᱡ, ᱢᱟᱱᱮ ᱡᱟᱱᱟᱢ ᱠᱷᱚᱡ ᱜᱩᱡᱩᱜ ᱫᱷᱟᱹᱨᱤᱡ ᱟᱵᱚ ᱫᱚ ᱯᱚᱞᱤᱴᱤᱠᱥ ᱨᱮᱱ ᱦᱚᱲ ᱠᱟᱱᱟ ᱵᱚᱱ, ᱯᱚᱞᱤᱴᱤᱠᱥ ᱮᱫ ᱜᱮᱭᱟ ᱵᱚᱱ᱾ ᱚᱱᱟ ᱞᱟᱹᱜᱤᱫ ᱱᱚᱱ ᱯᱚᱞᱤᱴᱤᱠᱥ ᱠᱟᱱᱟ ᱵᱚᱱ ᱢᱮᱱᱛᱮ ᱫᱚ ᱵᱟᱝ ᱜᱟᱱᱚᱜ ᱠᱟᱱᱟ᱾ ᱚᱨᱜᱟᱱᱟᱭᱡᱮᱥᱚᱱ ᱟᱵᱚ ᱵᱚᱱ ᱯᱚᱞᱤᱴᱤᱠᱥ ᱮᱜᱼᱟ, ᱟᱵᱚ ᱫᱚ ᱯᱟᱨᱴᱤ ᱯᱚᱞᱤᱴᱤᱠᱥ ᱵᱟᱵᱚ ᱯᱟᱨᱴᱤ ᱯᱚᱞᱤᱴᱤᱠᱥ ᱮᱜᱼᱟ, ᱟᱵᱚ ᱫᱚᱵᱚᱱ ᱯᱚᱞᱤᱴᱤᱠᱥ ᱮᱜᱼᱟ ᱥᱳᱥᱤᱭᱳ ᱯᱚᱞᱤᱴᱤᱠᱥ᱾ ᱱᱮᱜᱼᱮ ᱱᱤᱭᱟᱹ ᱠᱟᱱᱟ ᱰᱤᱯᱷᱟᱨᱮᱱᱥ᱾ ᱟᱵᱚ ᱫᱚ ᱯᱚᱞᱤᱴᱤᱠᱥ ᱨᱮᱱ ᱦᱚᱲ ᱠᱟᱱ ᱜᱮᱭᱟ ᱵᱚᱱ᱾ ᱟᱪᱪᱷᱟ᱾ ᱯᱚᱞᱤᱴᱤᱠᱟᱞ ᱠᱟᱛᱷᱟ ᱨᱮᱱᱟᱜ ᱡᱮ ᱥᱚᱝᱵᱤᱫᱷᱟᱱ, ᱟᱹᱵᱤᱱ ᱫᱚ ᱚᱸᱰᱮ ᱠᱷᱚᱡ ᱟᱹᱭᱫᱟᱹᱨ ᱪᱮ ᱚᱫᱷᱤᱠᱟᱨ ᱧᱟᱢ ᱞᱟᱹᱜᱤᱫ ᱫᱚ ᱟᱹᱵᱤᱱ ᱨᱟᱡᱽᱱᱤᱛᱤ ᱦᱩᱭ ᱟᱹᱵᱤᱱ ᱜᱮᱭᱟ, ᱵᱤᱱᱟᱹ ᱨᱟᱡᱽᱱᱤᱛᱤ ᱫᱚ ᱵᱟᱭ ᱜᱟᱱᱚᱜᱼᱟ᱾ ᱦᱳᱭ᱾ ᱟᱪᱪᱷᱟ, ᱟᱪᱪᱷᱟ᱾ ᱟᱫᱚ ᱦᱚᱸᱜᱼᱚᱭ ᱱᱤᱛᱚᱜ ᱡᱟᱦᱟᱸ ᱞᱮᱠᱟ ᱟᱹᱰᱤ ᱟᱭᱢᱟ ᱚᱠᱛᱚ ᱨᱮᱜᱮ ᱱᱤᱝᱠᱟᱱᱟᱜ ᱠᱟᱛᱷᱟ ᱠᱚ ᱡᱟᱦᱟᱸ ᱞᱮᱠᱟ ᱟᱸᱡᱚᱢᱚᱜ ᱠᱟᱱᱟ ᱡᱮ ᱟᱫᱚ ᱱᱚᱣᱟ ᱵᱷᱳᱴᱟᱫᱷᱤᱠᱟᱨ ᱠᱤ ᱱᱤᱝᱠᱟᱹ ᱟᱵᱚ ᱚᱱᱟ ᱨᱮ ᱵᱷᱳᱴ ᱵᱚᱱ ᱡᱟᱦᱟᱸ ᱡᱮᱠᱳᱱᱳ ᱢᱤᱫᱴᱟᱝ ᱯᱟᱨᱴᱤ ᱵᱚᱱ ᱥᱚᱢᱚᱨᱛᱷᱚᱱᱮ ᱠᱟᱱ ᱜᱮᱭᱟ, ᱦᱮᱸ ᱥᱮ? ᱱᱚᱣᱟ ᱠᱤ ᱟᱵᱚ ᱵᱮᱠᱛᱤᱜᱚᱛᱚ ᱡᱟᱦᱟᱸ ᱞᱮᱠᱟ ᱵᱷᱳᱴᱟᱫᱷᱤᱠᱟᱨ ᱮᱢ ᱠᱟᱛᱮ ᱱᱚᱰᱮ᱾ ᱵᱟᱝ, ᱱᱚᱰᱮ ᱟᱹᱵᱤᱱᱟᱜ ᱠᱟᱛᱷᱟ ᱨᱮᱱᱟᱜ ᱠᱮᱪᱟᱜ ᱠᱮᱪᱟᱜ ᱮᱱᱟ, ᱛᱚᱵᱮ ᱨᱮᱦᱚᱸ ᱡᱟᱦᱟᱸ ᱞᱤᱧ ᱵᱩᱡᱷᱟᱹᱣ ᱮᱱᱟ, ᱟᱵᱚᱣᱟᱜ ᱢᱟᱱᱮ ᱢᱚᱛᱚᱫᱟᱱ ᱨᱮᱱᱟᱜ ᱢᱤᱫᱴᱟᱝ ᱚᱫᱷᱤᱠᱟᱨ ᱢᱮᱱᱟᱜᱼᱟ, ᱵᱷᱳᱴ ᱮᱢᱚᱜ ᱨᱮᱱᱟᱜ ᱚᱫᱷᱤᱠᱟᱨ ᱢᱮᱱᱟᱜᱼᱟ᱾ ᱟᱵᱚ ᱟᱵᱚᱭᱤᱡ ᱨᱤᱯᱨᱮᱡᱮᱱᱴᱮᱴᱤᱵᱷ ᱵᱚᱱ ᱪᱩᱱᱟᱹᱣ ᱫᱟᱲᱮᱭᱟᱭᱟ᱾ ᱟᱪᱪᱷᱟ᱾ ᱱᱚᱣᱟ ᱠᱟᱱᱟ ᱟᱵᱚ ᱥᱚᱝᱵᱤᱫᱷᱟᱱᱤᱠ ᱚᱫᱷᱤᱠᱟᱨ, ᱡᱟᱦᱟᱸ ᱱᱤᱛᱚᱜ ᱱᱟᱦᱟᱜ ᱥᱣᱟᱫᱷᱤᱱ ᱠᱟᱛᱮ ᱵᱚᱱ ᱧᱟᱢ ᱟᱠᱟᱜᱼᱟ, ᱡᱮ ᱟᱵᱚᱣᱟᱜ ᱵᱷᱳᱴ ᱛᱮ ᱟᱵᱚᱭᱤᱡ ᱠᱟᱛᱷᱟ ᱡᱟᱦᱟᱸᱭ ᱢᱮᱱ ᱫᱟᱲᱮᱭᱟᱜᱼᱟ, ᱚᱱᱠᱟᱱ ᱠᱚ ᱟᱵᱚ ᱵᱚᱱ ᱪᱩᱱᱟᱹᱣ ᱫᱟᱲᱮᱭᱟᱠᱚᱣᱟ᱾ ᱟᱫᱚ ᱱᱚᱰᱮ ᱦᱩᱭᱩᱜ ᱠᱟᱱᱟ, ᱟᱵᱚ ᱡᱟᱦᱟᱸᱭ ᱯᱟᱨᱴᱤ ᱨᱤᱱᱤᱡ ᱨᱤᱯᱨᱮᱡᱮᱱᱴᱮᱴᱤᱵᱷ, ᱡᱟᱦᱟᱸ ᱯᱟᱨᱴᱤ ᱨᱤᱱᱤᱡ ᱢᱤᱫᱴᱤᱡ ᱠᱮᱱᱰᱤᱰᱮᱴ ᱠᱚ ᱩᱫᱩᱜ ᱟᱵᱚᱱ ᱠᱟᱱᱟ, ᱩᱱᱤ ᱜᱮ ᱟᱵᱚ ᱫᱚ ᱵᱷᱳᱴ ᱵᱚᱱ ᱮᱢᱟᱭ ᱠᱟᱱᱟ᱾ ᱟᱵᱚ ᱨᱤᱯᱨᱮᱡᱮᱱᱴᱮᱴᱤᱵᱷ ᱫᱚᱭ ᱵᱟᱝ ᱠᱟᱱᱟ, ᱟᱵᱚ ᱫᱚ ᱩᱱᱤ ᱫᱚ ᱵᱟᱵᱚ ᱛᱤᱸᱜᱩ ᱟᱠᱟᱫᱮᱭᱟ᱾ ᱩᱱᱤ ᱫᱚ ᱢᱤᱫᱴᱤᱡ ᱯᱟᱨᱴᱤ ᱨᱤᱱᱤᱡ ᱨᱤᱯᱨᱮᱡᱮᱱᱴᱮᱴᱤᱵᱷ ᱠᱟᱱᱟᱭ, ᱩᱱᱤ ᱠᱚ ᱛᱤᱸᱜᱩ ᱟᱠᱟᱫᱮᱭᱟ᱾ ᱟᱨ ᱩᱱᱤ ᱡᱮ ᱫᱟᱲᱮᱜ ᱞᱟᱹᱜᱤᱫ ᱛᱮ ᱟᱠᱚ ᱯᱷᱟᱭᱱᱮᱱᱥ ᱦᱚᱸ ᱟᱠᱚ ᱜᱮᱠᱚ ᱯᱷᱟᱭᱱᱮᱱᱥ ᱟᱠᱟᱫᱮᱭᱟ᱾ ᱟᱨ ᱱᱤᱛᱚᱜᱟᱜ ᱧᱮᱞᱚᱜ ᱠᱟᱱᱟ, ᱟᱵᱚ ᱦᱚᱸ ᱡᱟᱦᱟᱸ ᱞᱮᱠᱟᱛᱮ ᱵᱟᱝ ᱡᱟᱦᱟᱸ ᱞᱮᱠᱟᱛᱮ ᱟᱵᱚᱣᱟᱜ ᱵᱷᱳᱴ ᱵᱚᱱ ᱟᱹᱠᱷᱨᱤᱧ ᱟᱠᱟᱫᱼᱟ᱾ ᱮᱱᱠᱷᱟᱱ ᱱᱚᱰᱮ ᱫᱚ ᱟᱵᱚᱣᱟᱜ ᱵᱷᱳᱴᱟᱫᱷᱤᱠᱟᱨ ᱛᱟᱦᱮᱸ ᱠᱟᱛᱮ ᱨᱮᱦᱚᱸ ᱟᱵᱚᱨᱤᱱ ᱦᱚᱲ ᱫᱚ ᱵᱟᱵᱚ ᱵᱷᱮᱡᱟᱭᱮᱫ ᱠᱚᱣᱟ, ᱯᱟᱨᱴᱤ ᱨᱤᱱ ᱦᱚᱲ ᱜᱮ ᱚᱸᱰᱮ ᱠᱚ ᱥᱮᱴᱮᱨᱚᱜ ᱠᱟᱱᱟ᱾ ᱟᱨ ᱟᱵᱚᱣᱟᱜ ᱱᱚᱣᱟ ᱥᱳᱥᱤᱭᱳ ᱯᱚᱞᱤᱴᱤᱠᱥ ᱨᱮᱫᱚ ᱟᱵᱚ ᱜᱟᱛᱟᱠ ᱠᱷᱚᱱ ᱪᱮ ᱟᱵᱚ ᱥᱟᱶᱛᱟ ᱨᱤᱱ ᱦᱚᱲ ᱜᱮ ᱟᱵᱚ ᱠᱮᱱᱰᱤᱰᱮᱴ ᱵᱚᱱ ᱵᱮᱱᱟᱣ ᱠᱚᱣᱟ᱾ ᱩᱱᱤ ᱠᱮᱱᱰᱤᱰᱮᱴ ᱫᱚ ᱟᱵᱚ ᱤᱱᱰᱤᱵᱷᱤᱡᱩᱣᱟᱞ ᱢᱤᱫᱴᱤᱡ ᱤᱱᱰᱤᱯᱮᱱᱰᱮᱱᱥ ᱯᱟᱨᱴᱤ ᱞᱮᱠᱟ ᱛᱮᱦᱚᱸ ᱵᱚᱱ ᱠᱮᱱᱰᱤᱰᱮᱴ ᱞᱮᱠᱟ ᱛᱮᱵᱚᱱ ᱛᱤᱸᱜᱩ ᱫᱟᱲᱮᱭᱟᱭᱟ, ᱟᱨ ᱵᱟᱠᱷᱟᱡ ᱫᱚ ᱱᱩᱭ ᱠᱮᱱᱰᱤᱰᱮᱴ ᱫᱚ ᱟᱵᱚ ᱡᱟᱦᱟᱸ ᱯᱟᱨᱴᱤ ᱨᱮᱜᱮ, ᱡᱟᱦᱟᱸ ᱯᱟᱨᱴᱤ ᱟᱵᱚ ᱵᱚᱱ ᱢᱮᱱᱟ, ᱚᱸᱰᱮ ᱵᱚᱱ ᱛᱤᱸᱜᱩ ᱫᱟᱲᱮᱭᱟᱭᱟ᱾ ᱟᱨ ᱱᱚᱰᱮ ᱫᱚ ᱢᱤᱫᱴᱤᱡ ᱥᱳᱥᱤᱭᱳ ᱤᱠᱳᱱᱚᱢᱤᱠᱥ ᱪᱮ ᱢᱤᱫᱴᱤᱡ ᱚᱱᱟ ᱯᱷᱟᱭᱱᱮᱱᱥ ᱞᱟᱹᱜᱤᱫ ᱛᱮ ᱡᱟᱦᱟᱸ ᱟᱵᱚᱣᱟᱜ ᱫᱚ ᱤᱠᱳᱱᱚᱢᱤᱠ ᱫᱚᱨᱠᱟᱨ ᱠᱟᱱᱟ, ᱡᱮ ᱯᱩᱭᱥᱟᱹ ᱠᱟᱹᱣᱰᱤ ᱫᱚᱨᱠᱟᱨ ᱠᱟᱱᱟ, ᱚᱱᱟ ᱦᱚᱸ ᱟᱵᱚ ᱯᱟᱵᱽᱞᱤᱠ ᱰᱚᱱᱮᱥᱚᱱ ᱪᱮ ᱥᱟᱶᱛᱟ ᱨᱮᱱᱟᱝ ᱤᱠᱳᱱᱚᱢᱤ ᱛᱮᱜᱮ ᱩᱱᱤ ᱫᱚᱵᱚᱱ ᱫᱟᱲᱮ ᱦᱚᱪᱚᱭᱮ ᱠᱷᱟᱡ ᱫᱚ, ᱩᱱᱤ ᱦᱚᱲ ᱫᱚ ᱟᱵᱚᱭᱤᱡ ᱦᱚᱲ ᱢᱮᱱᱛᱮ ᱵᱚᱱ ᱢᱮᱱ ᱫᱟᱲᱮᱭᱟᱭᱟ ᱟᱨ ᱩᱱᱤᱜᱮ ᱟᱵᱚᱣᱟᱜ ᱮ ᱠᱟᱹᱢᱤ ᱫᱟᱲᱮᱭᱟᱜᱼᱟ᱾ ᱡᱟᱦᱟᱸ ᱞᱮᱠᱟ ᱮᱴᱟᱜ ᱥᱟᱶᱛᱟ ᱨᱮᱱ ᱠᱚ ᱨᱮ ᱱᱚᱝᱠᱟ ᱜᱮ ᱦᱩᱭᱩᱜ ᱠᱟᱱᱟ, ᱟᱠᱚᱭᱤᱡ ᱠᱮᱱᱰᱤᱰᱮᱴ ᱠᱟᱱᱟᱭ, ᱟᱠᱚᱭᱤᱡ ᱦᱚᱲ ᱠᱟᱱᱟᱭ, ᱟᱠᱚ ᱜᱮᱠᱚ ᱫᱟᱲᱮ ᱦᱚᱪᱚ ᱟᱠᱟᱫᱮᱭᱟ ᱟᱨ ᱟᱠᱚᱣᱟᱜ ᱮ ᱠᱟᱹᱢᱤᱭᱮᱫᱼᱟ᱾ ᱱᱤᱛᱚᱜ ᱟᱵᱚᱣᱟᱜ ᱱᱚᱣᱟ ᱟᱹᱫᱤᱵᱟᱹᱥᱤ ᱜᱟᱛᱟᱠ ᱨᱮᱫᱚ ᱱᱚᱣᱟ ᱵᱟᱭ ᱦᱩᱭᱩᱜ ᱠᱟᱱᱟ, ᱟᱵᱚ ᱦᱟᱹᱴᱤᱧ ᱪᱟᱵᱟ ᱟᱠᱟᱱᱟ ᱵᱚᱱ᱾ ᱱᱚᱜᱼᱚ ᱱᱚᱣᱟ ᱜᱮ ᱦᱩᱭᱩᱜ ᱠᱟᱱᱟ ᱟᱹᱰᱤ ᱢᱟᱨᱟᱝ ᱠᱟᱛᱷᱟ, ᱡᱟᱦᱟᱸ ᱪᱮ ᱟᱵᱚ ᱱᱤᱛᱚᱜ ᱥᱳᱥᱤᱭᱳ ᱯᱚᱞᱤᱴᱤᱠᱥ ᱠᱟᱛᱷᱟ ᱫᱚ ᱟᱹᱞᱤᱧᱟᱜ ᱦᱤᱥᱟᱹᱵ ᱛᱮ ᱱᱚᱣᱟ ᱠᱮᱴᱮᱡ ᱦᱩᱭ ᱟᱵᱚᱱᱟ᱾ ᱢᱟᱱᱮ ᱢᱤᱫ ᱠᱟᱛᱷᱟ ᱛᱮ ᱚᱱᱟ ᱞᱟᱹᱭ ᱞᱮᱠᱷᱟᱱ ᱡᱮ ᱟᱵᱚ ᱡᱩᱫᱤ ᱡᱮ ᱠᱳᱱᱳ ᱢᱤᱫᱴᱟᱝ ᱦᱩᱭᱩᱜ ᱠᱟᱱᱟ ᱵᱤᱡᱮᱯᱤ ᱨᱮ ᱵᱟᱝ ᱴᱤᱮᱢᱥᱤ ᱨᱮ ᱵᱟᱝ ᱟᱨ ᱡᱟᱦᱟᱸ ᱠᱚᱝᱜᱨᱮᱥ, ᱱᱤᱝᱠᱟᱹ ᱡᱟᱦᱟᱸ ᱞᱮᱠᱟ ᱵᱷᱤᱱᱟᱹ ᱵᱷᱤᱱᱟᱹ ᱨᱟᱡᱽᱟᱹᱨᱤ ᱥᱚᱝᱜᱚᱴᱷᱚᱱ ᱠᱚ ᱢᱮᱱᱟᱜ ᱠᱚᱣᱟ, ᱱᱚᱣᱟ ᱥᱚᱝᱜᱚᱴᱷᱚᱱ ᱨᱮ ᱡᱩᱫᱤ ᱡᱟᱦᱟᱸᱭ ᱢᱤᱫᱴᱟᱝ ᱟᱵᱚ ᱥᱟᱶᱛᱟ ᱨᱤᱱᱤᱡ ᱦᱚᱲ ᱵᱚᱱ ᱮᱢᱮᱭᱟᱵᱚᱱ, ᱢᱟᱱᱮ ᱟᱠᱚ ᱞᱮᱠᱟᱛᱮ ᱟᱠᱚᱣᱟᱜ ᱴᱟᱠᱟ ᱯᱚᱭᱥᱟ ᱠᱷᱚᱨᱪᱟ ᱠᱟᱛᱮ ᱡᱩᱫᱤ ᱩᱱᱤ ᱠᱚ ᱫᱟᱲᱮ ᱦᱚᱪᱚᱭᱮᱭᱟ ᱠᱚ, ᱛᱟᱦᱚᱞᱮ ᱩᱱᱤ ᱫᱚ ᱟᱵᱚᱣᱟᱜ ᱤᱫᱤ ᱠᱟᱛᱮ ᱫᱚ ᱟᱫᱚ ᱫᱚ ᱚᱱᱟ ᱫᱚ ᱵᱟᱭ ᱠᱟᱹᱢᱤᱭᱟ᱾ ᱢᱮᱱᱠᱷᱟᱱ ᱡᱩᱫᱤ ᱟᱵᱚ ᱥᱳᱥᱤᱭᱳ ᱯᱚᱞᱤᱴᱤᱠᱥ ᱛᱟᱞᱟᱛᱮ ᱡᱩᱫᱤ ᱩᱱᱤ ᱵᱚᱱ ᱠᱚᱨᱟᱣᱮᱭᱟ, ᱢᱟᱱᱮ ᱚᱱᱟ ᱠᱮᱱᱰᱤᱰᱮᱴ ᱵᱚᱱ ᱵᱟᱪᱷᱱᱟᱣᱮᱭᱟ, ᱛᱟᱦᱚᱞᱮ ᱚᱱᱟ ᱞᱮᱠᱟᱛᱮ ᱠᱟᱹᱢᱤ ᱞᱮᱠᱟ ᱢᱚᱱᱮᱜ ᱠᱟᱱᱟ ᱥᱮ ᱞᱮᱠᱟ? ᱦᱮᱸ, ᱚᱱᱟᱜᱮ ᱠᱟᱛᱷᱟ ᱦᱩᱭᱩᱜ ᱠᱟᱱᱟ᱾ ᱟᱵᱚ ᱱᱚᱣᱟ ᱜᱮᱵᱚᱱ ᱧᱮᱞ ᱞᱮᱠᱷᱟᱡ ᱫᱚ, ᱱᱤᱛᱚᱜ ᱟᱭᱳ ᱵᱟᱵᱟ ᱡᱟᱦᱟᱸ ᱞᱮᱠᱟ ᱟᱵᱚ ᱠᱚ ᱡᱟᱱᱟᱢ ᱟᱠᱟᱫ ᱵᱚᱱᱟ, ᱦᱟᱨᱟ ᱵᱩᱨᱩ ᱠᱟᱛᱮ ᱱᱤᱛᱚᱜ ᱵᱚᱱ ᱢᱟᱨᱟᱝ ᱮᱱᱟ ᱵᱚᱱ, ᱟᱨ ᱱᱤᱛᱚᱜ ᱪᱟᱹᱠᱨᱤ ᱱᱚᱠᱨᱤᱭᱮᱫᱼᱟ ᱵᱚᱱ ᱪᱮ ᱵᱚᱱ ᱨᱳᱡᱽᱜᱟᱨᱮᱫᱼᱟ, ᱟᱵᱚ ᱟᱭᱳ ᱵᱟᱵᱟ ᱵᱟᱵᱚ ᱦᱤᱲᱤᱧᱮᱫ ᱠᱚᱜᱮᱭᱟ, ᱩᱱᱠᱩ ᱵᱚᱱ ᱧᱮᱞᱮᱫ ᱠᱚᱜᱮᱭᱟ᱾ ᱚᱱᱠᱟ ᱜᱮ ᱡᱩᱫᱤ ᱟᱵᱚ ᱦᱚᱸ ᱚᱱᱠᱟ ᱵᱚᱱ ᱵᱮᱱᱟᱣ ᱠᱚᱣᱟ, ᱟᱨ ᱚᱱᱠᱟ ᱟᱵᱚ ᱦᱚᱸ ᱵᱚᱱ ᱵᱮᱱᱟᱣ ᱠᱟᱛᱮ ᱟᱵᱚ ᱜᱮᱵᱚ ᱩᱱᱠᱩ ᱵᱚᱱ ᱫᱟᱲᱮ ᱦᱚᱪᱚ ᱠᱚᱣᱟ, ᱮᱱᱠᱷᱟᱱ ᱩᱱᱠᱩ ᱟᱵᱚ ᱠᱚ ᱧᱮᱞ ᱵᱚᱱ ᱜᱮᱭᱟ᱾ ᱟᱨ ᱢᱤᱫᱴᱤᱡ ᱡᱚᱛᱚ ᱠᱷᱚᱱ ᱥᱳᱥᱤᱭᱳ ᱯᱚᱞᱤᱴᱤᱠᱥ ᱫᱚ ᱥᱟᱶᱛᱟ ᱨᱮ, ᱟᱵᱚ ᱥᱟᱱᱛᱟᱲ ᱥᱟᱶᱛᱟ ᱨᱮ ᱩᱱᱟᱹᱜ ᱢᱟᱨᱟᱝ ᱫᱟᱲᱮ ᱢᱮᱱᱟᱜᱼᱟ, ᱡᱟᱦᱟᱸ ᱱᱚᱣᱟ ᱟᱵᱚᱣᱟᱜ ᱡᱩᱢᱤᱫ ᱫᱟᱲᱮ ᱥᱟᱶᱛᱟ ᱨᱮᱱᱟᱝ, ᱟᱵᱚᱣᱟᱜ ᱵᱤᱪᱟᱹᱨ ᱛᱟᱞᱟᱛᱮ ᱢᱤᱫ ᱦᱚᱲ ᱵᱚᱱ ᱛᱤᱸᱜᱩ ᱫᱟᱲᱮᱭᱟᱭᱟ᱾ ᱟᱨ ᱵᱟᱭ ᱠᱟᱹᱢᱤ ᱠᱷᱟᱱ ᱫᱚ ᱟᱵᱚ ᱚᱱᱟ ᱵᱤᱪᱟᱹᱨ ᱛᱟᱞᱟ ᱨᱮᱜᱮ ᱟᱡᱟᱜ ᱠᱟᱛᱷᱟ ᱵᱚᱱ ᱵᱤᱪᱟᱹᱨ ᱫᱟᱲᱮᱭᱟᱜᱼᱟ᱾ ᱢᱤᱫᱴᱤᱡ ᱢᱟᱹᱡᱷᱤ ᱦᱚᱯᱚᱱ ᱟᱵᱚ ᱪᱮ ᱢᱤᱫᱴᱤᱡ ᱢᱟᱹᱡᱷᱤ ᱪᱮ ᱢᱤᱫᱴᱤᱡ ᱯᱟᱨᱜᱟᱱᱟ ᱟᱵᱚ ᱮᱢᱯᱤ ᱮᱢᱮᱞᱮ ᱦᱚᱸᱵᱚᱱ ᱵᱷᱮᱡᱟ ᱫᱟᱲᱮᱭᱟᱭᱟ᱾ ᱟᱨ ᱵᱟᱭ ᱠᱟᱹᱢᱤ ᱠᱷᱟᱱ ᱫᱚ ᱚᱱᱟ ᱢᱟᱹᱡᱷᱤ ᱟᱠᱷᱲᱟ ᱨᱮᱜᱮ ᱚᱱᱟ ᱵᱤᱪᱟᱹᱨ ᱠᱟᱛᱮ ᱟᱡ ᱵᱚᱱ ᱫᱚᱨᱵᱟᱨ ᱫᱟᱲᱮᱭᱟᱜᱼᱟ, ᱪᱮᱫᱟᱜ ᱵᱟᱭ ᱠᱟᱹᱢᱤ ᱞᱮᱜᱼᱟ, ᱪᱮᱫ ᱞᱟᱹᱜᱤᱫ ᱱᱩᱭ ᱵᱚᱱ ᱵᱷᱮᱡᱟ ᱟᱠᱟᱣᱫᱮᱭᱟ, ᱪᱮ ᱱᱚᱣᱟ ᱦᱤᱥᱟᱹᱵ ᱛᱮ ᱱᱚᱣᱟ ᱟᱵᱚ ᱵᱚᱱ ᱵᱤᱪᱟᱹᱨ ᱫᱟᱲᱮᱭᱟᱜᱼᱟ᱾ ᱱᱩᱱᱟᱹᱜ ᱢᱟᱨᱟᱝ ᱫᱟᱲᱮ ᱢᱮᱱᱟᱜᱼᱟ, ᱥᱤᱥᱴᱮᱢ ᱢᱮᱱᱟᱜᱼᱟ ᱛᱟᱵᱚᱱ᱾ ᱟᱵᱚ ᱴᱷᱮᱱ ᱱᱚᱣᱟ ᱢᱤᱫᱴᱤᱡ ᱡᱟᱦᱟᱸ ᱠᱚ ᱜᱮ ᱱᱚᱣᱟ ᱤᱫᱤ ᱠᱟᱛᱮ ᱵᱟᱵᱚ ᱩᱭᱦᱟᱹᱨ ᱟᱠᱟᱜᱼᱟ᱾ ᱟᱨ ᱱᱚᱰᱮ ᱡᱟᱦᱟᱸ ᱠᱟᱹᱣᱰᱤ ᱠᱷᱚᱨᱪᱟᱜᱼᱟ, ᱢᱤᱫᱴᱤᱡ ᱡᱟᱦᱟᱸ ᱜᱮ ᱵᱷᱮᱡᱟ ᱞᱟᱹᱜᱤᱫ ᱛᱮᱫᱚ ᱪᱮ ᱢᱤᱫᱴᱤᱡ ᱯᱚᱞᱤᱴᱤᱠᱥ ᱨᱮ ᱠᱤᱪᱷᱤ ᱵᱟᱝ ᱠᱤᱪᱷᱤ ᱫᱚ ᱯᱩᱭᱥᱟᱹ ᱠᱷᱚᱨᱪᱟᱜ ᱜᱮᱭᱟ᱾ ᱟᱫᱚ ᱱᱚᱣᱟ ᱠᱷᱚᱨᱪᱟ ᱦᱚᱸ ᱠᱮᱱᱰᱤᱰᱮᱴ ᱫᱚ ᱟᱡ ᱤᱱᱰᱤᱵᱷᱤᱡᱩᱣᱟᱞ ᱫᱚ ᱟᱞᱚᱭ ᱵᱤᱭᱟᱨ ᱢᱟ, ᱥᱟᱶᱛᱟ ᱠᱷᱚᱱ ᱜᱮ ᱯᱷᱟᱭᱱᱮᱱᱥᱚᱜ ᱢᱟ᱾ ᱮᱱᱠᱷᱟᱡ ᱫᱚ ᱩᱱᱤ ᱦᱚᱲ ᱫᱚ ᱢᱤᱫ ᱫᱤᱱ ᱥᱟᱶᱛᱟ ᱞᱟᱹᱜᱤᱫ ᱮ ᱠᱟᱹᱢᱤ ᱜᱮᱭᱟ᱾ ᱫᱤᱠᱩ ᱥᱟᱶᱛᱟ ᱨᱮᱱᱟᱜ ᱠᱟᱛᱷᱟ ᱞᱤᱧ ᱞᱟᱹᱭᱮᱜᱼᱟ, ᱱᱤᱛᱚᱜ ᱡᱟᱦᱟᱸ ᱟᱵᱚ ᱵᱷᱟᱨᱚᱛ ᱫᱤᱥᱚᱢ ᱨᱮᱠᱚ ᱨᱟᱡᱽ ᱮᱜᱼᱟ, ᱱᱩᱠᱩ ᱟᱠᱚᱣᱟᱜ ᱢᱤᱫᱴᱤᱡ ᱥᱳᱥᱤᱭᱳ ᱥᱚᱝᱜᱚᱴᱷᱚᱱ ᱨᱤᱱ ᱠᱮᱱᱰᱤᱰᱮᱴ ᱠᱟᱱᱟ ᱠᱚ ᱢᱮᱠᱥᱤᱢᱟᱢ, ᱡᱟᱦᱟᱸ ᱫᱚᱠᱚ ᱢᱮᱛᱟᱜ ᱠᱟᱱᱟ ᱟᱨᱮᱥᱮᱥ᱾ ᱟᱨᱮᱥᱮᱥ ᱨᱤᱱ ᱡᱚᱛᱚ ᱜᱮ ᱢᱮᱠᱥᱤᱢᱟᱢ ᱠᱮᱱᱰᱤᱰᱮᱴ ᱠᱟᱱᱟ ᱠᱚ, ᱡᱟᱦᱟᱸ ᱵᱟᱝ ᱡᱟᱦᱟᱸ ᱛᱮᱠᱚ ᱡᱩᱲᱟᱹᱣ ᱟᱠᱟᱱᱟ, ᱟᱨ ᱩᱱᱠᱩ ᱜᱮᱠᱚ ᱫᱟᱲᱮ ᱟᱠᱟᱱᱟ᱾ ᱟᱨ ᱩᱱᱠᱩ ᱫᱟᱲᱮ ᱠᱚᱫᱚ ᱦᱩᱭᱩᱜ ᱠᱟᱱᱟ ᱠᱚ ᱵᱤᱡᱽᱱᱮᱥᱢᱮᱱ᱾ ᱮᱱᱠᱷᱟᱡ ᱫᱚ ᱩᱱᱠᱩᱣᱟᱜ ᱠᱟᱛᱷᱟ ᱜᱮᱠᱚ ᱟᱸᱡᱚᱢᱮᱜᱼᱟ᱾ ᱛᱚ ᱟᱵᱚ ᱥᱟᱶᱛᱟ ᱨᱮᱱ ᱦᱚᱸ ᱡᱩᱫᱤ ᱚᱱᱠᱟ ᱜᱮᱵᱚᱱ ᱵᱮᱱᱟᱣ ᱠᱚᱣᱟ, ᱟᱵᱚᱨᱮᱱ ᱥᱟᱶᱛᱟ ᱠᱷᱚᱱ ᱜᱮᱵᱚᱱ ᱛᱤᱸᱜᱩ ᱠᱚᱣᱟ, ᱟᱵᱚ ᱜᱮᱵᱚᱱ ᱯᱷᱟᱭᱱᱮᱱᱥ ᱠᱚᱣᱟ, ᱮᱱᱠᱷᱟᱱ ᱩᱱᱠᱩ ᱫᱚ ᱵᱷᱚᱵᱤᱥᱥᱚᱛ ᱨᱮ ᱟᱵᱚᱣᱟᱜ ᱠᱚ ᱠᱟᱹᱢᱤ ᱜᱮᱭᱟ᱾ ᱟᱨ ᱵᱟᱠᱚ ᱠᱟᱹᱢᱤ ᱞᱮᱠᱷᱟᱡ ᱫᱚ ᱥᱟᱶᱛᱟ ᱨᱮᱱᱟᱜ ᱫᱟᱲᱮ ᱢᱮᱱᱟᱜ ᱜᱮᱭᱟ, ᱟᱹᱰᱤ ᱜᱟᱱ ᱫᱟᱲᱮ ᱢᱮᱱᱟᱜᱼᱟ, ᱚᱱᱟᱛᱮ ᱟᱵᱚ ᱵᱚᱱ ᱵᱤᱪᱟᱹᱨ ᱫᱟᱲᱮᱭᱟᱜᱼᱟ᱾ ᱛᱚ ᱚᱱᱟ ᱦᱤᱥᱟᱹᱵ ᱛᱮ ᱟᱹᱞᱤᱧᱟᱜ ᱢᱮᱱ ᱫᱚ ᱱᱚᱣᱟ ᱟᱵᱚᱣᱟᱜ ᱱᱤᱛᱚᱜ ᱟᱹᱰᱤ ᱞᱟᱹᱠᱛᱤᱜ ᱠᱟᱱᱟ, ᱟᱨ ᱱᱚᱣᱟ ᱜᱮ ᱢᱤᱫ ᱦᱤᱥᱟᱹᱵ ᱛᱮᱵᱚᱱ ᱢᱮᱱᱟ ᱡᱩᱢᱤᱫ ᱫᱟᱲᱮ ᱫᱚ᱾ ᱡᱩᱢᱤᱫᱚᱜ ᱫᱚ ᱟᱹᱞᱤᱧᱟᱜ ᱦᱤᱥᱟᱹᱵ ᱛᱮ ᱱᱚᱣᱟ ᱜᱮᱵᱚᱱ ᱧᱟᱢ ᱠᱟᱱᱟ᱾ ᱵᱟᱵᱚ ᱴᱷᱟᱹᱣᱠᱟᱹ ᱫᱷᱟᱨᱟ ᱵᱟᱵᱚ ᱞᱟᱹᱭᱮᱜᱼᱟ, ᱤᱠᱷᱟᱹᱱ ᱱᱚᱣᱟ ᱜᱮᱵᱚᱱ ᱧᱟᱢ ᱠᱟᱱᱟ, ᱪᱮᱫ ᱞᱮᱠᱟᱛᱮ ᱟᱵᱚᱣᱟᱜ ᱥᱚᱝᱵᱤᱫᱷᱟᱱᱤᱠ ᱚᱫᱷᱤᱠᱟᱨ ᱵᱚᱱ ᱧᱟᱢᱟ᱾ ᱦᱳᱭ, ᱦᱳᱭ᱾ ᱦᱳᱭ, ᱱᱚᱣᱟ ᱢᱟ ᱟᱹᱰᱤ ᱱᱟᱯᱟᱭ ᱢᱤᱫᱴᱟᱝ ᱠᱟᱛᱷᱟᱢ ᱞᱟᱹᱭ ᱠᱮᱫ ᱛᱟᱵᱚᱱᱟ᱾ ᱟᱪᱪᱷᱟ, ᱦᱚᱸᱜᱼᱚᱭ ᱡᱮ ᱱᱤᱛᱚᱜ ᱡᱟᱦᱟᱸ ᱞᱮᱠᱟ ᱟᱨ ᱢᱤᱫᱴᱟᱝ ᱡᱟᱦᱟᱸ ᱞᱮᱠᱟ ᱧᱮᱞᱚᱜ ᱠᱟᱱᱟ ᱱᱚᱰᱮ ᱱᱤᱛᱚᱜ, ᱡᱟᱦᱟᱸᱭ ᱠᱚ ᱱᱤᱛᱚᱜ ᱮᱥᱴᱤ ᱵᱟᱝ ᱠᱟᱱᱟ ᱠᱚ, ᱵᱟᱝ ᱟᱨᱦᱚᱸ ᱠᱚ ᱞᱟᱹᱞᱟᱹᱭ ᱠᱟᱱᱟ ᱡᱮ ᱢᱤᱫ ᱚᱠᱛᱚ ᱨᱮ ᱮᱥᱴᱤ ᱠᱚ ᱛᱟᱦᱮᱸ ᱠᱟᱱᱟ ᱠᱚ᱾ ᱟᱫᱚ ᱱᱤᱛᱚᱜ ᱡᱟᱦᱟᱸ ᱞᱮᱠᱟ ᱩᱱᱠᱩ ᱦᱚᱸ ᱡᱟᱦᱟᱸ ᱞᱮᱠᱟ ᱫᱟᱹᱵᱤ ᱠᱚ ᱨᱟᱠᱟᱵ ᱮᱫᱟ ᱠᱩᱲᱢᱤ ᱠᱚ ᱡᱮ ᱟᱞᱮ ᱮᱥᱴᱤ ᱠᱟᱱᱟᱞᱮ, ᱦᱮᱸ ᱥᱮ? ᱟᱫᱚ ᱱᱚᱣᱟ ᱡᱟᱦᱟᱸ, ᱱᱚᱣᱟ ᱢᱤᱫᱴᱟᱝ ᱥᱟᱝᱵᱤᱫᱷᱟᱱᱤᱠ ᱚᱫᱷᱤᱠᱟᱨ ᱠᱟᱱ ᱛᱟᱠᱚᱣᱟ, ᱟᱠᱚᱣᱟᱜ ᱞᱟᱹᱭ ᱫᱟᱲᱮᱭᱟᱜᱼᱟ ᱠᱚ, ᱢᱮᱱᱠᱷᱟᱱ ᱟᱫᱚ ᱠᱟᱱᱟ ᱠᱚ ᱥᱮ ᱵᱟᱝ ᱠᱟᱱᱟ ᱠᱚ, ᱚᱱᱟ ᱫᱚ ᱯᱚᱨᱮ ᱨᱮᱱᱟᱜ ᱠᱟᱛᱷᱟ ᱠᱟᱱᱟ, ᱦᱮᱸ ᱥᱮ? ᱢᱮᱱᱠᱷᱟᱱ ᱱᱚᱣᱟ ᱦᱚᱸᱜᱼᱚᱭ ᱡᱟᱦᱟᱸ ᱟᱱᱫᱳᱞᱚᱱ ᱟᱠᱚ ᱠᱚ ᱨᱟᱠᱟᱵ ᱟᱠᱟᱫᱟ, ᱱᱚᱣᱟ ᱟᱱᱫᱳᱞᱚᱱ ᱦᱚᱸ ᱠᱤ ᱥᱳᱥᱤᱭᱳ ᱯᱚᱞᱤᱴᱤᱠᱥ ᱛᱟᱞᱟᱛᱮ ᱵᱤᱨᱳᱫᱷ ᱜᱟᱱᱚᱜᱼᱟ ᱱᱟ? ᱞᱟᱹᱠᱛᱤ ᱦᱮᱱᱟᱜᱼᱟ ᱥᱮ ᱵᱟᱹᱱᱩᱜᱼᱟ? ᱦᱩᱭᱩᱜ ᱠᱟᱱᱟ, ᱮᱠᱪᱩᱭᱮᱞᱤ ᱵᱤᱨᱳᱫᱷ ᱫᱚ ᱰᱟᱭᱨᱮᱠᱴᱞᱤ ᱟᱵᱚ ᱫᱚ ᱵᱟᱵᱚ ᱵᱤᱨᱳᱫᱷ ᱫᱟᱲᱮᱭᱟᱜᱼᱟ᱾ ᱪᱮᱠᱟᱛᱮ? ᱟᱡ ᱥᱚᱝᱵᱤᱫᱷᱟᱱ ᱚᱫᱷᱤᱠᱟᱨᱮ ᱧᱟᱢ ᱟᱠᱟᱫ, ᱟᱡᱟᱜ ᱚᱫᱷᱤᱠᱟᱨ ᱠᱷᱚᱡᱽ ᱞᱟᱹᱜᱤᱫ ᱰᱤᱢᱟᱱᱰ᱾ ᱦᱳᱭ, ᱦᱳᱭ᱾ ᱟᱡ ᱡᱟᱦᱟᱸᱭ ᱠᱷᱚᱡᱚᱜ ᱠᱟᱱᱟ, ᱟᱵᱚ ᱦᱚᱸ ᱡᱟᱦᱟᱱᱟᱜ ᱜᱮᱵᱚᱱ ᱱᱤᱛᱚᱜ ᱡᱟᱦᱟᱸ ᱞᱮᱠᱟ ᱫᱷᱚᱨᱚᱢ ᱠᱳᱰ ᱵᱚᱱ ᱠᱷᱚᱡᱚᱜ ᱠᱟᱱᱟ, ᱪᱮ ᱟᱨ ᱢᱤᱫᱴᱤᱡ ᱟᱨ ᱡᱟᱦᱟᱱᱟᱜ ᱜᱮᱵᱚᱱ ᱠᱷᱚᱡᱚᱜ ᱠᱟᱱᱟ, ᱟᱹᱰᱤ ᱜᱟᱱ ᱡᱤᱱᱤᱥ ᱟᱵᱚ ᱦᱚᱸᱵᱚᱱ ᱠᱷᱚᱡᱚᱜ ᱠᱟᱱᱟ ᱥᱚᱝᱵᱤᱫᱷᱟᱱ ᱨᱮᱱᱟᱜ᱾ ᱚᱱᱠᱟᱜᱮ ᱥᱚᱝᱵᱤᱫᱷᱟᱱ ᱨᱮ ᱡᱚᱛᱚ ᱦᱚᱲ ᱜᱮ ᱦᱚᱠ ᱮ ᱮᱢ ᱟᱠᱟᱫ ᱠᱚᱣᱟ, ᱟᱠᱚᱣᱟᱜ ᱚᱱᱟ ᱟᱹᱭᱫᱟᱹᱨᱤ ᱪᱮ ᱚᱱᱟ ᱠᱚ ᱠᱷᱚᱡᱽ ᱫᱟᱲᱮᱭᱟᱜᱼᱟ᱾ ᱛᱚ ᱚᱱᱟᱨᱮ ᱟᱵᱚ ᱰᱟᱭᱨᱮᱠᱴ ᱵᱤᱨᱳᱫᱷ ᱫᱚ ᱵᱟᱵᱚ ᱫᱟᱲᱮᱭᱟᱜᱼᱟ᱾ ᱤᱠᱷᱟᱹᱱ ᱟᱵᱚ ᱱᱚᱜᱼᱚ ᱱᱚᱣᱟ ᱡᱮ ᱢᱟᱱᱮ ᱥᱳᱥᱤᱭᱳ ᱡᱟᱦᱟᱸ ᱛᱟᱵᱚ ᱫᱟᱲᱮ ᱢᱮᱱᱟᱜᱼᱟ, ᱥᱟᱶᱛᱟ ᱟᱹᱨᱤ ᱡᱟᱦᱟᱸ ᱫᱟᱲᱮ, ᱱᱚᱣᱟ ᱫᱟᱲᱮ ᱢᱟᱫᱽᱫᱷᱚᱢ ᱛᱮ ᱟᱵᱚ ᱦᱚᱸ ᱟᱵᱚᱣᱟᱜ ᱦᱚᱠ ᱟᱞᱚᱵᱚᱱ ᱨᱮᱡ ᱦᱚᱪᱚᱜ ᱢᱟ, ᱚᱱᱠᱟᱱᱟᱜ ᱟᱵᱚ ᱥᱚᱨᱠᱟᱨ ᱴᱷᱮᱱ ᱟᱵᱚ ᱦᱚᱸᱵᱚᱱ ᱰᱤᱢᱟᱱᱰ ᱫᱟᱲᱮᱭᱟᱜᱼᱟ, ᱱᱚᱣᱟ ᱡᱮ ᱥᱚᱝᱵᱤᱫᱷᱟᱱ ᱨᱮ ᱚᱫᱷᱤᱠᱟᱨ ᱛᱟᱵᱚ ᱢᱮᱱᱟᱜᱼᱟ᱾ ᱟᱨ ᱱᱚᱝᱠᱟ ᱟᱵᱚ ᱵᱤᱨᱳᱫᱷ ᱢᱮᱱᱛᱮ ᱟᱞᱚᱯᱮ ᱮᱢᱟ ᱠᱚᱣᱟ, ᱱᱚᱣᱟ ᱫᱚ ᱟᱵᱚ ᱵᱟᱵᱚ ᱢᱮᱱ ᱫᱟᱲᱮᱭᱟᱜᱼᱟ᱾ ᱟᱵᱚᱣᱟᱜ ᱦᱚᱠ ᱡᱮᱢᱚᱱ ᱟᱞᱚ ᱨᱟᱹᱯᱩᱫᱚᱜ ᱢᱟ, ᱪᱮ ᱟᱞᱚ ᱠᱚᱢᱚᱜ ᱢᱟ, ᱚᱱᱠᱟᱱᱟᱜ ᱟᱵᱚ ᱵᱚᱱ ᱰᱤᱢᱟᱱᱰ ᱫᱟᱲᱮᱭᱟᱜᱼᱟ, ᱟᱵᱚ ᱵᱚᱱ ᱢᱮᱱ ᱫᱟᱲᱮᱭᱟᱜᱼᱟ ᱟᱵᱚᱣᱟᱜ ᱱᱚᱣᱟ ᱥᱟᱶᱛᱟ ᱟᱹᱨᱤ ᱛᱟᱞᱟᱛᱮ᱾ ᱟᱨ ᱱᱚᱣᱟ ᱜᱮ ᱦᱩᱭᱩᱜ ᱠᱟᱱᱟ ᱯᱚᱞᱤᱴᱤᱠᱥ ᱛᱟᱞᱟ ᱛᱮᱜᱮ, ᱯᱚᱞᱤᱴᱤᱠᱥ ᱨᱮᱱᱟᱜ ᱠᱟᱛᱷᱟ ᱫᱚ ᱵᱟᱹᱧ ᱢᱮᱱ ᱠᱮᱭᱟ᱾ ᱱᱤᱛᱚᱜ ᱫᱚ ᱚᱱᱟ ᱜᱮ ᱦᱩᱭᱩᱜ ᱠᱟᱱᱟ᱾ ᱟᱫᱚ ᱚᱱᱟ ᱜᱮ ᱱᱟᱦᱟᱜ ᱟᱵᱚ ᱫᱚ ᱥᱳᱥᱤᱭᱳ ᱯᱚᱞᱤᱴᱤᱠᱥ ᱵᱚᱱ ᱢᱮᱛᱟᱜ ᱠᱟᱱᱟ᱾ ᱥᱟᱶᱛᱟ ᱛᱟᱞᱟᱛᱮ ᱟᱹᱵᱤᱱᱟᱜ ᱱᱚᱣᱟ ᱯᱚᱞᱤᱴᱤᱠᱥ ᱨᱮᱱᱟᱜ ᱠᱟᱛᱷᱟ ᱚᱸᱰᱮ ᱟᱵᱚᱨᱮᱱ ᱥᱚᱨᱠᱟᱨ ᱴᱷᱮᱡ ᱵᱤᱱ ᱥᱮᱴᱮᱨᱟ, ᱪᱮ ᱟᱵᱚ ᱚᱸᱰᱮ ᱵᱚᱱ ᱦᱚᱲ ᱫᱣᱟᱨᱟ ᱛᱮᱵᱚᱱ ᱥᱮᱴᱮᱨ ᱫᱟᱲᱮᱭᱟᱜᱼᱟ᱾ ᱛᱚ ᱱᱚᱣᱟ ᱜᱮ ᱦᱩᱭᱩᱜ ᱠᱟᱱᱟ ᱟᱵᱚ ᱱᱚᱣᱟ ᱢᱟᱫᱽᱫᱷᱚᱢ ᱛᱮ ᱟᱵᱚᱣᱟᱜ ᱡᱟᱦᱟᱸ ᱱᱚᱜᱼᱚᱭ ᱦᱚᱠ ᱚᱫᱷᱤᱠᱟᱨ ᱟᱵᱚ ᱵᱚ ᱨᱮᱡᱮᱫ ᱵᱚᱱ ᱞᱮᱠᱟ ᱵᱚᱱ ᱵᱩᱡᱷᱟᱹᱣᱮᱫᱼᱟ, ᱱᱚᱣᱟ ᱟᱵᱚ ᱦᱚᱸ ᱥᱚᱝᱵᱤᱫᱷᱟᱱ ᱨᱮ ᱟᱵᱚ ᱦᱚᱸ ᱟᱵᱚᱣᱟᱜ ᱰᱤᱢᱟᱱᱰ ᱪᱮ ᱟᱵᱚᱣᱟᱜ ᱚᱸᱰᱮ ᱢᱤᱫᱴᱤᱡ ᱫᱟᱲᱮ ᱩᱫᱩᱜ ᱠᱟᱛᱮ, ᱫᱟᱲᱮ ᱫᱚ ᱱᱚᱰᱮ ᱫᱚ ᱢᱮᱱ ᱞᱮᱠᱷᱟᱡ ᱫᱚ ᱯᱚᱞᱤᱴᱤᱠᱟᱞ ᱯᱟᱨᱴᱤ ᱫᱚ ᱵᱷᱳᱴ ᱫᱟᱲᱮ ᱜᱮ᱾ ᱛᱚ ᱟᱵᱚ ᱡᱩᱫᱤ ᱵᱷᱳᱴ ᱫᱟᱲᱮ ᱛᱟᱠᱚ ᱵᱚᱱ ᱢᱤᱫ ᱠᱮᱭᱟ, ᱮᱱᱠᱷᱟᱡ ᱫᱚ ᱚᱸᱰᱮ ᱠᱚ ᱟᱠᱚ ᱠᱚ ᱵᱟᱲᱟᱭ ᱫᱟᱲᱮᱭᱟᱜᱼᱟ, ᱱᱩᱠᱩ ᱠᱚ ᱩᱱᱟᱹᱜ ᱰᱷᱮᱨ ᱵᱷᱳᱴ ᱛᱟᱠᱚ ᱢᱮᱱᱟᱜᱼᱟ, ᱱᱩᱠᱩ ᱫᱚ ᱟᱵᱚ ᱫᱚ ᱦᱟᱹᱱᱠᱩ ᱫᱚ ᱵᱟᱵᱚ ᱢᱮᱥᱟ ᱠᱚᱣᱟ, ᱵᱟᱠᱷᱟᱡ ᱱᱩᱠᱩ ᱠᱚ ᱟᱹᱲᱤᱥᱚᱜᱼᱟ, ᱵᱟᱠᱚ ᱵᱷᱳᱴ ᱵᱟᱵᱚ ᱮᱢᱟ ᱠᱚᱣᱟ᱾ ᱱᱚᱜᱼᱚ ᱱᱚᱣᱟ ᱫᱚ ᱟᱵᱚ ᱥᱳᱥᱤᱭᱳ ᱯᱚᱞᱤᱴᱤᱠᱥ ᱛᱟᱞᱟᱛᱮ ᱟᱵᱚ ᱵᱚᱱ ᱡᱟᱸᱜᱮ ᱫᱟᱨᱟᱢ ᱫᱟᱲᱮᱭᱟᱜᱼᱟ ᱱᱚᱣᱟ ᱮᱴᱠᱮᱴᱚᱬᱮ᱾ ᱦᱳᱭ, ᱟᱫᱚ ᱦᱚᱸᱜᱼᱚ ᱱᱚᱸᱰᱮ ᱡᱟᱦᱟᱸ ᱞᱮᱠᱟ ᱱᱤᱛᱚᱜ ᱧᱮᱞᱚᱜ ᱠᱟᱱᱟ, ᱡᱟᱦᱟᱸ ᱛᱤᱱᱟᱹᱜ ᱜᱟᱱ ᱟᱵᱚᱨᱮᱱ ᱱᱤᱛᱚᱜ ᱡᱟᱦᱟᱸᱭ ᱮᱥᱴᱤ ᱠᱷᱚᱱᱟᱜ, ᱢᱟᱱᱮ ᱥᱟᱱᱛᱟᱲ ᱠᱚ ᱵᱟᱝ, ᱟᱵᱚ ᱮᱥᱴᱤ ᱠᱮᱴᱟᱜᱚᱨᱤ ᱨᱮ ᱡᱟᱦᱟᱸᱭ ᱠᱚ ᱛᱤᱱᱟᱹᱜ ᱜᱟᱱ ᱱᱤᱛᱚᱜ ᱮᱢᱯᱤ ᱠᱚ ᱢᱮᱱᱟᱜ ᱠᱚᱣᱟ, ᱱᱩᱠᱩ ᱢᱟ ᱟᱹᱰᱤ ᱥᱟᱛᱟᱢ ᱜᱮ ᱱᱤᱛᱚᱜ ᱯᱟᱨᱞᱟᱢᱮᱱᱴ ᱨᱮᱠᱚ ᱪᱟᱞᱟᱣ ᱟᱠᱟᱱ ᱛᱟᱵᱚᱱᱟ᱾ ᱛᱮᱦᱮᱧ ᱮᱢ ᱥᱟᱵᱟ, ᱩᱲᱤᱥᱥᱟ ᱠᱷᱚᱱᱟᱜ ᱦᱚᱸᱢ ᱥᱟᱵ ᱫᱟᱲᱮᱭᱟᱜᱼᱟ, ᱵᱮᱝᱜᱚᱞ ᱠᱷᱚᱱᱟᱜ ᱦᱚᱸᱢ ᱥᱟᱵ ᱫᱟᱲᱮᱭᱟᱜᱼᱟ, ᱡᱷᱟᱲᱠᱷᱚᱸᱰ ᱠᱷᱚᱱᱟᱜ ᱦᱚᱸᱢ ᱥᱟᱵ ᱫᱟᱲᱮᱭᱟᱜᱼᱟ, ᱱᱤᱝᱠᱟᱹ ᱟᱹᱰᱤ ᱟᱭᱢᱟ ᱜᱮ ᱮᱢᱯᱤ ᱠᱚᱠᱚ ᱪᱟᱞᱟᱣ ᱟᱠᱟᱱ ᱛᱟᱵᱚᱱᱟ ᱯᱟᱨᱞᱟᱢᱮᱱᱴ ᱨᱮ, ᱢᱟᱱᱮ ᱪᱟᱞᱟᱣ ᱟᱠᱟᱱᱟ ᱠᱚ᱾ ᱢᱮᱱᱠᱷᱟᱱ ᱛᱮᱦᱮᱧ ᱡᱮ ᱠᱩᱲᱢᱤ ᱠᱚ ᱟᱞᱚ ᱠᱚ ᱮᱥᱴᱤᱜ ᱢᱟ, ᱥᱮ ᱠᱩᱲᱢᱤ ᱠᱚ ᱮᱥᱴᱤ ᱵᱟᱝ ᱠᱟᱱᱟ ᱠᱚ, ᱱᱚᱣᱟ ᱤᱫᱤ ᱠᱟᱛᱮ ᱵᱟᱠᱚ ᱨᱚᱲ ᱠᱟᱱᱟ᱾ ᱛᱟᱦᱚᱞᱮ ᱟᱫᱚ ᱱᱚᱣᱟ ᱤᱫᱤ ᱠᱟᱛᱮ ᱡᱩᱫᱤ ᱵᱟᱠᱚ ᱨᱚᱲ ᱠᱷᱟᱱ, ᱛᱟᱦᱚᱞᱮ ᱛᱮᱦᱮᱧ ᱠᱤ ᱱᱚᱣᱟ ᱥᱳᱥᱤᱭᱳ ᱯᱚᱞᱤᱴᱤᱠᱥ ᱛᱟᱞᱟᱛᱮ ᱟᱵᱚ ᱥᱟᱱᱟᱢ ᱠᱚᱵᱚᱱ ᱨᱚᱲ ᱫᱟᱲᱮᱭᱟᱜ ᱞᱮᱠᱟᱢ ᱵᱩᱡᱷᱟᱹᱣ ᱮᱫᱟ? ᱚᱵᱚᱥᱥᱚ, ᱱᱤᱛᱚᱜ ᱫᱚ ᱦᱩᱭᱩᱜ ᱠᱟᱱᱟ, ᱱᱩᱠᱩ ᱟᱵᱚᱨᱮᱱ ᱦᱚᱲ ᱫᱚᱠᱚ ᱵᱟᱝ ᱠᱟᱱᱟ, ᱟᱵᱚ ᱥᱟᱶᱛᱟ ᱠᱷᱚᱱ ᱫᱚ ᱵᱟᱵᱚ ᱵᱷᱮᱡᱟ ᱟᱠᱟᱫ ᱠᱚᱣᱟ᱾ ᱟᱪᱪᱷᱟ᱾ ᱱᱤᱛᱚᱜ ᱡᱟᱦᱟᱸ ᱛᱤᱱᱟᱹᱜ ᱟᱵᱚᱨᱮᱱ ᱵᱚᱱ ᱢᱮᱱᱮᱫᱼᱟ ᱡᱮ ᱟᱵᱚ ᱥᱟᱱᱛᱟᱲ ᱠᱚ ᱢᱮᱱᱟᱜ ᱠᱚᱣᱟ ᱮᱢᱯᱤ, ᱪᱮ ᱟᱵᱚ ᱟᱹᱫᱤᱵᱟᱹᱥᱤ ᱮᱢᱯᱤ ᱠᱚ ᱨᱤᱡᱟᱨᱵᱷᱮᱥᱚᱱ, ᱡᱟᱦᱟᱸ ᱨᱤᱡᱟᱨᱵᱷ ᱥᱤᱴ ᱠᱷᱚᱱ ᱠᱚ ᱫᱟᱲᱮ ᱟᱠᱟᱱᱟ, ᱱᱩᱠᱩ ᱵᱚᱱ ᱵᱷᱟᱹᱵᱤᱭᱮᱫᱼᱟ ᱱᱩᱠᱩ ᱫᱚ ᱟᱵᱚᱨᱮᱱ ᱠᱟᱱᱟ ᱠᱚ᱾ ᱮᱱᱠᱷᱟᱱ ᱟᱵᱚᱨᱮᱱ ᱫᱚᱠᱚ ᱵᱟᱝ ᱠᱟᱱᱟ, ᱩᱱᱠᱩ ᱫᱚ ᱯᱟᱨᱴᱤ ᱨᱮᱱ ᱨᱤᱯᱨᱮᱡᱮᱱᱴᱮᱴᱤᱵᱷ ᱠᱟᱱᱟᱭ, ᱯᱟᱨᱴᱤ ᱛᱤᱸᱜᱩ ᱟᱠᱟᱫᱮᱭᱟᱭ, ᱯᱟᱨᱴᱤ ᱜᱮ ᱯᱷᱟᱱᱰᱤᱝ ᱟᱠᱟᱫᱮᱭᱟᱭ, ᱟᱨ ᱯᱟᱨᱴᱤ ᱜᱮ ᱟᱵᱚᱣᱟᱜ ᱵᱷᱳᱴ ᱠᱤᱨᱤᱧ ᱠᱟᱛᱮ ᱮ ᱫᱟᱲᱮ ᱦᱚᱪᱚ ᱟᱠᱟᱫᱮᱭᱟ᱾ ᱮᱱᱠᱷᱟᱱ ᱱᱩᱭ ᱫᱚ ᱛᱤᱥ ᱦᱚᱸ ᱟᱵᱚᱣᱟᱜ ᱠᱟᱛᱷᱟ ᱫᱚ ᱵᱟᱭ ᱨᱚᱲᱟ, ᱱᱤᱛ ᱫᱷᱟᱹᱨᱤᱡ ᱵᱟᱠᱚ ᱨᱚᱲ ᱟᱠᱟᱫᱼᱟ, ᱟᱨ ᱦᱟᱯᱮᱱ ᱫᱤᱱ ᱨᱮᱦᱚᱸ ᱛᱤᱥ ᱦᱚᱸ ᱵᱟᱠᱚ ᱨᱚᱲᱟ᱾ ᱚᱱᱟ ᱞᱟᱹᱜᱤᱫ ᱛᱮᱜᱮ ᱟᱵᱚ ᱫᱚ ᱦᱩᱭᱩᱜ ᱠᱟᱱᱟ, ᱱᱚᱣᱟ ᱱᱤᱛᱚᱜ ᱫᱚ ᱟᱵᱚ ᱥᱩᱢᱩᱝ ᱫᱚ ᱵᱟᱝ, ᱱᱚᱣᱟ ᱵᱚᱱ ᱠᱚᱨᱟᱣ ᱚᱱᱠᱟ ᱫᱚ ᱵᱟᱝ, ᱱᱚᱝᱠᱟᱱᱟᱜ ᱯᱚᱞᱤᱴᱤᱠᱥ ᱜᱮ ᱮᱴᱟᱜ ᱜᱟᱛᱟᱠ ᱨᱮᱱ ᱠᱚ ᱠᱚᱨᱟᱣᱮᱫᱼᱟ᱾ ᱥᱳᱥᱤᱭᱳ ᱯᱚᱞᱤᱴᱤᱠᱥ ᱜᱮ ᱟᱠᱚ ᱢᱤᱫᱴᱤᱡ ᱥᱳᱥᱤᱭᱳ ᱢᱟᱱᱮ ᱟᱵᱚ ᱥᱟᱢᱟᱡᱤᱠ ᱵᱷᱟᱵ ᱛᱮᱵᱚᱱ ᱢᱮᱱᱮᱫᱼᱟ, ᱟᱠᱚ ᱚᱱᱟᱜᱮ ᱫᱷᱟᱨᱢᱤᱠ ᱵᱷᱟᱵ ᱛᱮᱠᱚ ᱜᱨᱩᱯ ᱟᱠᱟᱫᱼᱟ᱾ ᱚᱱᱟ ᱜᱮᱠᱚ ᱱᱤᱛᱚᱜ ᱠᱚ ᱫᱟᱲᱮ ᱠᱚ ᱦᱮᱡ ᱟᱠᱟᱫ, ᱟᱠᱚᱣᱟᱜ ᱠᱚ ᱧᱟᱢᱮᱫᱼᱟ ᱪᱮ᱾ ᱛᱚ ᱚᱱᱟ ᱦᱤᱥᱟᱹᱵ ᱛᱮᱜᱮ ᱟᱹᱞᱤᱧᱟᱜ ᱢᱮᱱ ᱫᱚ, ᱟᱵᱚᱨᱤᱱ ᱡᱟᱦᱟᱸ ᱛᱤᱱ ᱵᱷᱳᱨ ᱟᱵᱚᱨᱤᱱ ᱥᱟᱶᱛᱟ ᱨᱤᱱ ᱨᱤᱯᱨᱮᱡᱮᱱᱴᱮᱴᱤᱵᱷ ᱵᱟᱵᱚ ᱵᱷᱮᱡᱟ ᱠᱚᱣᱟ ᱮᱢᱯᱤ ᱮᱢᱮᱞᱮ ᱨᱮ, ᱛᱤᱥ ᱦᱚᱸ ᱟᱵᱚᱣᱟᱜ ᱠᱟᱛᱷᱟ ᱫᱚ ᱵᱟᱠᱚ ᱟᱸᱡᱚᱢᱟ᱾ ᱟᱨ ᱩᱱᱠᱩ ᱫᱚ ᱚᱱᱟ ᱯᱟᱨᱴᱤ ᱨᱤᱱᱤᱡ ᱡᱟᱦᱟᱸᱭ ᱠᱟᱱᱟᱭ ᱞᱤᱰᱟᱨ, ᱩᱱᱤᱭᱟᱜ ᱠᱟᱛᱷᱟ ᱜᱮ ᱟᱸᱡᱚᱢᱟᱭ᱾ ᱟᱵᱚᱨᱤᱱ ᱦᱚᱲ ᱦᱚᱸ ᱡᱩᱫᱤ ᱢᱤᱫᱴᱤᱡ ᱯᱟᱨᱴᱤ ᱢᱟᱫᱽᱫᱷᱚᱢ ᱛᱮᱵᱚᱱ ᱵᱷᱮᱡᱟ ᱠᱚᱣᱟ, ᱢᱟᱱ ᱞᱚ ᱟᱵᱚ, ᱢᱟᱱ ᱞᱚ ᱤᱧ ᱢᱮᱱᱮᱫᱼᱟ ᱮᱱᱛᱮ ᱠᱚᱝᱜᱨᱮᱥ ᱯᱟᱨᱴᱤ ᱨᱮᱵᱚᱱ ᱵᱷᱮᱡᱟ ᱠᱮᱫ ᱠᱚᱛᱮ ᱡᱮᱮᱢᱮᱢ ᱨᱮ ᱟᱵᱚᱭᱤᱡ ᱵᱚᱱ ᱵᱷᱮᱡᱟᱭᱮ ᱠᱟᱱᱟ, ᱩᱱᱤ ᱫᱚ ᱟᱵᱚ ᱥᱟᱶᱛᱟ ᱨᱮᱱᱟᱜ ᱠᱟᱹᱢᱤ ᱠᱟᱛᱷᱟ ᱜᱮ ᱟᱸᱡᱚᱢᱟᱭ, ᱯᱟᱨᱴᱤ ᱨᱮᱱᱟᱜ ᱠᱟᱛᱷᱟ ᱫᱚ ᱵᱟᱭ ᱟᱸᱡᱚᱢᱟ᱾ ᱡᱟᱦᱟᱸ ᱪᱮ ᱟᱵᱚ ᱵᱤᱨᱩᱫᱽ ᱨᱮᱠᱚ ᱠᱟᱹᱢᱤᱭᱟ, ᱚᱱᱟ ᱫᱚ ᱵᱟᱭ ᱠᱟᱹᱢᱤᱭᱟ᱾ ᱟᱨ ᱱᱤᱛᱚᱜ ᱫᱚ ᱟᱵᱚ ᱵᱤᱨᱩᱫᱽ ᱨᱮᱠᱚ ᱠᱟᱹᱢᱤᱭᱮᱫ ᱨᱮᱦᱚᱸ ᱪᱮ ᱟᱨ ᱦᱩᱭᱩᱜ ᱠᱟᱱ ᱨᱮᱦᱚᱸ, ᱟᱠᱚ ᱚᱱᱟ ᱵᱟᱠᱚ ᱵᱤᱨᱳᱫᱷᱮᱜᱼᱟ᱾ ᱚᱱᱟ ᱞᱟᱹᱜᱤᱫ ᱜᱮ ᱟᱵᱚᱨᱮᱱ ᱨᱤᱯᱨᱮᱡᱮᱱᱴ ᱫᱚᱠᱚ ᱵᱟᱝ ᱠᱟᱱᱟ, ᱩᱱᱠᱩ ᱯᱟᱨᱴᱤ ᱨᱮᱱ ᱨᱤᱯᱨᱮᱡᱮᱱᱴ ᱠᱟᱱᱟ ᱠᱚ, ᱩᱱᱠᱩ ᱜᱮᱠᱚ ᱫᱟᱲᱮ ᱦᱚᱪᱚ ᱟᱠᱟᱫ ᱠᱚᱣᱟ᱾ ᱛᱚ ᱚᱱᱟ ᱜᱮᱞᱤᱧ ᱢᱮᱱᱮᱫᱼᱟ, ᱥᱳᱥᱤᱭᱳ ᱯᱚᱞᱤᱴᱤᱠᱥ ᱨᱮ ᱵᱟᱵᱚᱱ ᱠᱩᱞ ᱟᱠᱟᱫ ᱠᱚᱣᱟ᱾ ᱥᱳᱥᱤᱭᱳ ᱯᱚᱞᱤᱴᱤᱠᱥ ᱵᱟᱠᱷᱟᱡ ᱫᱚ ᱱᱚᱣᱟ ᱠᱚᱫᱚ ᱵᱟᱠᱚ ᱨᱚᱲᱟ᱾ ᱟᱪᱪᱷᱟ, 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 ᱟᱪᱪᱷᱟ᱾ ᱪᱤᱠᱟᱹᱛᱮ ᱱᱚᱰᱮ ᱟᱹᱵᱤᱱ ᱧᱮᱞ ᱵᱤᱱ, ᱢᱤᱫᱴᱮᱡ ᱠᱟᱛᱷᱟ, ᱢᱤᱫᱴᱮᱱ ᱱᱚᱰᱮ ᱟᱨ ᱞᱤᱧ ᱵᱩᱡᱷᱟᱹᱣ ᱦᱚᱪᱚ ᱵᱤᱱᱟ, ᱱᱚᱰᱮ ᱡᱩᱫᱤ ᱟᱨ ᱢᱤᱫᱴᱮᱱ ᱞᱤᱧ ᱵᱩᱡᱷᱟᱹᱣ ᱦᱚᱪᱚ ᱵᱤᱱᱟ, ᱢᱚᱱᱮ ᱠᱚᱨᱚ ᱟᱹᱵᱤᱱ ᱢᱤᱫᱴᱮᱱ ᱱᱚᱰᱮ ᱟᱵᱚᱨᱤᱡ ᱯᱚᱱᱚᱛ ᱯᱟᱨᱜᱟᱱᱟ ᱜᱮ ᱟᱵᱚ ᱮᱢᱯᱤ ᱨᱮᱵᱚᱱ ᱵᱷᱮᱡᱟ ᱠᱮᱫᱮᱭᱟ, ᱢᱮᱱᱮᱫᱼᱟ ᱵᱚᱱ ᱱᱩᱭ ᱵᱚᱱ ᱟᱵᱚ ᱮᱢᱯᱤ ᱠᱮᱱᱰᱤᱰᱮᱴ ᱠᱟᱱᱟᱭ, ᱱᱩᱭ ᱟᱵᱚ ᱡᱮ ᱥᱮᱴᱮᱨ ᱞᱮᱱᱠᱷᱟᱡ ᱫᱚ ᱩᱱᱤ ᱯᱚᱱᱚᱛ ᱯᱟᱨᱜᱟᱱᱟ ᱜᱮ ᱛᱟᱦᱮᱱᱟ ᱪᱮ, ᱩᱱᱤ ᱫᱚ ᱵᱟᱭ ᱵᱚᱫᱚᱞᱚᱜᱼᱟ᱾ ᱪᱮᱠᱟᱛᱮ ᱢᱤᱫᱴᱤᱡ ᱯᱚᱱᱚᱛ ᱯᱟᱨᱜᱟᱱᱟ ᱪᱮ ᱢᱤᱫᱴᱤᱡ ᱦᱩᱭᱩᱜ ᱠᱟᱱᱟ ᱢᱟᱹᱡᱷᱤ ᱦᱚᱸ ᱟᱡᱟᱜ ᱥᱚᱝᱵᱤᱫᱷᱟᱱᱤᱠ ᱚᱫᱷᱤᱠᱟᱨ ᱢᱮᱱᱟᱜᱼᱟ, ᱟᱡᱟᱜ ᱮᱢᱯᱤ, ᱮᱢᱮᱞᱮ ᱪᱮ ᱥᱚᱨᱯᱚᱧᱪ ᱵᱮᱱᱟᱣ ᱨᱮᱱᱟᱜ ᱚᱫᱷᱤᱠᱟᱨ ᱛᱟᱭ ᱢᱮᱱᱟᱜᱼᱟ᱾ ᱟᱵᱚ ᱱᱚᱣᱟ ᱚᱫᱷᱤᱠᱟᱨ ᱟᱹᱰᱤᱜᱟᱱ ᱨᱟᱡᱽᱱᱤᱛᱤ ᱱᱚᱝᱠᱟᱱᱟᱜ ᱥᱚᱥᱤᱭᱚ ᱥᱚᱝᱜᱚᱴᱷᱚᱱ ᱵᱚᱱ ᱱᱚᱣᱟ ᱚᱫᱷᱤᱠᱟᱨ ᱠᱷᱚᱡ ᱵᱚᱱ ᱵᱚᱧᱪᱤᱛᱮᱫ ᱠᱚᱣᱟ, ᱡᱮ ᱟᱵᱚ ᱫᱚ ᱡᱟᱦᱟᱸᱭ ᱯᱚᱞᱤᱴᱤᱠᱥ ᱨᱮ ᱪᱟᱞᱟᱣ ᱮᱱᱟᱭ ᱢᱟᱱᱮ ᱟᱢ ᱫᱚ ᱢᱟᱹᱡᱷᱤ ᱟᱞᱚᱢ ᱛᱟᱦᱮᱱᱟ, ᱟᱢ ᱫᱚ ᱯᱟᱨᱜᱟᱱᱟ ᱟᱞᱚᱢ ᱛᱟᱦᱮᱱᱟ᱾ ᱚᱱᱟ ᱠᱚ ᱟᱹᱰᱤ ᱢᱟᱨᱟᱝ ᱥᱚᱝᱜᱚᱴᱷᱚᱱ, ᱢᱟᱱᱮ ᱟᱹᱰᱤ ᱢᱟᱨᱟᱝ ᱚᱫᱷᱤᱠᱟᱨ, ᱢᱤᱫᱴᱤᱡ ᱢᱟᱹᱡᱷᱤᱭᱟᱜ ᱚᱫᱷᱤᱠᱟᱨ ᱦᱚᱸ ᱟᱡ ᱮᱢᱯᱤ ᱵᱮᱱᱟᱣ ᱨᱮᱱᱟᱜ ᱛᱟᱭ ᱚᱫᱷᱤᱠᱟᱨ ᱢᱮᱱᱟᱜᱼᱟ᱾ ᱟᱨ ᱧᱮᱞ ᱟᱠᱟᱫ ᱠᱚᱣᱟ ᱵᱚᱱ ᱟᱹᱰᱤ ᱜᱟᱱ ᱢᱟᱹᱡᱷᱤ ᱠᱚᱦᱚᱸ ᱮᱢᱯᱤ ᱯᱟᱨᱴᱤ ᱠᱷᱚᱡ ᱠᱚ ᱵᱮᱱᱟᱣ ᱟᱠᱟᱱᱟ᱾ ᱛᱚ ᱟᱵᱚ ᱥᱟᱶᱛᱟ ᱠᱷᱚᱡ ᱦᱚᱸ ᱩᱱᱠᱩ ᱡᱩᱫᱤ ᱯᱟᱨᱜᱟᱱᱟ ᱵᱚᱱ ᱵᱮᱱᱟᱣ ᱠᱚᱣᱟ ᱮᱢᱯᱤ ᱨᱮ, ᱩᱱᱤ ᱟᱵᱚᱣᱟᱜ ᱠᱟᱛᱷᱟ ᱪᱤᱠᱟᱛᱮ ᱵᱟᱭ ᱟᱸᱡᱚᱢᱟ? ᱩᱱᱤ ᱟᱵᱚᱣᱟᱜ ᱠᱟᱛᱷᱟᱭ ᱨᱚᱲᱮᱫᱼᱟ ᱟᱨ ᱟᱵᱚᱣᱟᱜ ᱠᱟᱛᱷᱟᱭ ᱠᱟᱹᱢᱤ ᱜᱮᱭᱟ ᱪᱮ᱾ ᱟᱫᱚ ᱚᱱᱟᱜᱮ ᱟᱵᱚ ᱵᱚᱱ ᱩᱱᱠᱩ ᱠᱚᱵᱚᱱ ᱟᱵᱚ ᱥᱟᱶᱛᱟ ᱠᱷᱚᱡ ᱵᱚᱱ ᱵᱷᱮᱡᱟ ᱠᱚᱣᱟ᱾ ᱱᱚᱜᱼᱚ ᱱᱚᱣᱟ ᱜᱮ ᱦᱩᱭᱩᱜ ᱠᱟᱱᱟ ᱠᱟᱛᱷᱟ᱾ ᱵᱟᱠᱷᱟᱡ ᱫᱚ ᱱᱚᱝᱠᱟ ᱫᱚ ᱛᱤᱥ ᱦᱚᱸ ᱵᱟᱭ ᱦᱩᱭᱩᱜᱼᱟ᱾ ᱩᱱᱫᱤᱱ ᱠᱷᱚᱡ ᱵᱟᱭ ᱦᱩᱭᱩᱜ ᱠᱟᱱᱟ, ᱱᱤᱛᱚᱜ ᱦᱚᱸ ᱵᱟᱭ ᱦᱩᱭᱩᱜ ᱜᱮᱭᱟ᱾ ᱟᱨ ᱚᱱᱟ ᱞᱟᱹᱜᱤᱫ ᱱᱤᱛᱚᱜ ᱫᱚ ᱟᱵᱚ ᱫᱚ ᱪᱟᱯᱚ ᱡᱩᱲᱩ ᱨᱮ ᱢᱮᱱᱟᱜ ᱵᱚᱱᱟ ᱱᱤᱛᱚᱜ ᱫᱷᱟᱹᱨᱤᱡ ᱛᱮ᱾ ᱟᱪᱪᱷᱟ, ᱟᱪᱪᱷᱟ, ᱟᱪᱪᱷᱟ᱾ ᱟᱫᱚ ᱦᱳᱭ, ᱚᱸᱰᱮ ᱡᱟᱦᱟᱸ ᱞᱮᱠᱟ ᱵᱩᱡᱷᱟᱹᱣ ᱮᱱᱟ ᱡᱮ ᱩᱱᱠᱩ ᱫᱚ ᱟᱵᱚᱣᱟᱜ ᱡᱟᱦᱟᱱᱟᱜ ᱥᱟᱝᱵᱤᱫᱷᱟᱱᱤᱠ ᱚᱫᱷᱤᱠᱟᱨ ᱟᱹᱫᱟᱹᱭ ᱞᱟᱹᱜᱤᱫ ᱛᱮᱠᱷᱟᱱ ᱱᱤᱛᱚᱜ ᱡᱟᱦᱟᱸ ᱛᱤᱱᱟᱹᱜ ᱜᱟᱱ ᱟᱵᱚᱣᱟᱜ ᱥᱟᱝᱵᱤᱫᱷᱟᱱᱤᱠ ᱚᱫᱷᱤᱠᱟᱨ ᱤᱫᱤ ᱠᱟᱛᱮ ᱟᱵᱚ ᱡᱟᱦᱟᱸ ᱞᱮᱠᱟ ᱵᱚᱱ ᱞᱟᱹᱲᱦᱟᱹᱭ ᱠᱟᱱᱟ ᱵᱚᱱ, ᱫᱷᱚᱨᱱᱟᱭ ᱫᱟᱵᱚᱱ, ᱱᱚᱣᱟ ᱨᱮ ᱢᱮᱱ ᱠᱟᱛᱷᱟ ᱦᱩᱭᱩᱜ ᱠᱟᱱᱟ, ᱟᱥᱚᱞ ᱯᱚᱭᱮᱱᱴ ᱫᱚ ᱦᱩᱭᱩᱜ ᱠᱟᱱᱟ ᱱᱤᱛᱚᱜ ᱡᱮ ᱥᱳᱥᱤᱭᱳ ᱯᱚᱞᱤᱴᱤᱠᱥ ᱟᱵᱚ ᱫᱚᱨᱠᱟᱨ ᱦᱮᱱᱟᱜ ᱛᱟᱵᱚᱱᱟ, ᱟᱨ ᱥᱳᱥᱤᱭᱳ ᱯᱚᱞᱤᱴᱤᱠᱥ ᱛᱟᱞᱟ ᱛᱮᱜᱮ ᱟᱵᱚᱣᱟᱜ ᱠᱟᱛᱷᱟ ᱡᱟᱛᱮ ᱢᱤᱫᱴᱟᱝ ᱮᱢᱯᱤ ᱦᱩᱭᱩᱜ, ᱮᱢᱮᱞᱮ ᱦᱩᱭᱩᱜ, ᱡᱟᱦᱟᱸᱭ ᱜᱮ ᱦᱩᱭᱩᱜᱼᱟ, ᱡᱟᱦᱟᱸᱭ ᱜᱮ ᱡᱟᱦᱟᱸ ᱟᱵᱚ ᱵᱚᱱ ᱠᱳᱞᱮ ᱠᱟᱱᱟ ᱵᱚᱱ, ᱩᱱᱤ ᱡᱟᱛᱮ ᱟᱵᱚᱣᱟᱜ ᱠᱟᱛᱷᱟᱭ ᱞᱟᱹᱭ ᱢᱟ, ᱱᱤᱝᱠᱟᱹᱱᱟᱜ ᱢᱤᱫᱴᱟᱝ ᱞᱟᱹᱠᱛᱤ ᱢᱮᱱᱟᱜ ᱛᱟᱵᱚᱱᱟ᱾ ᱟᱨ ᱱᱤᱭᱟᱹ ᱞᱮᱠᱟᱛᱮ ᱥᱳᱥᱤᱭᱳ ᱯᱚᱞᱤᱴᱤᱠᱥ ᱛᱟᱞᱟᱛᱮ ᱵᱟᱠᱷᱟᱱ ᱟᱵᱚ ᱚᱱᱟ ᱦᱚᱠ ᱟᱹᱭᱫᱟᱹᱨ ᱠᱚ ᱚᱦᱚ ᱵᱚᱱ ᱟᱹᱫᱟᱹᱭ ᱫᱟᱲᱮ ᱠᱮᱭᱟ᱾ ᱛᱚ ᱜᱚᱢᱠᱮ, ᱜᱟᱞᱢᱟᱨᱟᱣ ᱢᱩᱪᱟᱹᱫ ᱥᱮᱫ ᱞᱟᱝ ᱦᱤᱡᱩᱜ ᱠᱟᱱᱟ᱾ ᱟᱨ ᱠᱟᱛᱷᱟ ᱫᱚ ᱦᱩᱭᱩᱜ ᱠᱟᱱᱟ, ᱢᱩᱪᱟᱹᱫ ᱨᱮ ᱱᱚᱣᱟ ᱠᱟᱛᱷᱟ ᱜᱮ ᱵᱟᱲᱟᱭ ᱥᱟᱱᱟᱭᱮᱫ ᱠᱟᱱᱟ ᱡᱮ ᱛᱮᱦᱮᱧ ᱟᱵᱚ ᱚᱠᱟ ᱞᱮᱠᱟ ᱵᱷᱟᱵ ᱛᱮᱵᱚᱱ ᱡᱩᱢᱤᱫᱚᱜᱼᱟ ᱟᱨ ᱚᱠᱟ ᱞᱮᱠᱟ ᱵᱷᱟᱵ ᱛᱮᱵᱚᱱ ᱡᱩᱢᱤᱫ ᱞᱮᱱᱠᱷᱟᱱ ᱥᱳᱥᱤᱭᱳ ᱯᱚᱞᱤᱴᱤᱠᱥ ᱨᱮ ᱟᱵᱚ ᱦᱚᱲ ᱵᱚᱱ ᱠᱳᱞ ᱫᱟᱲᱮᱭᱟᱠᱚᱣᱟ, ᱱᱚᱣᱟ ᱤᱫᱤ ᱠᱟᱛᱮ ᱡᱩᱫᱤ ᱠᱟᱹᱴᱤᱡ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱡᱩᱢᱤᱫ ᱫᱚ ᱟᱹᱰᱤ ᱨᱚᱠᱚᱢ ᱡᱩᱢᱤᱫ ᱢᱮᱱᱟᱜᱼᱟ᱾ ᱟᱨ ᱥᱟᱶᱛᱟ ᱟᱹᱨᱤ ᱡᱩᱢᱤᱫ ᱦᱚᱸ ᱢᱤᱫᱴᱤᱡ ᱟᱹᱰᱤ ᱢᱟᱨᱟᱝ ᱡᱩᱢᱤᱫ ᱠᱟᱱᱟ᱾ ᱡᱟᱦᱟᱸ ᱱᱤᱛᱚᱜ ᱡᱩᱢᱤᱫ ᱵᱚᱱ ᱢᱮᱱᱮᱜᱼᱟ, ᱚᱱᱟ ᱫᱚ ᱥᱟᱶᱛᱟ ᱟᱹᱨᱤ ᱡᱩᱢᱤᱫ᱾ ᱟᱨ ᱚᱱᱟ ᱥᱟᱶᱛᱟ ᱟᱹᱨᱤ ᱡᱩᱢᱤᱫ ᱛᱮᱵᱚᱱ ᱡᱩᱢᱤᱫ ᱞᱮᱱᱠᱷᱟᱱ ᱟᱵᱚ ᱥᱳᱥᱤᱭᱳ ᱯᱚᱞᱤᱴᱤᱠᱥ ᱫᱚᱵᱚᱱ ᱫᱟᱲᱮᱭᱟᱜᱼᱟ᱾ ᱩᱱ ᱡᱚᱦᱚᱜ ᱩᱛᱟᱹᱨ ᱵᱚᱱ ᱫᱟᱲᱮᱭᱟᱜᱼᱟ, ᱥᱟᱶᱛᱟ ᱟᱹᱨᱤ ᱛᱮᱵᱚᱱ ᱡᱩᱢᱤᱫ ᱞᱮᱱ ᱮᱱᱟᱝ᱾ ᱥᱟᱶᱛᱟ ᱟᱹᱨᱤ ᱛᱮ ᱵᱟᱹᱵᱤᱱ ᱡᱩᱢᱤᱫ ᱟᱠᱟᱫ ᱵᱷᱳᱨ ᱫᱚ ᱥᱳᱥᱤᱭᱳ ᱯᱚᱞᱤᱴᱤᱠᱥ ᱫᱚ ᱛᱤᱥ ᱦᱚᱸ ᱵᱟᱭ ᱦᱩᱭᱩᱜᱼᱟ᱾ ᱟᱨ ᱱᱚᱣᱟ ᱫᱚ ᱚᱱᱟ ᱞᱟᱹᱜᱤᱫ ᱵᱚᱱ ᱠᱟᱹᱢᱤᱭᱟ, ᱟᱵᱚ ᱥᱟᱶᱛᱟ ᱨᱮ ᱰᱮᱵᱷᱞᱚᱯᱚᱜ ᱢᱟᱵᱚᱱ, ᱟᱵᱚ ᱵᱚᱱ ᱞᱟᱦᱟᱱᱛᱤᱜ ᱢᱟ᱾ ᱪᱤᱠᱟᱹᱛᱮ ᱥᱟᱶᱛᱟ ᱨᱮᱫᱚ ᱢᱟᱱᱮ ᱥᱚᱨᱠᱟᱨ ᱴᱷᱮᱱ ᱠᱷᱚᱱ ᱜᱮ ᱟᱵᱚ ᱞᱟᱦᱟᱱᱛᱤ ᱦᱚᱨ ᱰᱟᱦᱟᱨ ᱢᱮᱱᱟᱜᱼᱟ᱾ ᱥᱚᱝᱵᱤᱫᱷᱟᱱ ᱨᱮ ᱚᱫᱷᱤᱠᱟᱨ ᱵᱚᱱ ᱧᱟᱢᱮᱜᱼᱟ, ᱢᱟᱱᱮ ᱱᱤᱭᱚᱢ ᱠᱟᱹᱱᱩᱱ ᱛᱮ ᱟᱵᱚ ᱴᱷᱮᱱ ᱵᱚᱱ ᱧᱟᱢᱮᱜᱼᱟ᱾ ᱚᱱᱟ ᱤᱢᱯᱞᱤᱢᱮᱱᱴ ᱞᱟᱹᱜᱤᱫ ᱡᱟᱦᱟᱸ ᱠᱚ ᱟᱵᱚᱣᱟᱜ ᱢᱮᱱᱟᱜᱼᱟ, ᱢᱟᱱᱮ ᱵᱤᱫᱷᱟᱭᱚᱠᱟ ᱟᱨ ᱠᱟᱨᱡᱚᱯᱟᱞᱤᱠᱟ ᱡᱟᱦᱟᱸ ᱠᱚ ᱢᱮᱱᱟᱜᱼᱟ, ᱜᱚᱵᱷᱚᱨᱱᱮᱱᱥ, ᱚᱱᱟ ᱥᱤᱥᱴᱮᱢ ᱨᱮᱦᱚᱸ ᱟᱵᱚᱨᱮᱱ ᱦᱚᱲ ᱥᱮᱴᱮᱨᱚᱜ ᱫᱚᱨᱠᱟᱨ᱾ ᱟᱨ ᱟᱵᱚ ᱱᱮᱭᱟᱭ ᱥᱮᱫ ᱡᱟᱦᱟᱸ ᱦᱩᱭᱩᱜ ᱠᱟᱱᱟ, ᱱᱮᱭᱟᱭ ᱴᱷᱮᱱ ᱦᱚᱸ ᱟᱵᱚᱨᱮᱱ ᱦᱚᱲ ᱥᱮᱴᱮᱨᱚᱜ ᱫᱚᱨᱠᱟᱨ᱾ ᱛᱚᱵᱮ ᱮᱱᱟᱝ ᱟᱵᱚᱣᱟᱜ ᱴᱳᱴᱟᱞ ᱰᱮᱵᱷᱞᱚᱯᱢᱮᱱᱴ ᱫᱚ ᱦᱩᱭ ᱫᱟᱲᱮᱭᱟᱜᱼᱟ᱾ ᱠᱷᱟᱹᱞᱤ ᱥᱳᱥᱤᱭᱳ ᱯᱚᱞᱤᱴᱤᱠᱥ ᱥᱩᱢᱩᱝ ᱛᱮᱦᱚᱸ ᱵᱟᱭ ᱦᱩᱭᱩᱜᱼᱟ᱾ ᱟᱨ ᱱᱤᱛᱚᱜ ᱦᱩᱭᱩᱜ ᱠᱟᱱᱟ, ᱡᱩᱢᱤᱫᱚᱜ ᱢᱮᱱ ᱞᱮᱠᱷᱟᱱ ᱫᱚ ᱥᱟᱶᱛᱟ ᱟᱹᱨᱤ ᱛᱮᱵᱚᱱ ᱡᱩᱢᱤᱫ ᱫᱚ ᱱᱚᱝᱠᱟ ᱛᱮᱵᱚᱱ ᱡᱩᱢᱤᱫ ᱫᱟᱲᱮᱭᱟᱜᱼᱟ᱾ ᱱᱤᱛᱚᱜ ᱡᱚᱛᱚ ᱦᱚᱲ ᱢᱤᱫ ᱵᱤᱛᱟᱹ ᱞᱟᱡ ᱵᱷᱟᱛᱟᱣ ᱞᱟᱹᱜᱤᱫ ᱫᱚ ᱡᱚᱛᱚ ᱦᱚᱲᱟᱜ ᱜᱮ ᱫᱚᱨᱠᱟᱨ ᱠᱟᱱᱟ᱾ ᱮᱠᱫᱚᱢ, ᱟᱨ ᱚᱱᱟ ᱨᱮ ᱟᱵᱚ ᱵᱚᱱ ᱡᱩᱢᱤᱫ ᱫᱟᱲᱮᱭᱟᱜᱼᱟ᱾ ᱟᱨ ᱟᱵᱚ ᱢᱤᱫᱴᱤᱡ ᱚᱠᱟ ᱨᱮᱵᱚᱱ ᱡᱩᱢᱤᱫᱚᱜᱼᱟ? ᱱᱤᱛᱚᱜ ᱡᱟᱦᱟᱸ ᱥᱮᱫᱟᱭ ᱦᱟᱯᱲᱟᱢ ᱠᱚ ᱟᱵᱚ ᱡᱟᱦᱟᱸ ᱦᱚᱨ ᱰᱟᱦᱟᱨ ᱠᱚ ᱩᱫᱩᱜ ᱟᱠᱟᱫ ᱵᱚᱱᱟ, ᱪᱮ ᱡᱟᱦᱟᱸ ᱡᱩᱢᱤᱫᱚᱜ ᱞᱟᱹᱜᱤᱫ ᱡᱟᱦᱟᱸ ᱦᱚᱨ ᱠᱚ ᱟᱵᱚ ᱥᱮᱫᱟᱭ ᱠᱚ ᱞᱟᱹᱭ ᱟᱠᱟᱫ ᱵᱚᱱᱟ, ᱚᱱᱟ ᱫᱚ ᱢᱟᱹᱡᱷᱤ ᱟᱹᱨᱤ ᱛᱮ ᱟᱵᱚ ᱡᱩᱢᱤᱫᱚᱜ᱾ ᱥᱟᱶᱛᱟ ᱨᱮᱱᱟᱜ ᱡᱟᱦᱟᱸ ᱥᱤᱥᱴᱮᱢ ᱠᱟᱱᱟ, ᱢᱟᱹᱡᱷᱤ ᱟᱹᱨᱤ, ᱢᱟᱹᱡᱷᱤ ᱯᱟᱨᱜᱟᱱᱟ, ᱟᱵᱚᱣᱟᱜ ᱞᱚ ᱵᱤᱨ ᱫᱚᱨᱵᱟᱨ, ᱞᱚ ᱵᱤᱨ ᱯᱟᱨᱜᱟᱱᱟ ᱫᱷᱟᱹᱨᱤᱡ ᱢᱮᱱᱟᱜ ᱠᱚᱣᱟ, ᱱᱚᱣᱟ ᱛᱮᱜᱮ ᱵᱚᱱ ᱡᱩᱢᱤᱫ ᱫᱟᱲᱮᱭᱟᱜᱼᱟ᱾ ᱟᱨ ᱱᱚᱣᱟ ᱛᱮ ᱵᱟᱵᱚ ᱡᱩᱢᱤᱫ ᱟᱠᱟᱱ ᱵᱷᱳᱨ ᱫᱚ ᱟᱵᱚ ᱥᱳᱥᱤᱭᱳ ᱯᱚᱞᱤᱴᱤᱠᱥ ᱨᱮᱫᱚ ᱟᱵᱚ ᱫᱚ ᱛᱤᱥ ᱦᱚᱸ ᱵᱟᱵᱚ ᱥᱟᱠᱥᱮᱥ ᱠᱮᱭᱟ᱾ ᱟᱨ ᱥᱳᱥᱤᱭᱳ ᱯᱚᱞᱤᱴᱤᱠᱥ ᱞᱟᱹᱜᱤᱫ ᱛᱮᱫᱚ ᱟᱵᱚ ᱠᱟᱹᱣᱰᱤ ᱡᱩᱢᱤᱫ ᱦᱚᱸ ᱫᱚᱨᱠᱟᱨ ᱟᱵᱚᱱᱟ᱾ ᱡᱟᱦᱟᱸᱭ ᱱᱚᱜᱼᱚᱭ ᱞᱤᱧ ᱢᱮᱱ ᱠᱮᱜᱼᱟ, ᱢᱤᱫ ᱵᱤᱛᱟᱹ ᱞᱟᱡ ᱵᱷᱟᱛᱟᱣ ᱞᱟᱹᱜᱤᱫ ᱟᱵᱚᱣᱟᱜ ᱫᱚ ᱠᱟᱹᱣᱰᱤ ᱫᱚᱨᱠᱟᱨ ᱠᱟᱱ ᱜᱮᱭᱟ᱾ ᱟᱨ ᱱᱚᱣᱟ ᱠᱟᱹᱣᱰᱤ ᱵᱷᱟᱛᱟᱣ ᱞᱟᱹᱜᱤᱫ ᱫᱚ ᱟᱵᱚᱣᱟᱜ ᱠᱟᱹᱣᱰᱤ ᱟᱨᱡᱟᱣ ᱦᱩᱭ ᱟᱵᱚᱱᱟ᱾ ᱛᱚ ᱱᱚᱜᱼᱚ ᱱᱚᱣᱟ ᱠᱚ ᱤᱫᱤ ᱠᱟᱛᱮᱫ ᱜᱮ ᱟᱵᱚᱣᱟᱜ ᱡᱩᱢᱤᱫ ᱫᱚ ᱦᱩᱭ ᱫᱟᱲᱮᱭᱟᱜᱼᱟ᱾ ᱟᱨ ᱱᱚᱣᱟ ᱫᱚ ᱢᱟᱹᱡᱷᱤ ᱟᱠᱷᱲᱟ ᱨᱮᱜᱮ ᱵᱚᱱ ᱡᱩᱢᱤᱫ ᱫᱟᱲᱮᱭᱟᱜᱼᱟ᱾ ᱟᱨ ᱱᱚᱣᱟ ᱫᱚ ᱠᱳᱱᱳ ᱨᱮᱡᱤᱥᱴᱟᱨᱰ ᱥᱚᱝᱜᱚᱴᱷᱚᱱ ᱪᱮ ᱟᱥᱮᱠᱟ ᱪᱮ ᱱᱚᱝᱠᱟᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱚᱸ ᱡᱟᱦᱟᱸ ᱱᱤᱛᱚᱜ ᱨᱮᱡᱤᱥᱴᱨᱮᱥᱚᱱ ᱮᱭᱟ ᱠᱚ, ᱚᱱᱟ ᱨᱮᱡᱤᱥᱴᱟᱨ ᱥᱚᱝᱜᱚᱴᱷᱚᱱ ᱛᱮᱫᱚ ᱛᱤᱥ ᱦᱚᱸ ᱱᱚᱣᱟ ᱡᱩᱢᱤᱫ ᱫᱚ ᱵᱟᱭ ᱦᱩᱭᱩᱜᱼᱟ᱾ ᱚᱸᱰᱮ ᱫᱚ ᱢᱤᱫᱴᱤᱡ ᱵᱟᱭᱞᱚ ᱟᱠᱟᱨ ᱛᱮᱜᱮ ᱵᱤᱱ ᱡᱩᱢᱤᱫᱚᱜᱼᱟ᱾ ᱟᱨ ᱟᱵᱚ ᱴᱷᱮᱱ ᱫᱚ ᱢᱟᱹᱡᱷᱤ ᱠᱚ ᱡᱟᱦᱟᱸ ᱛᱤᱱᱟᱹᱜ ᱠᱚ ᱠᱟᱹᱢᱤᱭᱮᱫᱼᱟ, ᱚᱱᱟ ᱫᱚ ᱢᱤᱫᱴᱤᱡ ᱵᱟᱭᱞᱚ ᱨᱮᱫᱚ ᱪᱮ ᱢᱤᱫᱴᱤᱡ ᱚᱱᱟ ᱨᱮᱫᱚ ᱵᱟᱭ ᱥᱤᱢᱤᱛ ᱫᱟᱲᱮᱭᱟᱜᱼᱟ᱾ ᱚᱱᱟ ᱞᱟᱹᱜᱤᱫ ᱛᱮ ᱱᱤᱛᱚᱜ ᱡᱟᱦᱟᱸ ᱠᱟᱱᱟ ᱡᱚᱛᱚ ᱦᱚᱲᱟᱜ ᱡᱟᱦᱟᱸ ᱥᱟᱶᱛᱟ ᱟᱹᱨᱤ ᱨᱮᱱᱟᱜ ᱡᱟᱦᱟᱸ ᱟᱵᱚᱣᱟᱜ ᱦᱟᱯᱲᱟᱢ ᱠᱚ ᱢᱮᱱ ᱟᱠᱟᱫ ᱵᱚᱱᱟ, ᱚᱱᱟ ᱫᱚ ᱢᱟᱹᱡᱷᱤ ᱟᱹᱨᱤ ᱛᱮᱜᱮ ᱦᱩᱭᱩᱜᱼᱟ᱾ ᱟᱨ ᱱᱚᱣᱟ ᱢᱟᱹᱡᱷᱤ ᱟᱠᱷᱲᱟ ᱨᱮᱜᱮ ᱵᱚᱱ ᱡᱩᱢᱤᱫᱚᱜᱼᱟ᱾ ᱟᱪᱪᱷᱟ, ᱟᱪᱪᱷᱟ, ᱟᱹᱰᱤ ᱱᱟᱯᱟᱭ ᱜᱚᱢᱠᱮ, ᱟᱹᱰᱤ ᱱᱟᱯᱟᱭ ᱠᱟᱛᱷᱟ ᱠᱚᱢ ᱞᱟᱹᱭ ᱠᱮᱫ ᱛᱟᱵᱚᱱᱟ᱾ ᱚᱸᱰᱮ ᱟᱨ ᱢᱤᱫᱴᱟᱝ ᱡᱟᱦᱟᱸ ᱞᱮᱠᱟ ᱠᱟᱛᱷᱟᱢ ᱞᱟᱹᱭ ᱠᱮᱫ ᱛᱟᱵᱚᱱᱟ, ᱡᱟᱦᱟᱸ ᱱᱚᱜᱼᱚᱭ ᱨᱮᱡᱤᱥᱴᱨᱮᱥᱚᱱ ᱨᱮᱱᱟᱜ ᱠᱟᱛᱷᱟᱢ ᱞᱟᱹᱭ ᱠᱮᱫᱟ, ᱡᱟᱦᱟᱸ ᱥᱚᱝᱜᱚᱴᱷᱚᱱ ᱠᱚ ᱨᱮᱡᱤᱥᱴᱨᱮᱥᱚᱱᱚᱜ ᱠᱟᱱᱟ, ᱚᱱᱟ ᱞᱮᱠᱟᱛᱮ ᱦᱟᱞᱮ ᱜᱮ ᱱᱟᱜ ᱡᱟᱦᱟᱸ ᱞᱮᱠᱟ ᱱᱤᱛᱚᱜ ᱧᱮᱞᱚᱜ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ ᱱᱟᱜ ᱨᱮᱡᱤᱥᱴᱨᱮᱥᱚᱱ ᱟᱠᱟᱱᱟ᱾ ᱟᱫᱚ ᱯᱟᱨᱜᱟᱱᱟ ᱚᱱᱟ ᱡᱟᱦᱟᱸ ᱞᱮᱠᱟ ᱨᱮᱡᱤᱥᱴᱨᱮᱥᱚᱱ ᱟᱠᱟᱱᱟ, ᱱᱚᱣᱟ ᱨᱮᱡᱤᱥᱴᱨᱮᱥᱚᱱ ᱛᱟᱞᱟᱛᱮ ᱛᱮᱦᱮᱧ ᱡᱟᱦᱟᱸ ᱛᱤᱱᱟᱹᱜ ᱜᱟᱱ ᱚᱱᱟ ᱵᱟᱭᱞᱚ ᱨᱮ ᱡᱟᱦᱟᱸ ᱛᱤᱱᱟᱹᱜ ᱜᱟᱱ ᱢᱟᱱᱮ ᱥᱚᱨᱠᱟᱨᱟᱜ ᱡᱟᱦᱟᱸ ᱨᱩᱞᱥ ᱢᱮᱱᱟᱜ ᱛᱟᱭᱟ, ᱚᱱᱟ ᱨᱩᱞᱥ ᱠᱤ ᱛᱮᱦᱮᱧ ᱟᱵᱚ ᱰᱟᱭᱨᱮᱠᱴᱞᱤ ᱥᱟᱶᱛᱟ ᱛᱟᱞᱟ ᱨᱮᱵᱚᱱ ᱟᱹᱜᱩ ᱫᱟᱲᱮᱭᱟᱜᱼᱟ? ᱡᱟᱦᱟᱸ ᱦᱩᱭᱩᱜ ᱠᱟᱱᱟ ᱡᱮ ᱚᱱᱟ ᱟᱠᱚᱣᱟᱜ ᱡᱟᱦᱟᱸ 1961 ᱥᱟᱞ ᱨᱮᱱᱟᱜ ᱡᱟᱦᱟᱸ ᱨᱩᱞᱥ ᱢᱮᱱᱟᱜ ᱛᱟᱠᱚᱣᱟ, ᱡᱮ ᱚᱸᱰᱮ ᱢᱤᱫᱴᱟᱝ ᱟᱢ ᱵᱞᱟᱰ ᱰᱳᱱᱮᱥᱚᱱ ᱠᱮᱢᱯ ᱮᱢ ᱠᱚᱨᱟᱣ ᱫᱟᱲᱮᱭᱟᱜᱼᱟ, ᱟᱨ ᱚᱱᱟ ᱥᱟᱶ ᱥᱟᱶᱛᱮ ᱟᱢ ᱢᱤᱫᱴᱟᱝ ᱮᱰᱩᱠᱮᱥᱚᱱ ᱪᱮᱛᱟᱱ ᱨᱮᱢ ᱠᱟᱹᱢᱤ ᱫᱟᱲᱮᱭᱟᱜᱼᱟ᱾ ᱦᱚᱸᱜᱼᱚ ᱱᱚᱝᱠᱟᱱᱟᱜ ᱡᱟᱦᱟᱸ ᱪᱮᱛᱟᱱ ᱠᱚ ᱟᱠᱚᱣᱟᱜ ᱵᱟᱭᱞᱚ ᱨᱮ ᱚᱞ ᱢᱮᱱᱟᱜᱼᱟ, ᱱᱚᱣᱟ ᱡᱟᱦᱟᱸ ᱨᱮᱡᱤᱥᱴᱨᱮᱥᱚᱱ ᱛᱟᱞᱟᱛᱮ, ᱚᱱᱟ ᱨᱮᱡᱤᱥᱴᱨᱮᱥᱚᱱ ᱨᱮᱱᱟᱜ ᱡᱟᱦᱟᱸ ᱵᱟᱭᱞᱚ, ᱚᱱᱟ ᱵᱟᱭᱞᱚ ᱤᱫᱤ ᱠᱟᱛᱮ ᱠᱤ ᱟᱵᱚ ᱥᱟᱶᱛᱟ ᱨᱮᱵᱚᱱ ᱠᱟᱹᱢᱤ ᱫᱟᱲᱮᱭᱟᱜᱼᱟ? ᱥᱟᱱᱛᱟᱲ ᱥᱟᱶᱛᱟ ᱨᱮ ᱠᱤᱪᱷᱤ ᱫᱚᱢ ᱠᱟᱹᱢᱤ ᱫᱟᱲᱮᱭᱟᱜᱼᱟ, ᱤᱠᱷᱟᱹᱱ ᱥᱟᱶᱛᱟ ᱨᱮᱱᱟᱜ ᱡᱚᱛᱚ ᱠᱟᱹᱢᱤ ᱫᱚ ᱵᱟᱵᱚ ᱠᱟᱹᱢᱤ ᱠᱮᱭᱟ᱾ ᱟᱵᱚ ᱱᱤᱛᱚᱜ ᱡᱟᱦᱟᱱᱟᱜ ᱵᱚᱱ ᱢᱮᱱᱮᱫᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱫᱚ ᱢᱟᱹᱡᱷᱤ ᱠᱚ ᱤᱫᱤ ᱠᱟᱛᱮ ᱢᱤᱫᱴᱟᱝ ᱥᱚᱝᱜᱚᱴᱷᱚᱱ ᱦᱤᱥᱟᱹᱵ ᱛᱮᱠᱚ ᱱᱚᱣᱟ ᱫᱚᱠᱚ ᱨᱮᱡᱤᱥᱴᱨᱮᱥᱚᱱ ᱟᱠᱟᱫᱼᱟ᱾ ᱵᱮᱵᱚᱥᱛᱷᱟ ᱫᱚ ᱟᱵᱚᱣᱟᱜ ᱠᱟᱱᱟ, ᱥᱮᱫᱟᱭ ᱦᱟᱯᱲᱟᱢ ᱠᱚ ᱡᱟᱦᱟᱸ ᱥᱤᱥᱴᱮᱢ ᱪᱮ ᱵᱮᱵᱚᱥᱛᱷᱟ ᱠᱚ ᱵᱟᱹᱜᱤ ᱦᱚᱴᱚ ᱟᱠᱟᱫ, ᱪᱮ ᱵᱮᱱᱟᱣ ᱠᱟᱛᱮ ᱠᱚ ᱮᱢ ᱦᱚᱴᱚ ᱟᱠᱟᱫ ᱵᱚᱱᱟ, ᱚᱱᱟ ᱠᱟᱱᱟ ᱵᱮᱵᱚᱥᱛᱷᱟ᱾ ᱚᱱᱟ ᱨᱮᱱᱟᱜ ᱪᱮᱫ ᱦᱚᱸ ᱨᱮᱡᱤᱥᱴᱨᱮᱥᱚᱱ ᱪᱮ ᱨᱮᱠᱚᱜᱱᱟᱭᱤᱡᱽ ᱫᱚ ᱵᱟᱭ ᱫᱚᱨᱠᱟᱨᱟ᱾ ᱪᱮᱠᱟᱛᱮ ᱱᱚᱣᱟ ᱫᱚ ᱟᱵᱚ ᱥᱚᱝᱵᱤᱫᱷᱟᱱ ᱨᱮ ᱚᱞᱨᱮᱰᱤ ᱠᱚ ᱢᱮᱱ ᱟᱠᱟᱫᱼᱟ, ᱟᱵᱚᱣᱟᱜ ᱡᱟᱦᱟᱸ ᱵᱮᱵᱚᱥᱛᱷᱟ ᱫᱚ ᱛᱮ ᱟᱵᱚᱛᱮ ᱥᱮᱞᱯ ᱨᱩᱞ ᱵᱚᱱ ᱠᱚᱨᱟᱣ ᱫᱟᱲᱮᱭᱟᱜᱼᱟ, ᱱᱚᱣᱟ ᱦᱚᱸ ᱥᱚᱝᱵᱤᱫᱷᱟᱱ ᱨᱮ ᱚᱞ ᱟᱠᱟᱱᱟ᱾ ᱟᱫᱚ ᱟᱵᱚ ᱟᱞᱟᱜᱽ ᱛᱮ ᱱᱚᱣᱟ ᱫᱚ ᱨᱮᱡᱤᱥᱴᱨᱮᱥᱚᱱ ᱫᱚ ᱪᱮᱫ ᱦᱚᱸ ᱵᱟᱭ ᱫᱚᱨᱠᱟᱨ ᱠᱟᱱᱟ᱾ ᱟᱨ ᱱᱚᱰᱮ ᱦᱩᱭᱩᱜ ᱠᱟᱱᱟ, ᱟᱵᱚ ᱢᱟᱹᱡᱷᱤᱭᱟᱜ ᱪᱮ ᱢᱟᱹᱡᱷᱤ ᱠᱚ ᱡᱟᱦᱟᱸ ᱡᱟᱦᱟᱸᱭ ᱠᱟᱹᱢᱤᱭᱮᱫᱼᱟ, ᱚᱱᱟ ᱫᱚ ᱵᱟᱭᱞᱚ ᱟᱠᱟᱨ ᱛᱮᱫᱚ ᱛᱤᱥ ᱦᱚᱸ ᱵᱟᱹᱵᱤᱱ ᱚᱞ ᱫᱟᱲᱮᱭᱟᱜᱼᱟ᱾ ᱵᱟᱯᱞᱟ ᱨᱮᱱᱟᱝ ᱪᱮᱫ ᱵᱤᱱ ᱵᱟᱯᱞᱟᱜᱼᱟ, ᱚᱱᱟ ᱨᱮᱱᱟᱜ ᱱᱤᱭᱚᱢ ᱦᱚᱸ ᱵᱟᱭᱞᱚ ᱨᱮ ᱵᱟᱹᱵᱤᱱ ᱚᱞ ᱠᱮᱭᱟ, ᱵᱷᱟᱸᱰᱟᱱ ᱨᱮᱱᱟᱝ ᱦᱚᱸ ᱵᱟᱹᱵᱤᱱ ᱚᱞ ᱠᱮᱭᱟ, ᱪᱷᱩᱛ ᱪᱷᱟᱹᱴᱭᱟᱹᱨ ᱨᱮᱱᱟᱝ ᱵᱟᱹᱵᱤᱱ ᱮᱢ ᱠᱮᱭᱟ, ᱟᱨ ᱪᱮ ᱵᱚᱸᱜᱟ ᱵᱩᱨᱩ ᱨᱮᱱᱟᱝ ᱦᱚᱸ, ᱪᱮ ᱱᱚᱣᱟ ᱠᱚᱫᱚ ᱢᱤᱫᱴᱮᱱ ᱥᱚᱨᱠᱟᱨ ᱴᱷᱮᱱ ᱡᱟᱦᱟᱸ ᱨᱮᱡᱤᱥᱴᱨᱮᱥᱚᱱ ᱨᱮᱱᱟᱜ ᱠᱟᱛᱷᱟ ᱨᱟᱠᱟᱵ ᱠᱟᱱᱟ, ᱚᱸᱰᱮ ᱵᱟᱭᱞᱚ ᱨᱮ ᱛᱤᱥ ᱦᱚᱸ ᱵᱟᱹᱵᱤᱱ ᱚᱞ ᱠᱮᱭᱟ᱾ ᱟᱨ ᱵᱟᱭᱞᱚ ᱵᱟᱨᱦᱮ ᱛᱮ ᱨᱮᱡᱤᱥᱴᱨᱮᱥᱚᱱ ᱥᱚᱝᱜᱚᱴᱷᱚᱱ ᱫᱚ ᱵᱟᱹᱵᱤᱱ ᱵᱮᱱᱟᱣ ᱠᱮᱭᱟ᱾ ᱚᱱᱟ ᱵᱟᱭᱞᱚ ᱵᱟᱨᱦᱮ ᱠᱷᱚᱱ ᱢᱤᱫᱴᱮᱱ ᱨᱮᱡᱤᱥᱴᱨᱮᱥᱚᱱ ᱥᱚᱝᱜᱚᱴᱷᱚᱱ ᱫᱚ ᱵᱟᱭ ᱠᱟᱹᱢᱤ ᱠᱮᱭᱟ᱾ ᱟᱨ ᱚᱱᱟ ᱦᱚᱸ ᱡᱟᱦᱟᱸᱭ ᱠᱚ ᱢᱮᱢᱵᱟᱨ ᱠᱚ ᱛᱟᱦᱮᱱᱟ, ᱩᱱᱠᱩ ᱛᱩᱞᱩᱡ ᱛᱮᱜᱮ ᱠᱟᱹᱢᱤ ᱠᱮᱭᱟᱭ, ᱩᱱᱠᱩ ᱵᱟᱨᱦᱮ ᱫᱚ ᱵᱟᱭ ᱠᱟᱹᱢᱤ ᱠᱮᱭᱟ᱾ ᱮᱱᱠᱷᱟᱱ ᱡᱟᱦᱟᱸ ᱵᱚᱱ ᱨᱮᱡᱤᱥᱴᱨᱮᱥᱚᱱᱮᱜᱼᱟ, ᱚᱱᱟ ᱫᱚ ᱥᱤᱢᱤᱛ ᱠᱮᱭᱟ ᱛᱚᱵᱚᱱ᱾ ᱡᱟᱦᱟᱸ ᱛᱤᱱᱟᱹᱜ ᱢᱮᱢᱵᱟᱨ ᱠᱚ ᱛᱟᱦᱮᱱᱟ ᱚᱱᱟ ᱚᱨᱜᱟᱱᱟᱭᱡᱮᱥᱚᱱ ᱨᱮᱱ, ᱩᱱᱠᱩ ᱤᱫᱤ ᱛᱮᱜᱮ ᱠᱟᱹᱢᱤ ᱦᱩᱭᱩᱜᱼᱟ᱾ ᱩᱱᱠᱩ ᱡᱟᱦᱟᱸ ᱠᱚ ᱚᱞ ᱠᱟᱜᱼᱟ ᱵᱟᱭᱞᱚ, ᱚᱱᱟ ᱦᱤᱥᱟᱹᱵ ᱛᱮᱜᱮ ᱠᱚ ᱠᱟᱹᱢᱤ ᱫᱟᱲᱮᱭᱟᱜᱼᱟ᱾ ᱟᱵᱚ ᱢᱟᱹᱡᱷᱤᱭᱟᱜ ᱪᱮ ᱯᱟᱨᱜᱟᱱᱟᱜ ᱠᱟᱹᱢᱤ ᱫᱚ ᱛᱤᱥ ᱦᱚᱸ ᱵᱟᱠᱚ ᱠᱟᱹᱢᱤ ᱠᱮᱭᱟ᱾ ᱡᱟᱦᱟᱸ ᱦᱟᱯᱲᱟᱢ ᱠᱚ ᱢᱮᱱ ᱠᱩᱠᱞᱤ ᱦᱤᱡᱩᱜ ᱠᱟᱱᱟ᱾ ᱟᱪᱪᱷᱟ ᱜᱚᱢᱠᱮ, ᱞᱟᱹᱭ ᱛᱟᱦᱮᱸ, ᱚᱸᱰᱮ ᱟᱨ ᱢᱤᱫᱴᱟᱝ ᱠᱩᱠᱞᱤ ᱦᱤᱡᱩᱜ ᱠᱟᱱᱟ, ᱱᱚᱜᱼᱚᱭ ᱡᱟᱦᱟᱸ ᱨᱮᱡᱤᱥᱴᱨᱮᱥᱚᱱ ᱨᱮᱱᱟᱜ ᱡᱟᱦᱟᱸ ᱵᱟᱭᱞᱚ ᱢᱤᱫᱴᱟᱝ ᱥᱤᱢᱤᱛᱚ ᱢᱤᱫᱴᱟᱝ ᱟᱠᱚᱣᱟᱜ ᱨᱩᱞᱥ ᱛᱟᱦᱮᱱᱟ, ᱱᱚᱣᱟ ᱪᱷᱟᱲᱟ ᱟᱵᱚ ᱱᱤᱛᱚᱜ ᱟᱹᱰᱤ ᱟᱭᱢᱟ ᱟᱹᱫᱤᱵᱟᱹᱥᱤ ᱥᱚᱝᱜᱚᱴᱷᱚᱱ ᱠᱚᱜᱮ ᱟᱹᱰᱤ ᱟᱭᱢᱟ ᱚᱠᱛᱚ ᱨᱮᱠᱚ ᱫᱟᱹᱵᱤ ᱠᱟᱫᱟ ᱡᱮ ᱯᱷᱤᱯᱛᱷ ᱥᱤᱰᱩᱞ ᱨᱮᱱᱟᱜ ᱠᱟᱛᱷᱟ᱾ ᱡᱩᱫᱤ ᱯᱷᱤᱯᱛᱷ ᱥᱤᱰᱩᱞ ᱨᱮᱱᱟᱜ ᱛᱮᱦᱮᱧ ᱡᱩᱫᱤ ᱟᱵᱚ ᱵᱚᱱ ᱫᱟᱹᱵᱤᱭᱮᱫ ᱠᱷᱟᱱ, ᱛᱟᱦᱚᱞᱮ ᱱᱚᱣᱟ ᱨᱮᱡᱤᱥᱴᱨᱮᱥᱚᱱ ᱵᱟᱭᱞᱚ ᱡᱟᱦᱟᱸ ᱥᱚᱝᱜᱚᱴᱷᱚᱱ ᱠᱚ, ᱱᱚᱣᱟ ᱨᱮᱡᱤᱥᱴᱨᱮᱥᱚᱱ ᱥᱚᱝᱜᱚᱴᱷᱚᱱ ᱠᱤ ᱯᱷᱤᱯᱛᱷ ᱥᱤᱰᱩᱞ ᱟᱣᱛᱟ ᱨᱮ ᱯᱟᱲᱟᱜ ᱠᱟᱱᱟ? ᱡᱟᱦᱟᱸ ᱟᱵᱚᱣᱟᱜ ᱠᱟᱥᱴᱚᱢᱟᱨᱤ ᱞᱚ ᱡᱟᱦᱟᱸ ᱫᱚ ᱵᱷᱤᱱᱟᱹ ᱡᱤᱱᱤᱥ ᱠᱟᱱᱟ᱾ ᱯᱷᱤᱯᱛᱷ ᱥᱤᱰᱩᱞ ᱫᱚ ᱚᱱᱟ ᱠᱚ ᱢᱮᱛᱟᱜᱼᱟ, ᱡᱟᱦᱟᱸ ᱥᱮᱱᱟᱜ ᱥᱤᱠᱥᱛᱷ ᱥᱤᱰᱩᱞ, ᱯᱷᱤᱯᱛᱷ ᱥᱤᱰᱩᱞ, ᱡᱟᱦᱟᱸ ᱨᱮ ᱟᱹᱫᱤᱵᱟᱹᱥᱤ ᱠᱚ ᱢᱮᱱᱟᱜ ᱠᱚᱣᱟ ᱥᱟᱸᱜᱮ ᱠᱟᱛᱮ, ᱟᱨ ᱡᱟᱦᱟᱸ ᱨᱮ ᱡᱚᱛᱚ ᱠᱷᱚᱱ ᱰᱷᱮᱨ ᱢᱮᱱᱟᱜ ᱠᱚᱣᱟ ᱢᱮᱡᱚᱨᱤᱴᱤ, ᱚᱱᱟ ᱫᱚ ᱥᱤᱠᱥᱛᱷ ᱥᱤᱰᱩᱞ ᱥᱮᱫ ᱪᱟᱞᱟᱜᱼᱟ᱾ ᱠᱤᱪᱷᱤ ᱯᱟᱨᱥᱮᱱᱴᱮᱡᱽ ᱢᱮᱱᱟᱜ ᱠᱚᱣᱟ, ᱚᱱᱟ ᱯᱟᱨᱥᱮᱱᱴᱮᱡᱽ ᱵᱷᱤᱛᱤᱨ ᱨᱮ ᱡᱩᱫᱤ ᱟᱹᱫᱤᱵᱟᱹᱥᱤ ᱠᱚ ᱛᱟᱦᱮᱱᱟ, ᱚᱱᱟ ᱠᱚᱫᱚ ᱯᱷᱤᱯᱛᱷ ᱥᱤᱰᱩᱞ ᱮᱨᱤᱭᱟ ᱠᱟᱱᱟ, ᱟᱨ ᱵᱟᱹᱠᱤ ᱠᱚᱫᱚ ᱦᱩᱭᱩᱜ ᱠᱟᱱᱟ ᱡᱮᱱᱟᱨᱮᱞ ᱮᱨᱤᱭᱟ᱾ ᱟᱫᱚ ᱚᱱᱟ ᱯᱷᱤᱯᱛᱷ ᱥᱤᱰᱩᱞ ᱨᱮ ᱡᱟᱦᱟᱸ ᱨᱮ ᱟᱹᱫᱤᱵᱟᱹᱥᱤ ᱮᱨᱤᱭᱟ ᱠᱟᱱᱟ, ᱡᱟᱦᱟᱸ ᱨᱮᱱᱟᱜ ᱱᱤᱛᱚᱜ ᱦᱚᱭᱛᱳ ᱩᱲᱤᱥᱥᱟ, ᱡᱷᱟᱲᱠᱷᱚᱸᱰ ᱠᱚᱨᱮᱱᱟᱜ ᱯᱟᱲᱟᱜ ᱠᱟᱱᱟ, ᱱᱚᱣᱟ ᱠᱚᱨᱮ ᱫᱚ ᱟᱵᱚᱣᱟᱜ ᱚᱱᱟ ᱯᱷᱤᱯᱛᱷ ᱥᱤᱰᱩᱞ ᱨᱮᱱᱟᱜ ᱵᱷᱤᱱᱟᱹ ᱜᱮ ᱥᱚᱝᱵᱤᱫᱷᱟᱱ ᱨᱮ ᱚᱞ ᱟᱠᱟᱱᱟ, ᱱᱚᱝᱠᱟ ᱱᱚᱝᱠᱟ ᱱᱚᱣᱟ ᱯᱷᱤᱯᱛᱷ ᱥᱤᱰᱩᱞ ᱨᱮᱫᱚ ᱱᱚᱝᱠᱟ ᱱᱚᱝᱠᱟᱱᱟᱜ ᱠᱟᱹᱢᱤ ᱱᱩᱠᱩᱣᱟᱜ ᱰᱮᱵᱷᱞᱚᱯ ᱞᱟᱹᱜᱤᱫ ᱠᱟᱹᱢᱤᱜᱼᱟ, ᱪᱮ ᱱᱩᱠᱩ ᱛᱩᱞᱩᱡ ᱛᱮ ᱠᱟᱹᱢᱤᱜᱼᱟ, ᱱᱚᱝᱠᱟᱱᱟᱜ ᱠᱤᱪᱷᱤ ᱚᱞ ᱟᱠᱟᱱᱟ᱾ ᱚᱱᱟ ᱫᱚ ᱥᱚᱝᱵᱤᱫᱷᱟᱱ ᱨᱮ ᱚᱞ ᱟᱠᱟᱱᱟ᱾ ᱚᱱᱟ ᱫᱚ ᱨᱮᱡᱤᱥᱴᱟᱨ ᱥᱚᱝᱜᱚᱴᱷᱚᱱ ᱡᱮ ᱨᱮᱡᱤᱥᱴᱨᱮᱥᱚᱱ ᱟᱵᱤᱱ, ᱚᱱᱟ ᱫᱚ ᱵᱟᱝ ᱠᱟᱱᱟ᱾ ᱚᱱᱟ ᱡᱟᱭᱜᱟ ᱨᱮᱜᱮ ᱟᱵᱚᱣᱟᱜ ᱢᱟᱹᱡᱷᱤ ᱠᱚᱣᱟᱜ ᱪᱮ ᱜᱨᱟᱢ ᱥᱚᱵᱷᱟ ᱨᱮᱱᱟᱜ ᱫᱚ ᱚᱸᱰᱮ ᱢᱟᱱᱮ ᱢᱟᱱᱱᱚᱛᱟ ᱠᱚ ᱮᱢ ᱟᱠᱟᱫᱼᱟ᱾ ᱱᱚᱜᱼᱚ ᱱᱚᱣᱟ ᱯᱷᱤᱯᱛᱷ ᱥᱤᱰᱩᱞ ᱨᱮᱜᱮ ᱱᱚᱣᱟ ᱫᱚ ᱢᱟᱱᱱᱚᱛᱟ ᱠᱚ ᱮᱢ ᱟᱠᱟᱫᱼᱟ᱾ ᱟᱹᱫᱤᱵᱟᱹᱥᱤ ᱛᱩᱞᱩᱡ ᱛᱮ ᱟᱡᱟᱜ ᱠᱟᱥᱴᱚᱢᱟᱨᱤ ᱞᱚ ᱦᱤᱥᱟᱹᱵ ᱛᱮ ᱟᱡ ᱢᱟᱹᱡᱷᱤ ᱠᱚ ᱪᱮ ᱜᱨᱟᱢ ᱥᱚᱵᱷᱟ ᱟᱡ ᱟᱠᱚ ᱥᱟᱶᱛᱟ ᱨᱮᱠᱚ ᱟᱠᱚ ᱠᱚ ᱱᱚᱣᱟ ᱠᱚ ᱥᱚᱝᱵᱤᱫᱷᱟᱱ ᱦᱤᱥᱟᱹᱵ ᱛᱮᱠᱚ ᱪᱟᱞᱟᱣ ᱫᱟᱲᱮᱭᱟᱜᱼᱟ᱾ ᱱᱚᱣᱟ ᱦᱚᱸ ᱥᱚᱝᱵᱤᱫᱷᱟᱱ ᱚᱫᱷᱤᱠᱟᱨ ᱠᱟᱱᱟ ᱛᱟᱵᱚ᱾ ᱟᱨ ᱱᱚᱰᱮ ᱟᱨᱦᱚᱸ ᱟᱞᱟᱜᱽ ᱛᱮ ᱟᱵᱚ ᱱᱚᱣᱟ ᱨᱮᱡᱤᱥᱴᱨᱮᱥᱚᱱ ᱫᱚ ᱪᱮᱫ ᱦᱚᱸ ᱫᱚᱨᱠᱟᱨ ᱵᱟᱝ ᱠᱟᱱᱟ᱾ ᱪᱮ ᱱᱚᱰᱮ ᱢᱤᱫᱴᱤᱡ ᱟᱥᱮᱠᱟ ᱦᱚᱸ ᱨᱮᱡᱤᱥᱴᱨᱮᱥᱚᱱ ᱠᱟᱛᱮ ᱟᱡ ᱫᱚ ᱱᱚᱰᱮ ᱫᱚ ᱵᱟᱭ ᱥᱟᱥᱚᱱ ᱠᱮᱭᱟ᱾ ᱟᱡ ᱱᱚᱣᱟ ᱫᱚ ᱟᱥᱮᱠᱟ ᱠᱚᱦᱚᱸ ᱡᱟᱦᱟᱸᱭ ᱨᱮᱡᱤᱥᱴᱨᱮᱥᱚᱱ ᱟᱠᱟᱫ ᱟᱭ, ᱱᱚᱣᱟ ᱦᱚᱸ ᱱᱚᱜᱼᱚ ᱱᱚᱣᱟ ᱟᱵᱚᱣᱟᱜ ᱵᱮᱵᱚᱥᱛᱷᱟ ᱫᱚᱲᱦᱚ ᱞᱟᱹᱜᱤᱫ ᱛᱮ, ᱪᱮ ᱱᱩᱠᱩ ᱢᱟᱹᱡᱷᱤ ᱠᱚ ᱪᱮᱫ ᱞᱮᱠᱟ ᱛᱮᱠᱚ ᱠᱮᱴᱮᱡᱚᱜᱼᱟ, ᱪᱮᱫ ᱞᱮᱠᱟ ᱛᱮᱠᱚ ᱥᱤᱠᱷᱱᱟᱹᱛ ᱠᱟᱛᱮ ᱮᱛᱚ ᱥᱚᱝᱵᱤᱫᱷᱟᱱ ᱚᱫᱷᱤᱠᱟᱨ ᱠᱚ ᱧᱟᱢ ᱫᱟᱲᱮᱭᱟᱜᱼᱟ, ᱱᱚᱝᱠᱟᱱᱟᱜ ᱠᱟᱹᱢᱤ ᱞᱟᱹᱜᱤᱫ ᱠᱚᱜᱮ ᱱᱚᱣᱟ ᱫᱚ ᱢᱮᱱᱟᱜᱼᱟ᱾ ᱟᱠᱚ ᱫᱚ ᱱᱚᱣᱟ ᱫᱚ ᱟᱡ ᱪᱮᱫ ᱱᱚᱰᱮ ᱢᱟᱹᱡᱷᱤ ᱜᱮ ᱵᱮᱱᱟᱣ ᱟᱭ ᱪᱮ ᱢᱟᱹᱡᱷᱤ ᱵᱮᱱᱟᱣ ᱠᱚᱣᱟᱭ, ᱱᱚᱝᱠᱟᱱᱟᱜ ᱚᱫᱷᱤᱠᱟᱨ ᱫᱚ ᱟᱠᱚᱣᱟᱜ ᱵᱟᱭᱞᱚ ᱨᱮᱦᱚᱸ ᱯᱟᱞᱮᱫ ᱵᱟᱭ ᱚᱞ ᱟᱠᱟᱱᱟ᱾ ᱪᱮᱫ ᱱᱚᱝᱠᱟ ᱵᱟᱭ ᱚᱞ ᱫᱟᱲᱮᱭᱟᱜᱼᱟ᱾ ᱟᱵᱚ ᱥᱟᱶᱛᱟ ᱠᱷᱚᱱ ᱦᱚᱸ ᱩᱱᱤ ᱫᱚ ᱵᱟᱵᱚ ᱵᱮᱱᱟᱣ ᱠᱟᱫᱮᱭᱟ ᱪᱮ᱾ ᱚᱱᱟ ᱠᱤᱪᱷᱤ ᱦᱚᱲ ᱢᱮᱥᱟ ᱠᱟᱛᱮ ᱚᱱᱟ ᱥᱚᱝᱜᱚᱴᱷᱚᱱ ᱠᱚ ᱵᱮᱱᱟᱣ ᱠᱟᱜᱼᱟ᱾ ᱠᱤᱪᱷᱤ ᱦᱚᱲ ᱵᱚᱱ ᱢᱮᱢᱵᱟᱨ ᱟᱠᱟᱱᱟ, ᱡᱚᱛᱚ ᱦᱚᱲ ᱫᱚ ᱵᱟᱵᱚᱱ ᱢᱮᱢᱵᱟᱨ ᱟᱠᱟᱱᱟ᱾ ᱩᱱᱤᱭᱟᱜ ᱠᱟᱛᱷᱟ ᱫᱚ ᱵᱟᱭ ᱪᱟᱞᱟᱜᱼᱟ᱾ ᱮᱱᱠᱷᱟᱱ ᱥᱟᱶᱛᱟ ᱨᱮᱫᱚ ᱡᱚᱛᱚ ᱦᱚᱲ ᱠᱟᱱᱟ ᱵᱚᱱ᱾ ᱢᱟᱹᱡᱷᱤ ᱯᱟᱨᱜᱟᱱᱟ ᱫᱚ ᱡᱚᱛᱚ ᱦᱚᱲ ᱨᱮᱱ ᱠᱟᱱᱟ ᱠᱚ᱾ ᱩᱱᱠᱩᱣᱟᱜ ᱡᱟᱦᱟᱸ ᱜᱮ ᱟᱪᱟᱨ ᱵᱤᱪᱟᱨ, ᱚᱱᱟ ᱫᱚ ᱡᱚᱛᱚ ᱦᱚᱲ ᱴᱷᱮᱱ ᱞᱟᱹᱜᱩᱜᱼᱟ᱾ ᱚᱱᱟᱜᱮ ᱟᱹᱞᱤᱧᱟᱜ ᱨᱮᱡᱤᱥᱴᱟᱨ ᱥᱚᱝᱜᱚᱴᱷᱚᱱ ᱤᱫᱤ ᱠᱟᱛᱮ ᱫᱚ ᱡᱚᱛᱚ ᱦᱚᱲ ᱴᱷᱮᱱ ᱫᱚ ᱵᱟᱭ ᱞᱟᱹᱜᱩ ᱠᱮᱭᱟ᱾ ᱯᱷᱤᱯᱛᱷ ᱥᱤᱰᱩᱞ ᱨᱮᱦᱚᱸ ᱟᱨ ᱪᱮ ᱥᱤᱠᱥᱛᱷ ᱥᱤᱰᱩᱞ ᱨᱮᱦᱚᱸ᱾ ᱟᱪᱪᱷᱟ᱾ ᱱᱤᱛᱚᱜ ᱱᱟᱦᱟᱜ ᱡᱟᱦᱟᱸ ᱞᱮᱠᱟ ᱯᱮᱥᱟ ᱠᱟᱹᱱᱩᱱ, ᱚᱱᱟ ᱤᱫᱤ ᱠᱟᱛᱮ ᱠᱟᱹᱱᱩᱱ ᱠᱚ ᱵᱮᱱᱟᱣ ᱟᱠᱟᱫ ᱯᱷᱤᱯᱛᱷ ᱥᱤᱰᱩᱞ ᱨᱮ, ᱪᱮ ᱱᱚᱣᱟ ᱯᱷᱤᱯᱛᱷ ᱥᱤᱰᱩᱞ ᱨᱮ ᱪᱮᱫ ᱞᱮᱠᱟᱛᱮ ᱯᱚᱧᱪᱟᱭᱮᱛ ᱨᱟᱡᱽ ᱨᱮᱱᱟᱝ ᱠᱟᱹᱱᱩᱱ ᱞᱟᱹᱜᱩ ᱫᱟᱲᱮᱭᱟᱜᱼᱟ, ᱚᱱᱟ ᱨᱮᱱᱟᱝ ᱟᱨᱦᱚᱸ ᱚᱱᱟ ᱱᱤᱭᱚᱢ ᱠᱚ ᱵᱮᱱᱟᱣ ᱟᱠᱟᱫ ᱯᱮᱥᱟ ᱠᱟᱹᱱᱩᱱ᱾ ᱚᱱᱟ ᱨᱮᱱᱟᱜ ᱤᱢᱯᱞᱤᱢᱮᱱᱴᱮᱥᱚᱱ ᱦᱚᱸ ᱵᱟᱭ ᱦᱩᱭᱩᱜ ᱠᱟᱱᱟ ᱪᱮ ᱵᱟᱭ ᱦᱩᱭ ᱟᱠᱟᱱᱟ᱾ ᱛᱚ ᱚᱱᱟ ᱤᱢᱯᱞᱤᱢᱮᱱᱴᱮᱥᱚᱱ ᱦᱚᱸ ᱡᱟᱦᱟᱸᱭ ᱡᱟᱦᱟᱸᱭ ᱠᱚ ᱤᱢᱯᱞᱤᱢᱮᱱᱴ ᱮᱜᱼᱟ, ᱚᱸᱰᱮ ᱟᱵᱚᱨᱮᱱ ᱦᱚᱲ ᱵᱷᱮᱡᱟ ᱦᱩᱭᱩᱜᱼᱟ᱾ ᱟᱨ ᱡᱟᱦᱟᱸ ᱡᱟᱦᱟᱸ ᱠᱚᱨᱮ ᱱᱚᱣᱟ ᱠᱟᱹᱱᱩᱱ ᱤᱢᱯᱞᱤᱢᱮᱱᱴᱚᱜᱼᱟ, ᱡᱟᱦᱟᱸ ᱞᱮᱠᱟ ᱡᱮ ᱱᱚᱰᱮᱱᱟᱜ ᱜᱚᱵᱷᱚᱨᱱᱮᱱᱥ ᱠᱚ, ᱡᱟᱦᱟᱸ ᱞᱮᱠᱟ ᱠᱚᱞᱮᱠᱴᱚᱨ ᱠᱚ, ᱡᱮ ᱵᱤᱰᱤᱳ ᱠᱚ, ᱪᱮ ᱛᱚᱦᱥᱤᱞᱫᱟᱨ ᱠᱚ, ᱱᱚᱜᱼᱚ ᱱᱚᱣᱟ ᱡᱟᱭᱜᱟ ᱨᱮᱦᱚᱸ ᱟᱵᱚᱨᱮᱱ ᱦᱚᱲ ᱠᱚ ᱥᱮᱴᱮᱨᱚᱜᱼᱟ, ᱛᱚᱵᱮ ᱮᱱᱟᱝ ᱜᱮ ᱱᱚᱣᱟ ᱠᱚᱫᱚ ᱤᱢᱯᱞᱤᱢᱮᱱᱴᱚᱜᱼᱟ᱾ ᱟᱨ ᱤᱢᱯᱞᱤᱢᱮᱱᱴ ᱞᱮᱱ ᱮᱱᱟᱝ ᱟᱵᱚᱣᱟᱜ ᱥᱟᱶᱛᱟ ᱫᱚ ᱞᱟᱦᱟᱱᱛᱤᱜᱼᱟ᱾ ᱱᱤᱭᱚᱢ ᱵᱮᱱᱟᱣ ᱠᱟᱛᱮ ᱫᱚ ᱵᱟᱭ, ᱡᱟᱦᱟᱸ ᱞᱮᱠᱟ ᱱᱤᱛᱚᱜ ᱦᱩᱭᱩᱜ ᱠᱟᱱᱟ, ᱟᱵᱚᱣᱟᱜ ᱯᱟᱹᱨᱥᱤ 8 ᱥᱤᱰᱩᱞ ᱨᱮ ᱧᱟᱢ ᱟᱠᱟᱱᱟ, ᱮᱱ ᱠᱟᱛᱮ ᱨᱮᱦᱚᱸ ᱱᱤᱛᱚᱜ ᱚᱱᱠᱟᱱᱟᱜ ᱰᱮᱵᱷᱞᱚᱯ ᱪᱮᱫᱟᱜ ᱵᱟᱭ ᱦᱩᱭ ᱟᱠᱟᱱᱟ? ᱪᱮᱠᱟᱛᱮ ᱱᱚᱣᱟ ᱨᱮᱱᱟᱜ ᱤᱢᱯᱞᱤᱢᱮᱱᱴᱮᱥᱚᱱ ᱵᱟᱭ ᱦᱩᱭᱩᱜ ᱠᱟᱱᱟ? ᱱᱚᱣᱟ ᱤᱢᱯᱞᱤᱢᱮᱱᱴ ᱡᱟᱭᱜᱟ ᱨᱮ ᱟᱵᱚᱨᱮᱱ ᱦᱚᱲ ᱵᱟᱹᱱᱩᱜ ᱠᱚᱣᱟ᱾ ᱛᱚ ᱱᱚᱜᱼᱚ ᱱᱚᱝᱠᱟᱱᱟᱜ ᱦᱩᱭᱩᱜ ᱠᱟᱱᱟ, ᱱᱤᱭᱚᱢ ᱵᱚᱱ ᱧᱟᱢ ᱠᱮᱫ, ᱚᱫᱷᱤᱠᱟᱨ ᱧᱟᱢ ᱫᱚ ᱦᱩᱭᱩᱜ ᱠᱟᱱᱟ, ᱚᱱᱟ ᱵᱟᱝ ᱠᱟᱱᱟ ᱟᱵᱚ ᱠᱚ ᱮᱢ ᱜᱚᱫᱟᱜ ᱵᱚᱱᱟ᱾ ᱚᱱᱟ ᱟᱵᱚᱣᱟᱜ ᱱᱤᱛᱚᱜ ᱜᱨᱟᱣᱩᱱᱰ ᱞᱮᱵᱮᱞ ᱨᱮ ᱚᱱᱟ ᱤᱢᱯᱞᱤᱢᱮᱱᱴᱮᱥᱚᱱ ᱫᱚᱨᱠᱟᱨ ᱠᱟᱱᱟ᱾ ᱦᱳᱭ, ᱦᱳᱭ ᱜᱚᱢᱠᱮ, ᱚᱱᱟ ᱟᱹᱰᱤ ᱫᱟᱢᱟᱱ ᱫᱟᱢᱟᱱ ᱠᱟᱛᱷᱟ ᱠᱚᱢ ᱞᱟᱹᱭ ᱠᱮᱫ ᱛᱟᱵᱚᱱᱟ᱾ ᱟᱨ ᱛᱮᱦᱮᱧᱟᱜ ᱜᱟᱯᱟᱞᱢᱟᱨᱟᱣ ᱦᱚᱸ ᱟᱹᱰᱤ ᱢᱟᱨᱟᱝ ᱠᱟᱱᱟ᱾ ᱟᱨ ᱢᱮᱱᱠᱷᱟᱱ ᱜᱚᱢᱠᱮ, ᱡᱟᱦᱟᱸ ᱞᱮᱠᱟ ᱫᱚ ᱥᱳᱥᱤᱭᱳ ᱯᱚᱞᱤᱴᱤᱠᱥ ᱤᱫᱤ ᱠᱟᱛᱮ ᱡᱟᱦᱟᱸ ᱱᱚᱣᱟ ᱜᱟᱯᱟᱞᱢᱟᱨᱟᱣ ᱦᱩᱭᱱᱟ, ᱟᱨ ᱱᱚᱣᱟ ᱥᱟᱱᱟᱢ ᱠᱚᱜᱮ ᱵᱚᱱ ᱟᱸᱡᱚᱢ ᱠᱮᱫᱟ ᱱᱩᱭ ᱵᱟᱦᱟᱫᱩᱨ ᱜᱚᱢᱠᱮᱭᱟᱜ ᱟᱹᱰᱤ ᱫᱟᱢᱟᱱ ᱫᱟᱢᱟᱱ ᱠᱟᱛᱷᱟ ᱠᱚ᱾ ᱟᱨ ᱜᱚᱢᱠᱮ, ᱢᱮᱱᱠᱷᱟᱱ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱟᱭᱱᱚᱢ ᱫᱟᱨᱟᱢ ᱟᱨᱦᱚᱸ ᱱᱤᱝᱠᱟᱹᱱᱟᱜ, ᱢᱩᱪᱟᱹᱫ ᱨᱮ, ᱦᱳᱭ, ᱦᱳᱭ᱾ ᱢᱩᱪᱟᱹᱫ ᱨᱮ ᱱᱚᱣᱟ ᱜᱮ ᱢᱤᱫᱴᱟᱝ, ᱱᱚᱣᱟ ᱜᱟᱯᱟᱞᱢᱟᱨᱟᱣ ᱫᱚ ᱟᱹᱞᱤᱧ ᱞᱤᱧ ᱢᱮᱱ ᱠᱮᱜᱼᱟ, ᱱᱚᱣᱟ ᱜᱮ ᱠᱟᱱᱟ, ᱚᱱᱠᱟᱱᱟᱜ ᱫᱚ ᱵᱟᱝ ᱠᱟᱱᱟ᱾ ᱱᱚᱣᱟ ᱪᱮᱛᱟᱱ ᱨᱮ ᱟᱵᱚ ᱥᱟᱶᱛᱟ ᱨᱮ ᱟᱹᱰᱤ ᱜᱟᱱ ᱟᱨᱦᱚᱸ ᱵᱚᱱ ᱜᱟᱯᱟᱞᱢᱟᱨᱟᱜ ᱢᱟ᱾ ᱚᱱᱟ ᱤᱫᱤ ᱠᱟᱛᱮ ᱱᱚᱣᱟ ᱱᱚᱰᱮ ᱟᱹᱞᱤᱧᱟᱜ ᱢᱳᱵᱟᱭᱤᱞ ᱱᱚᱢᱵᱚᱨ ᱞᱤᱧ ᱞᱟᱹᱭᱮᱜᱼᱟ, ᱱᱚᱣᱟ ᱤᱫᱤ ᱠᱟᱛᱮ ᱟᱨᱦᱚᱸ ᱟᱵᱚᱣᱟᱜ ᱜᱟᱞᱚᱪ ᱦᱩᱭᱩᱜ ᱢᱟ, ᱜᱟᱯᱟᱞᱢᱟᱨᱟᱣ ᱦᱩᱭᱩᱜ ᱢᱟ᱾ ᱛᱚ ᱱᱚᱰᱮ ᱢᱩᱪᱟᱹᱫ ᱨᱮ ᱟᱹᱞᱤᱧ ᱥᱟᱞᱟᱜ ᱱᱚᱣᱟ ᱤᱫᱤ ᱠᱟᱛᱮ ᱜᱟᱞᱚᱪ ᱞᱟᱹᱜᱤᱫ ᱟᱹᱞᱤᱧ ᱥᱟᱞᱟᱜ ᱯᱮ ᱠᱚᱱᱴᱟᱠᱴ ᱫᱟᱲᱮᱭᱟᱞᱤᱧᱟ᱾ ᱟᱹᱞᱤᱧᱟᱜ ᱱᱚᱢᱵᱚᱨ ᱫᱚ ᱦᱩᱭᱩᱜ ᱠᱟᱱᱟ 8293818714᱾ ᱱᱚᱣᱟ ᱱᱚᱢᱵᱚᱨ ᱛᱮ ᱟᱹᱞᱤᱧ ᱠᱟᱱᱮᱠᱴ, ᱢᱟᱱᱮ ᱟᱵᱚ ᱵᱚᱱ ᱜᱟᱞᱢᱟᱨᱟᱜᱼᱟ, ᱟᱨ ᱪᱮᱫ ᱞᱮᱠᱟᱛᱮ ᱟᱵᱚ ᱥᱟᱶᱛᱟ ᱵᱚᱱ ᱞᱟᱦᱟ ᱫᱟᱲᱮᱭᱟᱜᱼᱟ, ᱚᱱᱟ ᱵᱚᱱ ᱠᱩᱨᱩᱢᱩᱴᱩ ᱫᱟᱲᱮᱭᱟᱜᱼᱟ᱾ ᱦᱳᱭ᱾ ᱟᱫᱚ ᱱᱚᱰᱮ ᱦᱩᱭᱩᱜ ᱠᱟᱱᱟ, ᱡᱟᱦᱟᱸ ᱞᱮᱠᱟ ᱛᱮᱦᱮᱧ ᱟᱹᱵᱤᱱ ᱠᱟᱛᱷᱟ ᱠᱚ ᱱᱚᱣᱟ ᱛᱮᱦᱮᱧᱟᱜ ᱜᱟᱯᱟᱞᱢᱟᱨᱟᱣ ᱛᱟᱞᱟ ᱛᱮᱵᱤᱱ ᱞᱟᱹᱭ ᱨᱟᱠᱟᱵ ᱠᱮᱫᱟ, ᱱᱚᱣᱟ ᱠᱟᱛᱷᱟ ᱠᱚ ᱤᱫᱤ ᱠᱟᱛᱮ ᱟᱹᱰᱤ ᱦᱚᱲ, ᱟᱭᱢᱟ ᱦᱚᱲᱟᱜ ᱦᱚᱸ ᱥᱚᱦᱚᱢᱚᱛ ᱟᱨ ᱵᱟᱝ ᱥᱚᱦᱚᱢᱚᱛ ᱛᱟᱦᱮᱸ ᱦᱚᱸ ᱫᱟᱲᱮᱭᱟᱜᱼᱟ, ᱵᱟᱝ ᱦᱚᱸ ᱵᱟᱝ ᱛᱟᱦᱮᱸ ᱫᱟᱲᱮᱭᱟᱜᱼᱟ᱾ ᱟᱫᱚ ᱚᱱᱟ ᱞᱮᱠᱟᱛᱮ ᱡᱟᱦᱟᱸ ᱞᱮᱠᱟ ᱜᱚᱢᱠᱮ ᱱᱚᱰᱮ ᱱᱟᱢᱵᱟᱨ ᱮ ᱞᱟᱹᱭ ᱠᱮᱫ ᱛᱮ, ᱜᱚᱢᱠᱮ ᱟᱨ ᱱᱟᱢᱵᱟᱨ ᱵᱤᱱ ᱞᱟᱹᱭ ᱞᱮᱠᱷᱟᱱ ᱱᱟᱯᱟᱭ ᱠᱚᱜᱼᱟ, ᱪᱮᱫᱟᱜ ᱥᱮ ᱱᱚᱰᱮ ᱟᱹᱵᱤᱱ ᱥᱟᱶ ᱠᱚ ᱨᱚᱯᱚᱲ ᱫᱟᱲᱮᱭᱟᱜᱼᱟ, ᱦᱮᱸ ᱥᱮ? ᱱᱚᱣᱟ ᱟᱹᱰᱤ ᱱᱟᱯᱟᱭᱚᱜᱼᱟ᱾ ᱟᱨ ᱱᱟᱢᱵᱟᱨ ᱴᱟᱜ ᱞᱟᱹᱭ ᱵᱤᱱ᱾ ᱦᱮᱸ, ᱟᱹᱞᱤᱧᱟᱜ ᱱᱚᱢᱵᱚᱨ ᱟᱨ ᱫᱚᱦᱲᱟ ᱞᱤᱧ ᱞᱟᱹᱭᱮᱜᱼᱟ, 8293818714᱾ ᱛᱚ ᱱᱚᱣᱟ ᱱᱚᱢᱵᱚᱨ ᱛᱮ ᱟᱹᱞᱤᱧ ᱥᱟᱞᱟᱜ ᱯᱮ ᱜᱟᱞᱚᱪ ᱫᱟᱲᱮᱭᱟᱜᱼᱟ ᱟᱨ ᱱᱚᱣᱟ ᱪᱮᱛᱟᱱ ᱨᱮᱵᱚᱱ ᱪᱟᱨᱪᱟ ᱫᱟᱲᱮᱭᱟᱜᱼᱟ᱾ ᱟᱨ ᱥᱟᱶᱛᱟ ᱞᱟᱦᱟ ᱞᱟᱹᱜᱤᱫ ᱟᱵᱚ ᱥᱟᱱᱟᱢ ᱦᱚᱲ ᱵᱚᱱ ᱜᱚᱲᱚᱜᱼᱟ, ᱪᱮ ᱵᱚᱱ ᱡᱩᱢᱤᱫᱚᱜᱼᱟ᱾ ᱢᱤᱫ ᱠᱟᱛᱷᱟ ᱨᱮ ᱢᱮᱱ ᱞᱮᱠᱷᱟᱡ ᱫᱚ ᱱᱚᱝᱠᱟᱱᱟᱜ ᱜᱮ ᱩᱭᱦᱟᱹᱨ ᱠᱚ ᱵᱚᱱ ᱜᱟᱯᱟᱞᱢᱟᱨᱟᱣ ᱠᱟᱛᱮ ᱟᱵᱚ ᱵᱚᱱ ᱠᱟᱹᱢᱤ ᱦᱚᱨᱟ ᱵᱚᱱ ᱞᱟᱦᱟ ᱫᱟᱲᱮᱭᱟᱜᱼᱟ᱾ ᱦᱳᱭ᱾ ᱛᱚ ᱢᱟ ᱮᱱᱠᱷᱟᱱ ᱜᱚᱢᱠᱮ, ᱟᱹᱰᱤ ᱟᱭᱢᱟ ᱫᱟᱢᱟᱱ ᱫᱟᱢᱟᱱ ᱠᱟᱛᱷᱟ ᱠᱚ ᱟᱢᱟᱜ ᱚᱠᱛᱚ ᱮᱢ ᱠᱟᱛᱮ ᱮᱢ ᱞᱟᱹᱭ ᱥᱚᱫᱚᱨᱟᱜ ᱵᱚᱱᱟ᱾ ᱢᱟ ᱮᱱᱠᱷᱟᱱ ᱟᱞᱮ ᱫᱤᱱᱟᱹᱢ ᱠᱷᱚᱵᱚᱨ ᱯᱟᱦᱴᱟ ᱠᱷᱚᱱᱟᱜ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾